ᱱᱤᱛᱚᱜ ᱟᱹᱞᱤᱧ ᱢᱤᱫᱴᱟᱝ ᱜᱟᱞᱢᱟᱨᱟᱣ ᱞᱤᱧ ᱞᱟᱹᱭᱮᱫᱼᱟ᱾ ᱦᱮᱸ᱾ ᱢᱮᱱᱫᱟᱞᱤᱧ ᱟᱞᱮ ᱡᱮᱢᱚᱱ ᱟᱞᱮ ᱡᱟᱦᱟᱸ ᱞᱮ ᱠᱟᱹᱢᱤᱭᱮᱫ ᱫᱚ, ᱛᱟᱦᱚᱞᱮ ᱡᱩᱫᱤ ᱟᱞᱮ ᱞᱮ ᱢᱮᱱᱟ, ᱢᱚᱱᱮᱭᱟ ᱡᱮ ᱟᱞᱮ ᱠᱩᱲᱤ ᱦᱚᱯᱚᱱ ᱦᱚᱸ ᱞᱮ ᱡᱟᱦᱮᱨ ᱵᱩᱴᱟᱹ ᱛᱮᱞᱮ ᱟᱹᱜᱩ ᱠᱚᱣᱟ, ᱛᱟᱦᱚᱞᱮ ᱥᱮᱫᱟᱭ ᱦᱟᱯᱲᱟᱢ ᱠᱚᱣᱟᱜ ᱡᱟᱦᱟᱸ ᱠᱚ, ᱩᱱᱠᱩᱣᱟᱜ ᱠᱟᱛᱷᱟ ᱞᱮ ᱚᱢᱟᱱᱱᱚᱭᱮᱫᱟ᱾ ᱚᱱᱟ ᱫᱚ ᱵᱟᱵᱮᱱ ᱚᱥᱤᱠᱟᱹᱨ ᱫᱟᱲᱮᱭᱟᱜᱼᱟ᱾ ᱡᱩᱫᱤ ᱟᱹᱞᱤᱧ ᱞᱤᱧ ᱢᱮᱱᱟ ᱡᱮ ᱮᱵᱟᱨᱮ ᱦᱤᱡᱩᱜ ᱠᱟᱱ ᱥᱮᱨᱢᱟ ᱠᱷᱚᱡ ᱫᱚ ᱠᱩᱲᱤ ᱦᱚᱯᱚᱱ ᱠᱚᱦᱚᱸ ᱡᱚᱛᱚ ᱵᱚᱱ ᱥᱟᱢᱴᱟᱣ ᱟᱹᱜᱩ ᱠᱚᱣᱟ, ᱡᱚᱛᱚ ᱦᱚᱲ ᱮᱠᱫᱚᱢ ᱮᱱ ᱦᱤᱞᱳᱜ ᱫᱚ ᱠᱳᱱᱳ, ᱚᱸᱰᱮ ᱜᱮ ᱡᱚᱛᱚ ᱠᱤᱪᱷᱩ ᱦᱩᱭᱩᱜᱼᱟ᱾ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ ᱜᱚᱝᱠᱮ, ᱚᱱᱟ ᱠᱷᱮᱛᱨᱮ ᱛᱚ ᱚᱱᱟ ᱥᱮᱢ ᱜᱮᱛᱚ ᱦᱩᱭᱩᱜ ᱠᱟᱱᱟ, ᱢᱟᱱᱮ ᱵᱚᱸᱜᱟ ᱵᱩᱨᱩ ᱠᱩᱞᱤ ᱠᱟᱛᱮ ᱛᱚ ᱵᱟᱝ ᱦᱩᱭᱩᱜ ᱠᱟᱱᱟ, ᱦᱮᱸ ᱥᱮ? ᱵᱚᱸᱜᱟ ᱵᱩᱨᱩ ᱡᱩᱫᱤ ᱵᱚᱱ ᱠᱩᱞᱤ ᱠᱟᱛᱮ, ᱡᱩᱫᱤ ᱵᱚᱸᱜᱟ ᱵᱩᱨᱩ ᱠᱚ ᱢᱮᱱᱟ ᱡᱮ ᱠᱩᱲᱤ ᱦᱚᱯᱚᱱ ᱦᱚᱸ ᱵᱚᱞᱚ ᱜᱟᱱᱚᱜᱼᱟ, ᱛᱟᱦᱞᱮ ᱚᱱᱟ ᱠᱷᱮᱛᱨᱮ ᱠᱩᱲᱤ ᱜᱤᱫᱽᱨᱟᱹ ᱦᱚᱸ ᱵᱚᱞᱚ ᱠᱚ ᱦᱩᱭᱩᱜᱼᱟ᱾ ᱟᱹᱞᱤᱧ ᱫᱚ ᱱᱚᱝᱠᱟ ᱞᱤᱧ ᱢᱚᱱᱮᱭᱟ, ᱢᱟᱱᱮ ᱵᱚᱸᱜᱟ ᱵᱩᱨᱩ ᱠᱩᱞᱤ ᱠᱟᱛᱮ ᱜᱮ ᱡᱚᱛᱚ ᱠᱤᱪᱷᱩ ᱠᱚᱨᱟᱣ ᱜᱮ ᱴᱷᱤᱠ, ᱦᱮᱸ ᱥᱮ? ᱢᱟᱱᱮ ᱦᱟᱯᱲᱟᱢ ᱠᱚ ᱚᱠᱟ ᱠᱚ ᱢᱮᱱ ᱠᱟᱫᱟ ᱵᱟᱝ ᱠᱚ ᱢᱮᱱ ᱠᱟᱫᱟ, ᱛᱚ ᱚᱱᱟ ᱫᱚ ᱛᱤᱱᱟᱹᱜ ᱴᱟ ᱴᱷᱤᱠ ᱦᱩᱭᱩᱜ ᱠᱟᱱᱟ ᱥᱮ ᱵᱷᱩᱞ ᱦᱩᱭᱩᱜ ᱠᱟᱱᱟ, ᱵᱚᱸᱜᱟ ᱵᱩᱨᱩ ᱠᱷᱟᱱ ᱫᱚ ᱴᱷᱤᱠ ᱴᱷᱟᱠ ᱵᱷᱟᱵ ᱛᱮᱠᱚ ᱞᱟᱹᱭ ᱫᱟᱲᱮᱭᱟᱜᱼᱟ, ᱦᱮᱸ ᱥᱮ? ᱟᱫᱚ ᱜᱷᱚᱴᱚᱱᱟ ᱛᱮᱫ ᱦᱩᱭᱩᱜ ᱠᱟᱱᱟ, ᱵᱚᱸᱜᱟ ᱵᱩᱨᱩ ᱠᱩᱞᱤ ᱠᱩᱯᱞᱤ ᱫᱚ ᱥᱮᱫᱟᱭ ᱵᱤᱫᱟᱹᱞ ᱠᱷᱚᱡ ᱟᱹᱣᱨᱤ ᱞᱮ ᱠᱩᱞᱤ ᱠᱩᱯᱞᱤ ᱵᱟᱲᱟ ᱠᱚᱣᱟ, ᱛᱚ ᱚᱱᱠᱟᱱᱟᱜ ᱚᱥᱩᱵᱤᱫᱷᱟ, ᱯᱨᱚᱵᱞᱮᱢ ᱟᱞᱮᱭᱟᱜ ᱵᱟᱝ ᱦᱩᱭ ᱟᱠᱟᱱᱟ᱾ ᱡᱚᱠᱷᱚᱱ ᱜᱮ ᱯᱨᱚᱵᱞᱮᱢ ᱢᱤᱫᱴᱟᱝ ᱡᱟᱭᱜᱟ ᱨᱮ ᱦᱩᱭᱩᱜᱼᱟ, ᱢᱟᱱᱮ ᱟᱹᱛᱩ ᱨᱮᱱᱟᱜ ᱠᱤᱝᱵᱟ ᱡᱟᱦᱟᱱᱟᱜ ᱤᱭᱟᱹ, ᱛᱟᱦᱞᱮ ᱟᱹᱛᱩ ᱦᱚᱲ ᱦᱚᱸ, ᱟᱹᱛᱩ ᱢᱚᱬᱮ ᱦᱚᱲ ᱥᱮ ᱥᱳᱞᱳ ᱟᱱᱟ ᱥᱟᱱᱟᱢ ᱦᱚᱲ ᱜᱮ ᱠᱚ ᱢᱮᱱᱟ ᱡᱮ ᱱᱚᱣᱟ ᱯᱨᱚᱵᱞᱮᱢ ᱦᱩᱭᱩᱜ ᱠᱟᱱ ᱛᱟᱵᱚᱱᱟ, ᱛᱟᱦᱞᱮ ᱵᱚᱸᱜᱟ ᱵᱩᱨᱩ ᱵᱚᱱ ᱰᱟᱠᱟᱣ ᱠᱚᱣᱟ, ᱡᱮ ᱟᱵᱚᱣᱟᱜ ᱪᱮᱫ ᱥᱚᱞᱵᱷ ᱦᱩᱭᱩᱜᱼᱟ᱾ ᱟᱫᱚ ᱚᱱᱠᱟᱱᱟᱜ ᱵᱟᱝ ᱧᱮᱞ ᱧᱟᱢ ᱟᱠᱟᱱ ᱛᱮ ᱟᱫᱚ ᱵᱟᱞᱮ ᱰᱟᱠᱟᱣ ᱟᱠᱟᱫ ᱠᱚᱣᱟ ᱟᱨᱠᱤ᱾ ᱜᱚᱝᱠᱮ, ᱱᱚᱝᱠᱟ ᱨᱮ ᱢᱟᱱᱮ ᱟᱸᱡᱚᱢ ᱦᱩᱭ ᱠᱟᱱᱟ ᱡᱮ ᱵᱚᱸᱜᱟ ᱵᱩᱨᱩ ᱫᱚ ᱠᱩᱞᱤ ᱠᱩᱯᱩᱞᱤ ᱞᱟᱹᱠᱛᱤ ᱢᱮᱱᱟᱜᱼᱟ, ᱠᱟᱨᱚᱱ ᱚᱱᱟ ᱨᱮᱱᱟᱜ ᱠᱟᱨᱚᱱ ᱦᱚᱸ ᱢᱮᱱᱟᱜᱼᱟ, ᱡᱚᱛᱚ ᱠᱤᱪᱷᱩ ᱫᱚ ᱵᱟᱹᱞᱤᱧ ᱞᱟᱹᱭ ᱟᱵᱮᱱ ᱠᱟᱱᱟ᱾ ᱵᱟᱝ, ᱵᱟᱝ, ᱢᱟᱱᱮ, ᱦᱮᱸ, ᱡᱮᱢᱚᱱ, ᱦᱮᱸ, ᱥᱟᱵ ᱢᱟᱱᱮ ᱠᱟᱜ ᱵᱮᱱ ᱡᱟᱦᱟᱸᱭ ᱜᱮ ᱟᱬᱜᱚᱭᱮᱱᱟᱭ, ᱩᱱᱤ ᱦᱚᱸ ᱡᱚᱛᱚ ᱠᱤᱪᱷᱩ ᱩᱯᱨᱩᱢ ᱩᱱᱤᱭᱟᱜ ᱠᱩᱞᱤ ᱞᱟᱹᱠᱛᱤ ᱠᱟᱱᱟ᱾ ᱦᱮᱸ, ᱢᱟᱱᱮ ᱚᱱᱠᱟ ᱞᱮᱠᱟᱱᱟᱜ ᱠᱩᱠᱞᱤ ᱢᱮᱱᱟᱜᱼᱟ᱾ ᱛᱚ ᱠᱩᱠᱞᱤ ᱠᱚᱵᱮᱱ ᱵᱟᱲᱟᱭᱟ, ᱪᱮᱫ ᱞᱮᱠᱟ ᱠᱩᱠᱞᱤ ᱠᱚ ᱠᱚᱣᱟ ᱠᱚ? ᱦᱮᱸ, ᱠᱩᱞᱤ ᱵᱟᱲᱟ ᱟᱠᱟᱫ ᱠᱚᱜᱮᱭᱟᱞᱤᱧ᱾ ᱪᱮᱫ ᱞᱮᱠᱟ ᱠᱚ ᱠᱩᱞᱤ ᱠᱚᱣᱟ? ᱞᱟᱹᱭ, ᱡᱮᱢᱚᱱ ᱚᱠᱚᱭ ᱠᱩᱞᱤᱭᱮ ᱦᱩᱭᱩᱜᱼᱟ, "ᱟᱢ ᱫᱚᱢ ᱚᱠᱚᱭ ᱠᱟᱱᱟ?" ᱩᱱᱤ ᱢᱮᱱᱟ, "ᱤᱧ ᱫᱚ ᱢᱟᱨᱟᱝ ᱵᱩᱨᱩ᱾" ᱚᱠᱚᱭ, "ᱟᱢ ᱫᱚ ᱚᱠᱚᱭ ᱠᱟᱱᱟᱢ?" "ᱤᱧ ᱫᱚ ᱡᱟᱦᱮᱨ ᱟᱭᱳ ᱠᱟᱹᱱᱟᱹᱧ᱾" ᱚᱱᱠᱟ ᱟᱨᱠᱤ, ᱡᱮᱢᱚᱱ ᱟᱯᱮ, ᱡᱮᱢᱚᱱ ᱟᱞᱮ ᱡᱚᱠᱷᱚᱱ ᱞᱮ ᱤᱭᱟᱹᱜᱼᱟ, ᱟᱫᱚ ᱢᱟᱱᱮ ᱚᱱᱠᱟ ᱡᱚᱠᱷᱚᱱ ᱢᱮᱱ ᱠᱮᱫᱟ, ᱟᱫᱚ ᱛᱚᱠᱷᱚᱱ ᱜᱮᱯᱮ ᱯᱟᱹᱛᱭᱟᱹᱣ ᱠᱟᱫᱟ ᱡᱮ ᱦᱮᱸ, ᱱᱩᱭ ᱫᱚ ᱢᱟᱨᱟᱝ ᱵᱩᱨᱩ ᱠᱟᱱᱟᱭ ᱢᱮᱱᱛᱮ᱾ ᱟᱫᱚ ᱢᱟᱱᱮ, ᱟᱫᱚ ᱠᱩᱠᱞᱤ ᱟᱫᱚ ᱵᱟᱝᱯᱮ ᱫᱚᱦᱚᱭᱟ? ᱟᱫᱚ ᱮᱨᱯᱚᱨᱮ ᱚᱥᱩᱵᱤᱫᱷᱟ, ᱵᱟᱹᱲᱤᱡ ᱚᱥᱩᱵᱤᱫᱷᱟ ᱵᱮᱥᱩᱵᱤᱫᱷᱟ ᱞᱟᱹᱭ ᱛᱮ ᱩᱱᱤ ᱞᱮ ᱴᱮᱠᱨᱟᱣ ᱮᱭᱟ ᱡᱮ ᱪᱮᱫ ᱯᱨᱚᱵᱞᱮᱢ᱾ ᱡᱮᱢᱚᱱ ᱥᱟᱵ ᱠᱟᱜ ᱵᱮᱱ, ᱟᱞᱮ ᱡᱚᱠᱷᱚᱱ ᱞᱮ ᱫᱟᱸᱥᱟᱭ ᱞᱮ ᱮᱱᱮᱡᱼᱟ ᱵᱟᱝ? ᱫᱟᱸᱥᱟᱭ ᱡᱚᱠᱷᱚᱱ ᱮᱱᱮᱡ ᱦᱩᱭᱩᱜᱼᱟ, ᱩᱱ ᱥᱚᱢᱚᱭ ᱠᱚ ᱨᱩᱢᱩᱜᱼᱟ, ᱨᱩᱢ ᱠᱟᱛᱮ ᱡᱟᱦᱟᱱᱟᱜ ᱟᱜᱚᱞ ᱰᱤᱜᱚᱞ ᱚᱥᱩᱵᱤᱫᱷᱟ ᱵᱮᱥᱩᱵᱤᱫᱷᱟ ᱞᱮᱱᱠᱷᱟᱡ ᱜᱮ ᱩᱱᱠᱩ ᱜᱮᱠᱚ ᱞᱟᱹᱭᱟ ᱡᱮ ᱱᱚᱣᱟ ᱟᱯᱮ ᱵᱷᱩᱞ, ᱥᱳᱞᱳ ᱟᱱᱟ ᱦᱚᱲ ᱵᱷᱩᱞ ᱦᱩᱭ ᱟᱠᱟᱱ ᱛᱟᱯᱮᱭᱟ, ᱦᱟᱱᱟ ᱟᱯᱮᱭᱟᱜ ᱵᱷᱩᱞ ᱦᱩᱭ ᱟᱠᱟᱱ ᱛᱟᱯᱮᱭᱟ᱾ ᱦᱮᱸ, ᱚᱸᱰᱮ ᱵᱷᱩᱞ ᱫᱚ ᱚᱱᱟ ᱫᱚ ᱥᱤᱠᱟᱹᱨ ᱜᱮ ᱦᱩᱭᱩᱜᱼᱟ ᱡᱮ ᱦᱮᱸ, ᱥᱟᱹᱨᱤᱜᱮ ᱱᱚᱣᱟ ᱫᱚ ᱟᱞᱮ ᱵᱟᱹᱲᱤᱡ ᱟᱠᱟᱫ ᱞᱮ ᱥᱮ ᱵᱷᱩᱞ ᱦᱩᱭ ᱟᱠᱟᱱ ᱛᱟᱞᱮᱭᱟ᱾ ᱪᱮᱫ ᱪᱤᱠᱟᱹ ᱞᱮᱠᱷᱟᱡ ᱚᱱᱟ ᱴᱷᱤᱠᱚᱜᱼᱟ? ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ ᱜᱚᱝᱠᱮ, ᱢᱟᱱᱮ ᱠᱩᱠᱞᱤ ᱫᱚ ᱢᱟᱱᱮ ᱟᱹᱰᱤ ᱜᱟᱱ ᱠᱩᱠᱞᱤ ᱢᱮᱱᱟᱜᱼᱟ, ᱛᱚ ᱠᱩᱠᱞᱤ ᱢᱚᱫᱽᱫᱷᱮ ᱨᱮ ᱢᱟᱱᱮ ᱢᱤᱫᱴᱮᱱ ᱠᱩᱠᱞᱤ ᱨᱮ ᱪᱤᱠᱟᱹ ᱛᱮᱵᱚᱱ ᱵᱩᱡᱽ ᱫᱟᱲᱮᱭᱟᱭᱟ ᱡᱮ ᱱᱩᱭ ᱫᱚ ᱢᱟᱨᱟᱝ ᱵᱩᱨᱩ ᱠᱟᱱ ᱜᱮᱭᱟᱭ ᱢᱮᱱᱛᱮ? ᱵᱟᱝ, ᱟᱹᱰᱤ ᱩᱛᱟᱹᱨ ᱠᱩᱠᱞᱤ ᱢᱮᱱᱟᱜᱼᱟ, ᱟᱹᱰᱤ ᱩᱛᱟᱹᱨ᱾ ᱦᱮᱸ, ᱢᱤᱫᱴᱮᱱ ᱠᱩᱠᱞᱤ ᱨᱮᱫᱚ ᱢᱟᱱᱮ ᱠᱩᱠᱞᱤ ᱨᱮᱵᱮᱱ ᱞᱟᱹᱭ ᱠᱮᱫᱟ ᱡᱮ ᱢᱟᱨᱟᱝ ᱵᱩᱨᱩ ᱠᱟᱱ ᱜᱮᱭᱟᱭ, ᱢᱟᱨᱟᱝ ᱵᱩᱨᱩ ᱠᱟᱱ ᱜᱮᱭᱟᱭ, ᱦᱮᱸ ᱥᱮ? ᱟᱹᱰᱤ ᱩᱛᱟᱹᱨ᱾ ᱦᱮᱸ, ᱛᱚ ᱠᱩᱠᱞᱤ ᱢᱟᱱᱮ ᱢᱤᱫᱴᱮᱱ ᱠᱩᱠᱞᱤ ᱨᱮ ᱪᱮᱫᱟᱜ ᱯᱮ ᱱᱚᱣᱟ ᱯᱮ ᱥᱤᱭᱳᱨᱚᱜ ᱠᱟᱱᱟ ᱡᱮ ᱱᱩᱭ ᱜᱮ ᱢᱟᱨᱟᱝ ᱵᱩᱨᱩ ᱠᱟᱱᱟᱭ ᱢᱮᱱᱛᱮ? ᱵᱟᱝ, ᱟᱫᱚ ᱫᱤᱨᱜᱷᱚ ᱫᱤᱱ ᱫᱷᱟᱹᱵᱤᱡ ᱛᱚ, ᱢᱟᱱᱮ ᱥᱟᱵ ᱠᱟᱜ ᱵᱮᱱ ᱢᱤᱫ ᱦᱚᱲ ᱛᱚ ᱵᱟᱭ ᱨᱩᱢᱩᱜᱼᱟ ᱥᱮ, ᱡᱮ ᱥᱟᱵ ᱠᱟᱜ ᱵᱮᱱ 8-10 ᱴᱤ 12 ᱴᱤ ᱜᱟᱱ ᱠᱚ ᱩᱨᱩᱢᱮᱱᱟ᱾ ᱟᱫᱚ ᱚᱠᱚᱭᱮ ᱞᱟᱹᱴᱩ ᱠᱟᱹᱴᱤᱡ ᱟᱠᱚ ᱛᱮᱜᱮ ᱩᱱᱠᱩ ᱜᱮᱠᱚ ᱦᱟᱹᱴᱤᱧᱚᱜᱼᱟ, ᱢᱟᱱᱮ ᱵᱟᱪᱷᱟᱜ ᱟᱠᱚ᱾ ᱟᱠᱚ ᱜᱮᱠᱚ ᱵᱟᱪᱷᱟᱜᱼᱟ᱾ ᱟᱹᱰᱤ ᱠᱤᱪᱷᱩ ᱞᱤᱧ ᱠᱩᱠᱞᱤ ᱠᱮᱵᱮᱱᱟ, ᱩᱱᱟᱹᱜ ᱠᱤᱪᱷᱩ ᱫᱚ ᱵᱟᱹᱞᱤᱧ ᱠᱩᱠᱞᱤᱭᱮᱫ ᱵᱮᱱᱟ, ᱴᱷᱤᱠ ᱜᱮᱭᱟ ᱱᱚᱣᱟ ᱫᱚ᱾ ᱛᱟᱨᱯᱚᱨᱮ ᱡᱟᱦᱟᱸ ᱡᱤᱱᱤᱥ ᱦᱩᱭᱩᱜ ᱠᱟᱱᱟ, ᱥᱟᱯᱟᱵ ᱫᱚ ᱚᱠᱚᱭᱟᱜ ᱪᱮᱫ ᱞᱮᱠᱟ ᱛᱟᱠᱚ ᱥᱟᱯᱟᱵ? ᱥᱟᱯᱟᱵ ᱠᱚᱫᱚ ᱜᱚᱝᱠᱮ ᱵᱟᱹᱞᱤᱧ ᱠᱩᱞᱤ ᱵᱟᱲᱟ ᱟᱠᱟᱫ ᱠᱚᱣᱟ ᱚᱠᱚᱭᱟᱜ ᱪᱮᱫ ᱠᱟᱱ ᱛᱟᱭᱟ ᱥᱟᱯᱟᱵ᱾ ᱟᱫᱚ ᱮᱨᱯᱚᱨᱮ ᱚᱸᱰᱮ ᱜᱮᱛᱚ ᱠᱚ ᱩᱨᱩᱢᱚᱜ, ᱚᱸᱰᱮ ᱜᱮᱛᱚ ᱵᱚᱸᱜᱟ ᱵᱩᱨᱩ ᱠᱚ ᱩᱨᱩᱢᱚᱜᱼᱟ ᱡᱮ ᱦᱮᱸ, ᱥᱟᱹᱨᱤ ᱵᱚᱸᱜᱟ ᱵᱩᱨᱩ ᱠᱟᱱᱟᱭ ᱥᱮ ᱪᱤᱞᱤ ᱵᱚᱸᱜᱟ ᱵᱩᱨᱩ ᱠᱟᱱᱟᱭ᱾ ᱜᱷᱚᱴᱚᱱᱟ ᱛᱮ ᱦᱩᱭᱩᱜ ᱠᱟᱱᱟ, ᱚᱱᱟ ᱠᱚᱫᱚ ᱠᱩᱞᱤ ᱵᱩᱡᱽ ᱠᱚ ᱦᱩᱭᱩᱜᱼᱟ᱾ ᱮᱨᱯᱚᱨᱮ ᱡᱮᱢᱚᱱ ᱟᱵᱮᱱ ᱵᱮᱱ ᱞᱟᱹᱭ ᱠᱮᱜᱼᱟ, ᱮᱨᱯᱚᱨᱮ ᱡᱚᱠᱷᱚᱱ ᱚᱱᱟ ᱤᱭᱟᱹ ᱠᱚ ᱦᱩᱭᱩᱜᱼᱟ, ᱩᱱ ᱥᱚᱢᱚᱭ ᱫᱚ ᱠᱩᱞᱤ ᱵᱩᱡᱽ ᱠᱚ ᱦᱩᱭᱩᱜᱼᱟ ᱡᱮ ᱥᱟᱯᱟᱵ ᱪᱮᱫ ᱠᱟᱱᱟ ᱵᱟᱝ ᱠᱟᱱᱟ᱾ ᱢᱟᱨᱟᱝ ᱵᱩᱨᱩ ᱪᱮᱫ ᱥᱟᱯᱟᱵ ᱛᱟᱭ, ᱡᱟᱦᱮᱨ ᱟᱭᱳ ᱪᱮᱫ ᱥᱟᱯᱟᱵ ᱛᱟᱭ, ᱢᱚᱬᱮ ᱠᱚ ᱛᱩᱨᱩᱭ ᱠᱚᱣᱟᱜ ᱪᱮᱫ ᱥᱟᱯᱟᱵ ᱛᱟᱠᱚ? ᱚᱱᱟ ᱫᱚ ᱮᱠᱵᱟᱨᱮ ᱵᱟ ᱛᱟᱠᱚ ᱢᱮᱱᱟᱜ ᱠᱚᱣᱟ, ᱩᱱᱠᱩ ᱚᱱᱟ ᱠᱚᱫᱚ ᱠᱚ, ᱱᱤᱝᱠᱟᱱ ᱦᱚᱲ ᱫᱚ ᱩᱱᱟᱹᱜ ᱮᱠᱴᱟ ᱫᱚ ᱚᱱᱟ ᱩᱯᱚᱨ ᱨᱮᱫᱚ ᱤᱭᱟᱹ ᱫᱚ ᱵᱟᱹᱱᱩᱜ ᱟᱠᱟᱫᱼᱟ᱾ ᱤᱭᱟᱹ ᱫᱚ᱾ ᱟᱨ ᱛᱤᱱᱟᱹᱜ ᱠᱚ ᱠᱷᱚᱲᱟ ᱠᱚ ᱡᱟᱦᱮᱨ ᱨᱮ? ᱚᱱᱟ ᱫᱚ ᱯᱷᱟᱞᱛᱩ ᱵᱟᱹᱞᱤᱧ ᱞᱟᱹᱭ ᱫᱟᱲᱮᱭᱟᱜᱼᱟ, ᱠᱟᱨᱚᱱ ᱟᱹᱞᱤᱧ ᱵᱟᱹᱞᱤᱧ ᱞᱮᱠᱷᱟ ᱟᱠᱟᱫᱼᱟ ᱜᱚᱢᱠᱮ᱾ ᱟᱨ ᱪᱮᱫ ᱪᱮᱫ ᱧᱩᱛᱩᱢ ᱢᱮᱱᱟᱜᱼᱟ ᱚᱱᱟ ᱠᱷᱚᱲ ᱨᱮᱱᱟᱜ, ᱚᱱᱟ ᱠᱚ ᱵᱟᱝ ᱵᱮᱱ ᱵᱟᱲᱟᱭᱟ? ᱵᱟᱝ, ᱵᱟᱝ, ᱚᱱᱟ ᱫᱚ ᱵᱟᱹᱞᱤᱧ ᱵᱟᱲᱟᱭᱟ, ᱠᱟᱨᱚᱱ ᱡᱟᱦᱟᱸᱭ ᱠᱟᱱᱟᱭ ᱱᱟᱭᱠᱮ, ᱩᱱᱤᱜᱮ ᱚᱱᱟ ᱠᱚᱫᱚᱭ ᱠᱚᱨᱟᱣᱟ᱾ ᱢᱟᱱᱮ ᱡᱟᱦᱟᱸ ᱡᱤᱱᱤᱥ ᱦᱩᱭᱩᱜ ᱠᱟᱱᱟ ᱜᱚᱝᱠᱮ, ᱢᱟᱱᱮ ᱴᱷᱤᱠ ᱵᱷᱟᱵ ᱛᱮ ᱦᱩᱭᱩᱜ ᱠᱟᱱᱟ ᱥᱮ ᱵᱷᱩᱞ ᱵᱷᱟᱵ ᱛᱮ ᱦᱩᱭᱩᱜ ᱠᱟᱱᱟ, ᱱᱚᱣᱟ ᱦᱚᱸᱛᱚ ᱵᱟᱝ ᱠᱞᱤᱭᱟᱨᱚᱜ ᱠᱟᱱᱟ᱾ ᱠᱟᱨᱚᱱ ᱫᱚ ᱦᱩᱭᱩᱜ ᱠᱟᱱᱟ, ᱯᱨᱚᱛᱛᱮᱠᱴᱤ ᱦᱚᱲ ᱜᱮ ᱵᱟᱲᱟᱭ ᱞᱟᱹᱠᱛᱤ ᱛᱟᱦᱮᱸ ᱠᱟᱱᱟ ᱡᱮ ᱪᱮᱫᱠᱟ ᱵᱷᱟᱵ ᱛᱮ ᱵᱚᱸᱜᱟ ᱵᱩᱨᱩ ᱦᱩᱭᱩᱜ ᱠᱟᱱᱟ, ᱦᱮᱸ ᱥᱮ ᱵᱟᱝ? ᱯᱨᱚᱛᱛᱮᱠᱴᱤ ᱦᱚᱲᱟᱜ ᱜᱮ ᱱᱚᱣᱟ ᱫᱚ ᱵᱟᱲᱟᱭ ᱞᱟᱹᱠᱛᱤ ᱛᱟᱦᱮᱸ ᱠᱟᱱᱟ᱾ ᱦᱮᱸ, ᱟᱫᱚ ᱮᱨᱯᱚᱨᱮ ᱥᱟᱫᱷᱟᱨᱚᱱ ᱟᱛᱳ ᱢᱚᱬᱮ ᱦᱚᱲ ᱠᱚᱫᱚ ᱚᱱᱟ ᱩᱯᱚᱨ ᱨᱮᱫᱚ ᱵᱮᱥᱤᱨ ᱵᱷᱟᱜᱽ ᱫᱚ ᱵᱟᱝ ᱠᱚ ᱫᱷᱮᱭᱟᱱᱟᱜᱼᱟ᱾ ᱡᱟᱦᱟᱸᱭ ᱢᱟᱱᱮ ᱯᱩᱨᱩᱫᱷᱩᱞ ᱠᱚ, ᱮᱠᱢᱟᱛᱨᱚ ᱩᱱᱠᱩ ᱜᱮ ᱚᱱᱟ ᱠᱚᱫᱚ ᱠᱚ ᱫᱷᱮᱭᱟᱱᱟᱜᱼᱟ, ᱱᱚᱣᱟ ᱫᱚ ᱱᱩᱱᱟᱹᱜ ᱠᱷᱚᱸᱰ ᱦᱩᱭᱩᱜ ᱛᱟᱵᱚᱱᱟ, ᱱᱚᱣᱟ ᱫᱚ ᱱᱩᱱᱟᱹᱜ ᱠᱷᱚᱸᱰ ᱦᱩᱭᱩᱜᱼᱟ, ᱱᱚᱣᱟ ᱫᱚ ᱱᱩᱱᱟᱹᱜ ᱠᱷᱚᱸᱰ ᱦᱩᱭᱩᱜᱼᱟ᱾ ᱵᱩᱡᱷᱟᱹᱣ ᱫᱟᱲᱮᱭᱟᱜ᱾ ᱟᱹᱞᱤᱧ ᱫᱚ ᱱᱚᱣᱟ ᱞᱤᱧ ᱢᱚᱱᱮᱭᱟ ᱡᱮ ᱠᱩᱠᱞᱤ ᱫᱚᱦᱚ ᱞᱟᱹᱠᱛᱤ ᱠᱟᱱᱟ, ᱠᱤᱱᱛᱩ ᱡᱟᱦᱟᱸ ᱞᱮᱠᱟ ᱯᱮ ᱠᱚᱨᱟᱣ ᱫᱟ, ᱱᱚᱣᱟ ᱴᱷᱤᱠ ᱯᱮ ᱠᱚᱨᱟᱣ ᱫᱟ ᱥᱮ ᱵᱟᱝ ᱯᱮ ᱠᱚᱨᱟᱣ ᱫᱟ, ᱱᱚᱣᱟ ᱫᱚ ᱟᱹᱞᱤᱧ ᱦᱚᱸ ᱵᱟᱹᱞᱤᱧ ᱞᱟᱹᱭ ᱫᱟᱲᱮᱭᱟᱜᱼᱟ᱾ ᱴᱷᱤᱠ ᱦᱚᱸ ᱦᱩᱭ ᱫᱟᱲᱮᱭᱟᱜᱼᱟ, ᱦᱮᱸ ᱥᱮ? ᱟᱨᱚ ᱠᱩᱠᱞᱤ ᱢᱟ ᱟᱭᱢᱟ ᱢᱮᱱᱟᱜᱼᱟ᱾ ᱦᱮᱸ, ᱠᱩᱠᱞᱤ ᱫᱚ ᱛᱟᱦᱮᱱ ᱜᱮᱭᱟ᱾ ᱡᱚᱠᱷᱚᱱ ᱵᱟᱦᱟ ᱥᱚᱦᱨᱟᱭ ᱦᱩᱭᱩᱜᱼᱟ, ᱛᱚᱠᱷᱚᱱ ᱫᱚ ᱚᱱᱟ ᱯᱩᱲᱟᱜ ᱠᱚ ᱦᱚᱨᱚᱜᱟ, ᱥᱩᱫᱷᱩ ᱜᱮ ᱯᱩᱲᱟᱜ ᱥᱮ ᱥᱟᱥᱟᱝᱟᱜ ᱠᱚ ᱦᱚᱨᱚᱜᱟ? ᱵᱟᱦᱟ ᱥᱚᱨᱦᱟᱭ ᱨᱮᱱᱟᱜ ᱫᱚ ᱚᱱᱟ ᱫᱚ ᱫᱷᱩᱛᱤ ᱛᱮ, ᱯᱟᱹᱧᱪᱤ ᱛᱮ ᱰᱮᱸᱜᱟ ᱠᱟᱛᱮ ᱦᱚᱸᱭ ᱵᱚᱸᱜᱟᱭᱟ᱾ ᱫᱷᱩᱛᱤ ᱵᱚᱞᱛᱮ ᱫᱚ ᱯᱟᱹᱧᱪᱤ, ᱯᱟᱹᱧᱪᱤ᱾ ᱚ᱾ ᱟᱨ ᱢᱤᱫᱴᱮᱱ ᱡᱟᱦᱟᱸ ᱠᱟᱛᱷᱟ ᱦᱩᱭᱩᱜ ᱠᱟᱱᱟ ᱜᱚᱝᱠᱮ, ᱟᱵᱚ ᱢᱟᱨᱟᱝ ᱵᱩᱨᱩ ᱫᱚᱠᱚ ᱢᱮᱱᱟ ᱡᱮ ᱯᱩᱲᱟᱜ ᱮ ᱠᱩᱥᱤᱭᱟᱜᱼᱟ, ᱯᱩᱲᱟᱜ ᱡᱤᱱᱤᱥ, ᱯᱩᱲᱟᱜ ᱦᱚᱨᱚᱜ ᱵᱟᱸᱫᱮ᱾ ᱛᱟᱦᱞᱮ ᱯᱩᱲᱟᱜ ᱦᱚᱨᱚᱜ ᱵᱟᱸᱫᱮ ᱚᱸᱰᱮ ᱠᱩᱥᱤᱭᱟᱜᱼᱟᱭ ᱠᱷᱟᱱᱮ, ᱪᱮᱫᱟᱜ ᱛᱟᱦᱞᱮ ᱯᱟᱹᱧᱪᱤ ᱫᱚᱵᱚᱱ ᱦᱚᱨᱚᱜ ᱮᱫᱟ ᱱᱮᱛᱟᱨ? ᱱᱮᱛᱟᱨ ᱫᱚ, ᱞᱟᱦᱟ ᱛᱮᱫᱚ ᱚᱱᱟ, ᱱᱮᱛᱟᱨ ᱡᱮᱢᱚᱱ ᱯᱟᱹᱡᱷᱟᱹᱲ ᱯᱟᱹᱧᱪᱤ ᱩᱰᱩᱠ ᱟᱠᱟᱱᱟ, ᱚᱱᱟ ᱯᱟᱹᱧᱪᱤ ᱨᱮᱱᱟᱜ ᱜᱟᱞᱢᱟᱨᱟᱣ ᱫᱚ ᱵᱟᱹᱞᱤᱧ ᱞᱟᱹᱭᱮᱜᱼᱟ᱾ ᱦᱮᱸ ᱜᱚᱝᱠᱮ, ᱯᱟᱹᱧᱪᱤ ᱫᱷᱩᱛᱤ ᱜᱮᱛᱚ, ᱢᱟᱱᱮ ᱪᱮᱫᱠᱟᱱ ᱠᱟᱞᱟᱨ ᱪᱮᱫᱠᱟ ᱛᱟᱦᱮᱱᱟ ᱚᱱᱟ ᱯᱟᱹᱧᱪᱤ ᱫᱷᱩᱛᱤ? ᱯᱩᱸᱰ ᱜᱮ, ᱯᱩᱸᱰ᱾ ᱚ᱾ ᱟᱨ ᱱᱮᱛᱟᱨ ᱡᱚᱠᱷᱚᱱ ᱢᱟᱛᱚ ᱦᱟᱱᱟ ᱱᱟᱣᱟ ᱵᱤᱵᱷᱤᱱᱱᱚ ᱨᱚᱠᱚᱢ ᱠᱟᱞᱟᱨ ᱩᱰᱩᱠ ᱟᱠᱟᱱ, ᱚᱱᱟ ᱫᱚ ᱯᱟᱹᱡᱷᱟᱹᱲ ᱫᱷᱩᱛᱤ ᱠᱚ ᱢᱮᱛᱟᱜ ᱠᱟᱱᱟ᱾ ᱚᱱᱟ ᱠᱚᱫᱚ ᱥᱮᱫᱟᱭ ᱵᱤᱫᱟᱹᱞ ᱫᱚ ᱚᱠᱟ ᱨᱮᱵᱮᱱ ᱧᱟᱢᱟ? ᱟᱨ ᱡᱚᱠᱷᱚᱱ ᱵᱚᱸᱜᱟ, ᱚᱱᱟ ᱫᱚ ᱵᱮᱥᱤ ᱫᱤᱱ ᱞᱟᱦᱟ ᱛᱚ ᱚᱱᱟ ᱠᱚᱫᱚ ᱵᱟᱝ ᱩᱰᱩᱠ ᱟᱠᱟᱱᱟ ᱥᱮ᱾ ᱟᱨ ᱜᱚᱝᱠᱮ, ᱡᱚᱠᱷᱚᱱ ᱵᱚᱸᱜᱟ ᱵᱩᱨᱩ ᱠᱚ ᱟᱬᱜᱚᱱᱟ, ᱛᱚᱠᱷᱚᱱ ᱫᱚ ᱪᱮᱫ ᱞᱮᱠᱟᱱᱟᱜ ᱰᱨᱮᱥ ᱠᱚ ᱦᱚᱨᱚᱜ ᱠᱟᱜᱼᱟ? ᱵᱚᱸᱜᱟ ᱵᱩᱨᱩᱣᱟᱜ ᱫᱚ ᱯᱩᱸᱰ ᱰᱨᱮᱥ ᱜᱮᱠᱚ ᱛᱟᱦᱮᱱᱟ᱾ ᱡᱷᱚᱛᱚ? ᱯᱩᱸᱰ ᱰᱨᱮᱥ ᱠᱟᱛᱮ ᱜᱮᱛᱚᱞᱤᱧ ᱧᱮᱞ ᱵᱟᱲᱟ ᱟᱠᱟᱫ ᱠᱚᱣᱟ ᱟᱹᱞᱤᱧ, ᱡᱟᱦᱟᱸ ᱵᱤᱵᱷᱤᱱᱱᱚ ᱡᱟᱭᱜᱟ ᱨᱮᱠᱚ ᱡᱟᱦᱟᱸᱭ ᱠᱚ ᱟᱹᱜᱩ ᱵᱟᱲᱟ ᱟᱠᱟᱫ ᱠᱚᱣᱟ᱾ ᱢᱟᱱᱮ ᱱᱚᱝᱠᱟ ᱯᱮᱱ ᱢᱮᱱ ᱠᱟᱛᱮ ᱦᱚᱨᱚᱜ ᱠᱟᱛᱮ ᱫᱚ ᱵᱟᱝ? ᱯᱮᱱ ᱜᱟᱢᱪᱷᱟ? ᱯᱮᱱ ᱜᱟᱢᱪᱷᱟ ᱛᱮᱫᱚ ᱵᱟᱹᱞᱤᱧ ᱧᱮᱞ ᱵᱟᱲᱟ ᱟᱠᱟᱫ ᱠᱚᱣᱟ᱾ ᱯᱩᱸᱰ, ᱡᱚᱠᱷᱚᱱ ᱵᱚᱸᱜᱟ ᱡᱮᱢᱚᱱ ᱥᱟᱵ ᱠᱟᱵᱮᱱ, ᱵᱤᱵᱷᱤᱱᱱᱚ ᱡᱟᱭᱜᱟ ᱨᱮ, ᱯᱮᱲᱟ ᱚᱲᱟᱜ ᱠᱚᱨᱮ ᱞᱤᱧ ᱧᱮᱞ ᱟᱠᱟᱫ ᱠᱚᱣᱟ, ᱡᱚᱠᱷᱚᱱ ᱤᱭᱟᱹ ᱠᱚ ᱟᱬᱜᱚᱱᱟ, ᱯᱩᱸᱰ ᱯᱟᱹᱧᱪᱤ ᱛᱮᱜᱮ ᱠᱚ ᱟᱬᱜᱚᱱᱟ᱾ ᱟᱨ ᱢᱟᱨᱟᱝ ᱵᱩᱨᱩ ᱨᱮᱱ ᱤᱭᱟᱹ ᱥᱤᱢ ᱫᱚ ᱪᱮᱫ ᱠᱟᱱᱤᱡ ᱠᱟᱞᱟᱨ ᱨᱮᱱ ᱞᱟᱜᱟᱜᱼᱟ? ᱦᱮᱸ ᱜᱚᱝᱠᱮ, ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱡᱟᱦᱟᱸ ᱵᱟᱹᱞᱤᱧ ᱵᱟᱲᱟᱭᱟ, ᱚᱱᱟ ᱫᱚ ᱵᱟᱹᱞᱤᱧ ᱞᱟᱹᱭᱟ᱾ ᱚ, ᱟᱨ ᱢᱟᱨᱟᱝ ᱵᱩᱨᱩ ᱨᱮᱱ ᱵᱟᱦᱚᱱ ᱫᱚ ᱪᱤᱞᱤ ᱠᱟᱱᱟᱭ? ᱡᱟᱦᱟᱸ ᱠᱚᱵᱮᱱ ᱠᱩᱞᱤᱭᱮᱫ ᱞᱤᱧᱟᱹ, ᱡᱟᱦᱟᱸ, ᱚᱱᱟ ᱠᱚᱫᱚ ᱵᱟᱹᱞᱤᱧ ᱞᱟᱹᱭ ᱫᱟᱲᱮᱭᱟᱜᱼᱟ᱾ ᱠᱤᱱᱛᱩ ᱚᱱᱟ ᱠᱚᱫᱚ ᱞᱟᱹᱭ ᱠᱟᱛᱮ ᱠᱳᱱᱳ ᱞᱟᱵᱷ ᱵᱟᱹᱱᱩᱜ ᱟᱠᱟᱫᱼᱟ᱾ ᱟᱨ ᱪᱮᱫ ᱞᱤᱧ ᱞᱟᱹᱭ ᱟᱵᱮᱱᱟ? ᱡᱟᱦᱮᱨ ᱟᱭᱳ ᱨᱮᱱ ᱵᱟᱦᱚᱱ? ᱵᱟᱹᱞᱤᱧ ᱞᱟᱹᱭ ᱫᱟᱲᱮᱭᱟᱵᱮᱱᱟ᱾ ᱥᱟᱨ, ᱱᱚᱣᱟ ᱠᱚᱫᱚ ᱵᱟᱲᱟᱭ ᱞᱟᱹᱠᱛᱤ ᱢᱮᱱᱟᱜᱼᱟ ᱥᱮ ᱵᱟᱹᱱᱩᱜᱼᱟ ᱜᱚᱝᱠᱮ? ᱟᱵᱮᱱ ᱚᱵᱚᱥᱥᱳᱭ, ᱚᱱᱟ ᱠᱚᱫᱚ ᱡᱟᱦᱟᱸ ᱠᱚᱵᱮᱱ ᱠᱩᱠᱞᱤᱭᱮᱫ ᱞᱤᱧᱟ, ᱚᱱᱟ ᱠᱚᱫᱚ ᱵᱟᱲᱟᱭ ᱨᱮᱱᱟᱜ ᱞᱟᱹᱠᱛᱤ ᱢᱮᱱᱟᱜᱼᱟ᱾ ᱛᱚᱵᱮ ᱮᱨᱯᱚᱨᱮ ᱥᱚᱴᱷᱤᱠ ᱦᱟᱛᱟᱣ ᱦᱩᱭᱩᱜᱼᱟ᱾ ᱱᱮᱛᱟᱨ ᱮᱨᱯᱚᱨᱮ ᱵᱟᱵᱟ ᱛᱟᱠᱚ ᱛᱚ ᱫᱤᱱ ᱦᱤᱞᱳᱜ ᱛᱚ ᱚᱠᱚᱭ ᱦᱚᱸ ᱵᱟᱵᱚᱱ ᱛᱟᱦᱮᱱᱟ ᱥᱮ᱾ ᱦᱮᱸ᱾ ᱮᱠᱟᱱᱛᱚ ᱚᱱᱟ ᱠᱚᱫᱚ ᱥᱚᱴᱷᱤᱠ ᱫᱚᱨᱠᱟᱨ ᱢᱮᱱᱟᱜ ᱟᱠᱟᱫᱼᱟ᱾ ᱱᱤᱛᱚᱜ ᱟᱵᱚ ᱥᱟᱶᱛᱟ ᱥᱚᱢᱟᱡᱽ ᱨᱮ ᱱᱚᱣᱟ ᱠᱩᱠᱞᱤ ᱫᱚᱦᱚ ᱞᱟᱹᱠᱛᱤ ᱢᱮᱱᱟᱜᱼᱟ ᱥᱮ ᱵᱟᱹᱱᱩᱜᱼᱟ, ᱱᱚᱝᱠᱟᱱᱟᱜ ᱠᱩᱠᱞᱤ ᱠᱚ? ᱱᱚᱣᱟ ᱠᱚᱫᱚ ᱠᱩᱠᱞᱤ ᱨᱮᱱᱟᱜ ᱫᱚᱨᱠᱟᱨ ᱢᱮᱱᱟᱜ ᱟᱠᱟᱫᱼᱟ᱾ ᱪᱮᱫᱟᱜ ᱢᱮᱱᱟᱜᱼᱟ ᱜᱚᱝᱠᱮ? ᱢᱟ, ᱛᱟᱦᱞᱮ ᱟᱵᱮᱱ ᱪᱤᱠᱟᱹ ᱠᱟᱛᱮ ᱵᱮᱱ ᱥᱮᱬᱟᱭᱟ? ᱦᱮᱸ ᱛᱚ, ᱥᱮᱬᱟ ᱫᱚᱵᱮᱱ ᱥᱮᱬᱟᱭᱟ ᱪᱮᱫ ᱛᱮ? ᱱᱚᱣᱟ ᱠᱚ ᱠᱩᱠᱞᱤ ᱪᱮᱫ, ᱥᱮᱬᱟ ᱞᱟᱹᱜᱤᱫ ᱛᱮ᱾ ᱦᱮᱸ, ᱪᱮᱫ ᱠᱟᱹᱢᱤ ᱨᱮ ᱞᱟᱜᱟᱣ ᱫᱟᱲᱮᱭᱟᱜᱼᱟ? ᱵᱚᱸᱜᱟ ᱵᱩᱨᱩ ᱠᱚᱨᱮ, ᱱᱚᱜᱼᱚᱭ ᱡᱮᱢᱚᱱ ᱟᱵᱮᱱ ᱵᱮᱱ ᱞᱟᱹᱭ ᱠᱮᱫᱟ, ᱵᱚᱸᱜᱟ ᱵᱩᱨᱩ ᱨᱮ, ᱛᱟᱦᱞᱮ ᱟᱵᱮᱱ ᱚᱱᱠᱟ ᱠᱟᱛᱮ ᱵᱮᱱ ᱵᱚᱸᱜᱟ ᱵᱩᱨᱩᱭᱟ ᱥᱮ, ᱚᱱᱟ ᱨᱮ ᱞᱟᱜᱟᱜ ᱛᱟᱵᱮᱱᱟ, ᱵᱟᱠᱷᱟᱡ ᱫᱚ ᱪᱮᱫ ᱮᱴᱟᱜ ᱨᱮᱫᱚ ᱵᱟᱝ ᱞᱟᱜᱟᱜᱼᱟ ᱥᱮ, ᱵᱚᱸᱜᱟ ᱵᱩᱨᱩ ᱞᱟᱹᱭ ᱛᱮᱜᱮ ᱞᱟᱜᱟᱜᱼᱟ ᱚᱱᱟ ᱫᱚ᱾ ᱱᱚᱰᱮ ᱟᱹᱞᱤᱧ ᱠᱞᱤᱭᱟᱨ ᱞᱮᱜᱮ, ᱢᱟᱱᱮ ᱱᱚᱣᱟ ᱠᱚ ᱠᱩᱠᱞᱤ ᱡᱩᱫᱤ ᱵᱮᱱ ᱥᱚᱴᱷᱤᱠ ᱵᱷᱟᱵ ᱛᱮᱵᱮᱱ ᱮᱱᱥᱟᱨ ᱵᱮᱱ ᱧᱟᱢᱟ ᱥᱮ ᱥᱚᱴᱷᱤᱠ ᱵᱷᱟᱵ ᱛᱮ ᱡᱩᱫᱤ ᱵᱮᱱ ᱵᱩᱡᱽ ᱫᱟ ᱡᱮ ᱱᱚᱣᱟ ᱠᱚ ᱴᱷᱤᱠ ᱴᱷᱟᱠ ᱵᱷᱟᱵ ᱛᱮ ᱦᱩᱭᱩᱜ ᱠᱟᱱᱟ, ᱮᱸᱰᱮᱠᱷᱟᱱ ᱜᱮᱵᱮᱱ ᱵᱩᱡᱟ ᱡᱮ ᱦᱮᱸ, ᱡᱷᱚᱛᱚ ᱠᱤᱪᱷᱩ ᱠᱟᱹᱢᱤ ᱦᱚᱨᱟ ᱠᱚ ᱡᱷᱚᱛᱚ ᱜᱮ ᱵᱮᱥ ᱵᱷᱟᱵ ᱛᱮᱜᱮ ᱦᱩᱭᱩᱜ ᱠᱟᱱᱟ, ᱦᱮᱸ ᱥᱮ? ᱱᱚᱝᱠᱟ ᱱᱚᱣᱟ ᱠᱷᱟᱹᱛᱤᱨ ᱜᱮ ᱛᱚ ᱱᱚᱣᱟ ᱠᱚ ᱠᱩᱠᱞᱤ ᱫᱚ, ᱦᱮᱸ ᱥᱮ? ᱛᱚ ᱱᱚᱣᱟ ᱠᱚᱫᱚ ᱠᱩᱠᱞᱤ ᱨᱮᱱᱟᱜ ᱫᱚᱨᱠᱟᱨ ᱢᱮᱱᱟᱜᱼᱟ, ᱠᱟᱨᱚᱱ ᱥᱮᱬᱟ ᱞᱟᱹᱜᱤᱫ ᱛᱮ, ᱦᱟᱯᱲᱟᱢ ᱠᱚ ᱠᱚᱴᱷᱮᱡ ᱥᱮ ᱤᱭᱟᱹ ᱠᱚ ᱠᱚᱴᱷᱮᱡ ᱥᱮᱬᱟ ᱞᱟᱹᱜᱤᱫ ᱛᱮ᱾ ᱦᱮᱸ ᱜᱚᱝᱠᱮ, ᱡᱟᱦᱟᱸ ᱡᱤᱱᱤᱥ ᱦᱩᱭᱩᱜ ᱠᱟᱱᱟ, ᱱᱚᱣᱟ ᱠᱚ ᱠᱩᱠᱞᱤ ᱡᱩᱫᱤ ᱴᱷᱤᱠ ᱴᱷᱟᱠ ᱵᱷᱟᱵ ᱛᱮᱵᱮᱱ ᱠᱩᱠᱞᱤ ᱵᱮᱱ ᱫᱚᱦᱚ ᱫᱟᱲᱮᱭᱟᱜᱼᱟ, ᱥᱮ ᱱᱚᱣᱟ ᱨᱮᱱᱟᱜ ᱮᱱᱥᱟᱨ ᱡᱩᱫᱤ ᱵᱮᱱ ᱧᱟᱢᱟ, ᱩᱛᱛᱚᱨ ᱛᱮ ᱡᱩᱫᱤ ᱵᱮᱱ ᱧᱟᱢᱟ ᱱᱚᱣᱟ ᱨᱮᱱᱟᱜ, ᱠᱟᱹᱢᱤ ᱦᱚᱨᱟ ᱠᱚ ᱴᱷᱤᱠ ᱴᱷᱟᱠ ᱵᱷᱟᱵᱛᱮ, ᱮᱸᱰᱮᱠᱷᱟᱱ ᱜᱮᱵᱚᱱ ᱵᱩᱡᱽ ᱫᱟᱲᱮᱭᱟᱜᱼᱟ ᱡᱮ ᱴᱷᱤᱠ ᱴᱷᱟᱠ ᱵᱷᱟᱵᱛᱮ ᱦᱩᱭᱩᱜ ᱠᱟᱱᱟ, ᱡᱚᱛᱚ ᱠᱤᱪᱷᱩ ᱪᱷᱤᱢ ᱪᱷᱟᱢ ᱵᱷᱟᱵᱛᱮ ᱦᱩᱭᱩᱜ ᱠᱟᱱᱟ, ᱦᱮᱸ ᱥᱮ? ᱱᱚᱣᱟ ᱜᱮᱛᱚ? ᱛᱚ ᱚᱱᱟ ᱠᱷᱟᱹᱛᱤᱨ ᱜᱮᱛᱚ ᱠᱩᱠᱞᱤ ᱫᱚ᱾ ᱦᱮᱸ᱾ ᱛᱟᱦᱚᱞᱮ ᱜᱚᱝᱠᱮ ᱟᱨ, ᱱᱤᱛᱚᱜ ᱟᱨ ᱢᱤᱫᱴᱟᱝ, ᱱᱤᱛᱚᱜ ᱱᱚᱰᱮ ᱱᱟᱥᱮᱱᱟᱜ ᱜᱟᱞᱢᱟᱨᱟᱣ ᱞᱤᱧ, ᱟᱵᱮᱱ ᱞᱤᱧ ᱞᱟᱹᱭᱮᱫᱼᱟ ᱞᱤᱧ, ᱟᱹᱞᱤᱧ ᱟᱨᱠᱤ᱾ ᱟᱹᱞᱤᱧ ᱵᱚᱸᱜᱟ ᱵᱩᱨᱩ ᱩᱯᱚᱨ ᱨᱮᱫᱚ ᱫᱚᱢᱮ ᱜᱮ ᱯᱟᱹᱛᱭᱟᱹᱣ ᱢᱮᱱᱟᱜ ᱟᱠᱟᱫ ᱛᱟᱹᱞᱤᱧᱟ᱾ ᱚᱱᱟ ᱨᱮᱱᱟᱝ ᱟᱹᱰᱤ ᱠᱤᱪᱷᱩ ᱥᱟᱨᱟᱝ ᱤᱭᱟᱹ ᱞᱤᱧ ᱞᱟᱹᱭ ᱫᱟᱲᱮᱭᱟᱵᱮᱱᱟ ᱟᱨᱠᱤ᱾ ᱡᱮ ᱪᱮᱫᱟᱜ ᱯᱟᱹᱛᱭᱟᱹᱣ? ᱠᱟᱨᱚᱱ ᱟᱹᱞᱤᱧ ᱩᱱᱤ ᱠᱟᱹᱴᱤᱡ ᱵᱟᱹᱵᱩ ᱡᱚᱠᱷᱚᱱ ᱢᱚᱴᱟᱢᱩᱴᱤ 2 ᱛᱷᱮᱠᱮ 2.5 ᱵᱚᱪᱷᱚᱨ ᱵᱚᱭᱮᱥ ᱦᱩᱭᱩᱜ ᱛᱟᱭᱟ, ᱵᱩᱡᱽ ᱫᱟᱵᱮᱱ᱾ ᱟᱫᱚ ᱥᱚᱨᱦᱟᱭ ᱨᱮᱱᱟᱜ ᱜᱷᱚᱴᱚᱱᱟ ᱠᱟᱱᱟ᱾ ᱚᱱᱟ ᱠᱷᱩᱱᱴᱟᱹᱣ ᱦᱤᱞᱳᱜ, ᱵᱩᱡᱽ ᱫᱟᱵᱮᱱ᱾ ᱟᱫᱚ ᱦᱟᱱᱟᱨᱤᱧ ᱛᱟᱦᱞᱮ ᱵᱟᱲᱟᱭ ᱜᱮᱭᱟᱵᱮᱱ ᱥᱮ, ᱱᱟᱥᱮᱱᱟᱜ ᱫᱚᱠᱚ ᱯᱚᱨᱚᱵᱽ ᱯᱟᱹᱞᱤ ᱠᱚ ᱛᱮᱣᱟᱜ ᱵᱟᱲᱟᱭ ᱜᱮᱭᱟ ᱥᱟᱱᱛᱟᱲ ᱫᱚ᱾ ᱟᱫᱚ ᱛᱟᱦᱞᱮ ᱦᱟᱺᱰᱤ ᱠᱚ ᱦᱟᱱᱟᱨᱤᱧ ᱧᱩ ᱵᱟᱲᱟ ᱟᱠᱟᱫᱼᱟᱭ᱾ ᱧᱩ ᱵᱟᱲᱟ ᱠᱟᱛᱮ ᱡᱟᱦᱟᱸᱭ ᱟᱛᱳ ᱮᱴᱟᱜ ᱚᱲᱟᱜ ᱥᱮᱫ ᱮ ᱪᱟᱞᱟᱣ ᱞᱮᱱᱟ, ᱦᱚᱭᱛᱚ ᱚᱱᱛᱮ ᱦᱟᱺᱰᱤ ᱠᱚ ᱮᱢ ᱠᱟᱣᱫᱮᱭᱟ ᱢᱤᱫ ᱵᱟᱨ ᱯᱷᱩᱲᱩᱜ ᱜᱟᱱ, ᱡᱟᱭ ᱦᱚᱭᱛᱚ ᱧᱩ ᱠᱟᱛᱮ ᱚᱲᱟᱜ ᱮ ᱦᱮᱡ ᱟᱠᱟᱱᱟ᱾ ᱚᱲᱟᱜ ᱮ ᱦᱮᱡ ᱟᱠᱟᱱ ᱠᱷᱟᱡ ᱫᱚ ᱠᱟᱹᱴᱤᱡ ᱵᱟᱹᱵᱩ ᱫᱚ ᱢᱤᱫᱴᱟᱝ ᱢᱟᱱᱮ ᱥᱟᱹᱴᱤ ᱥᱟᱵ ᱟᱠᱟᱫᱼᱟ᱾ ᱥᱟᱹᱴᱤ ᱥᱟᱵ ᱠᱟᱛᱮ ᱫᱚᱯᱟ ᱫᱚᱯ ᱮ ᱵᱟᱹᱭᱥᱟᱹᱣᱟᱭ ᱠᱟᱱᱟ ᱠᱚ ᱦᱟᱱᱟᱨᱤᱧ᱾ ᱚᱠᱚᱭ? ᱵᱩᱡᱽ ᱫᱟᱢ? ᱟᱹᱞᱤᱧ ᱨᱮᱱ ᱠᱟᱹᱴᱤᱡ ᱵᱟᱹᱵᱩ᱾ ᱦᱮᱸ᱾ ᱦᱟᱱᱦᱟᱨᱤᱧ ᱢᱟᱱᱮ ᱚᱱᱟ ᱥᱟᱹᱴᱤ ᱛᱮᱭ ᱫᱟᱞᱮ ᱠᱟᱱᱟ᱾ ᱟᱫᱚᱭ ᱫᱟᱞᱮ ᱠᱟᱱᱟᱭ ᱟᱨ ᱫᱚᱢᱮᱭ ᱨᱟᱜ ᱮᱫᱟ᱾ ᱚᱲᱟᱜ ᱨᱮ ᱫᱟᱜ ᱫᱩᱞ ᱛᱮᱭ ᱵᱤᱴᱟᱹᱱᱟᱥ ᱫᱷᱚᱨᱟᱣ ᱟᱠᱟᱫ ᱛᱮ, ᱚᱲᱟᱜ ᱨᱮ, ᱵᱩᱡᱽ ᱫᱟᱵᱮᱱ᱾ ᱟᱨ ᱫᱚᱢᱮᱭ ᱨᱟᱜ ᱮᱫᱟ, ᱛᱷᱤᱨᱮ ᱠᱟᱱᱟᱞᱤᱧ, ᱟᱡ ᱜᱚ ᱦᱚᱸᱭ ᱛᱷᱤᱨᱮ ᱠᱟᱱᱟ, ᱜᱤᱫᱽᱨᱟᱹ ᱛᱚ ᱵᱟᱝᱞᱮ ᱥᱟᱱᱛᱚ ᱫᱟᱲᱮᱭᱟᱭ ᱠᱟᱱᱟ᱾ ᱯᱮᱲᱟ ᱠᱚᱠᱚ ᱦᱮᱡ ᱟᱠᱟᱱᱟ, ᱞᱟᱹᱰᱩ ᱠᱚᱠᱚ ᱮᱢ ᱵᱟᱲᱟᱣᱟᱭ ᱠᱟᱱᱟ, ᱯᱤᱴᱷᱟᱹ ᱠᱚᱞᱮ ᱮᱢ ᱵᱟᱲᱟᱣᱟᱭ ᱠᱟᱱᱟ, ᱪᱮᱫ ᱛᱮ ᱡᱚᱛᱚᱭ ᱪᱟᱯᱟᱫ ᱜᱤᱰᱤ ᱠᱟᱜ ᱠᱟᱱᱟ᱾ ᱟᱨ ᱚᱠᱚᱭ ᱦᱚᱸ, ᱟᱹᱞᱤᱧ ᱦᱚᱸ ᱵᱟᱭ ᱫᱟᱞᱮᱫ ᱞᱤᱧᱟᱹ, ᱟᱡ ᱜᱚ ᱦᱚᱸ ᱵᱟᱭ ᱫᱟᱞᱮ ᱠᱟᱱᱟ, ᱥᱩᱫᱷᱩ ᱟᱡ ᱢᱟᱢᱟ ᱜᱚ ᱜᱮᱭ ᱫᱟᱞᱮ ᱠᱟᱱᱟ᱾ ᱤᱧ ᱫᱚ ᱛᱟᱦᱞᱮ ᱦᱟᱱᱟᱨᱤᱧ ᱫᱚᱭ ᱢᱮᱱᱫᱟ, ᱤᱭᱟᱹ ᱵᱟ, ᱪᱤᱠᱟᱭᱱᱟᱭ ᱜᱚᱲᱚᱢ ᱫᱚ?" ᱟᱫᱚ ᱟᱹᱰᱤ ᱜᱷᱟᱹᱲᱤᱡ ᱯᱚᱨᱮ ᱞᱤᱧ ᱫᱤᱥᱟᱹ ᱟᱹᱪᱩᱨ ᱠᱮᱫᱟ᱾ ᱢᱮᱱᱫᱟᱹᱧ, "ᱮ ᱜᱚ," ᱢᱮᱱᱫᱟᱹᱧ, "ᱦᱚᱧᱦᱟᱨᱤᱧ ᱵᱮᱱ ᱪᱚᱰᱚᱨ ᱵᱟᱲᱟ ᱠᱟᱣᱫᱮᱭᱟ ᱥᱮ ᱵᱟᱝ?" ᱦᱮᱸ? ᱢᱮᱛᱟᱭ ᱠᱟᱹᱱᱟᱹᱧ, "ᱦᱚᱧᱦᱟᱨᱤᱧ ᱵᱮᱱ ᱪᱚᱰᱚᱨ ᱠᱟᱣᱫᱮᱭᱟ ᱥᱮ ᱵᱟᱝ?" ᱦᱮᱸ᱾ ᱥᱚᱨᱦᱟᱭ ᱨᱮ ᱟᱨᱠᱤ᱾ ᱦᱮᱸ, ᱦᱮᱸ᱾ ᱟᱫᱚᱭ ᱢᱮᱱᱫᱟ, "ᱵᱟᱝᱞᱤᱧ ᱪᱚᱰᱚᱨ ᱠᱟᱣᱫᱮᱭᱟ᱾" ᱢᱮᱱᱫᱟ, ᱟᱫᱚ ᱛᱟᱦᱞᱮ ᱪᱤᱠᱟᱭᱮᱱᱟ? ᱛᱟᱦᱞᱮ ᱞᱤᱧ ᱢᱮᱱᱫᱟ, "ᱫᱩ ᱛᱟᱦᱞᱮ ᱛᱤ ᱡᱟᱸᱜᱟ ᱟᱹᱨᱩᱵ ᱦᱤᱡᱩᱜ ᱵᱮᱱ ᱥᱮ᱾" ᱛᱟᱦᱞᱮ ᱟᱹᱨᱩᱵ ᱦᱮᱡ ᱮᱱᱟᱭ᱾ ᱚᱲᱟᱜ ᱨᱮᱜᱮ ᱯᱮᱲᱟ ᱠᱚᱠᱚ ᱦᱤᱡᱩᱜᱼᱟ, ᱯᱟᱹᱣᱨᱟᱹ ᱛᱟᱦᱞᱮ ᱛᱟᱞᱟ ᱠᱟᱯ ᱜᱟᱱ ᱞᱤᱧ ᱫᱩᱞ ᱟᱫᱮᱭᱟ᱾ ᱫᱩᱞ ᱠᱟᱛᱮ ᱤᱧ ᱫᱚ, "ᱫᱩ, ᱵᱚᱸᱜᱟᱭ ᱵᱮᱱ, ᱦᱚᱧᱦᱟᱨᱤᱧ ᱮᱢᱟᱭ ᱵᱮᱱ ᱫᱩ᱾" ᱛᱟᱦᱞᱮ ᱱᱤᱭᱟᱹ ᱢᱩᱰᱩᱞᱤ ᱵᱟᱲᱟ ᱠᱟᱛᱮ ᱡᱟ ᱠᱚᱨᱚᱱᱤᱭᱚ ᱟᱡ ᱮ ᱮᱢᱟ ᱫᱮᱭᱟ, ᱵᱚᱸᱜᱟ ᱠᱮᱫᱟᱭ ᱟᱨᱠᱤ᱾ ᱵᱚᱸᱜᱟ ᱠᱟᱛᱮ ᱦᱮᱡ ᱠᱟᱛᱮ ᱛᱟᱦᱞᱮ ᱚᱱᱟ ᱛᱟᱞᱟ ᱠᱟᱯ ᱜᱟᱱ ᱚᱱᱟ ᱤᱭᱟᱹ ᱡᱟᱦᱟᱸ ᱪᱟ ᱵᱚᱱ ᱧᱩᱭ ᱚᱱᱟ ᱠᱟᱯ ᱨᱮ ᱛᱟᱞᱟ ᱠᱟᱯ ᱜᱮᱞᱤᱧ ᱫᱩᱞ ᱠᱟᱣᱫᱮᱭᱟ᱾ ᱚᱱᱟ ᱠᱷᱚᱡ ᱛᱤᱭᱮ ᱴᱩᱰᱟᱹᱜ ᱠᱮᱫᱟ ᱦᱟᱱᱟᱨᱤᱧ, ᱟᱨ ᱩᱱᱤ ᱤᱧᱨᱮᱱ ᱠᱟᱹᱴᱤᱡ ᱵᱟᱹᱵᱩ ᱚᱱᱟ ᱴᱩᱰᱟᱹᱜ ᱛᱮ ᱚᱱᱟ ᱠᱟᱹᱴᱤᱡ ᱪᱩᱞᱩᱝ ᱢᱤᱫ ᱴᱷᱚᱯ ᱛᱤ ᱛᱮ, ᱛᱤ ᱠᱟᱹᱴᱩᱵ ᱛᱮᱫᱚ ᱛᱤᱱᱟᱹᱜ ᱜᱟᱱ ᱨᱟᱠᱟᱵᱼᱟ ᱯᱟᱹᱣᱨᱟᱹ? ᱢᱤᱫ ᱴᱷᱚᱯ ᱠᱷᱚᱡ ᱫᱚ ᱰᱷᱮᱨ ᱫᱚ ᱵᱟᱝ ᱨᱟᱠᱟᱵᱼᱟ ᱠᱟᱹᱴᱩᱵ ᱛᱮᱫᱚ᱾ ᱚᱱᱟ ᱢᱤᱫ ᱴᱷᱚᱯ ᱯᱟᱹᱣᱨᱟᱹ ᱢᱚᱪᱟᱨᱮ ᱠᱟᱹᱴᱤᱡ ᱵᱟᱹᱵᱩᱭᱮ ᱴᱷᱚᱯ ᱟᱫᱮᱭᱟ᱾ ᱞᱟᱹᱭᱛᱮ ᱵᱟᱢ ᱯᱟᱹᱛᱭᱟᱹᱜᱼᱟ ᱵᱮᱱ ᱜᱚᱝᱠᱮ, ᱢᱚᱴᱟᱢᱩᱴᱤ 10 ᱢᱤᱱᱤᱴ ᱱᱟ ᱦᱚᱛᱮ ᱦᱚᱛᱮ ᱜᱤᱫᱽᱨᱟᱹᱭ ᱥᱟᱱᱛᱚᱭᱮᱱᱟ᱾ 10 ᱢᱤᱱᱤᱴ ᱵᱷᱤᱛᱨᱤ ᱛᱮ ᱜᱤᱫᱽᱨᱟᱹᱭ ᱥᱟᱱᱛᱚᱭᱮᱱᱟ, ᱡᱚᱛᱚ ᱮᱠᱫᱚᱢ᱾ ᱟᱫᱚ ᱤᱧ ᱦᱟᱱᱦᱟᱨᱤᱧ ᱢᱮᱛᱟᱭ ᱠᱟᱱᱟ, "ᱢᱟ, ᱡᱤᱣᱮᱫ ᱦᱚᱧᱦᱟᱨᱤᱧ ᱵᱟᱵᱮᱱ ᱫᱮᱵᱟ ᱥᱮᱵᱟ ᱠᱟᱛᱮ ᱟᱵᱮᱱ ᱵᱮᱱ ᱱᱚᱰᱮ ᱵᱮᱱ ᱢᱟᱛᱟᱥᱟᱭᱮᱫᱟ, ᱢᱟ ᱯᱤᱴᱟᱹᱣ ᱦᱟᱲᱵᱟᱲᱟᱣ ᱠᱮᱫ ᱵᱮᱱᱟᱭ᱾" ᱮᱨᱯᱚᱨᱮ ᱱᱤᱛᱚᱜ ᱥᱟᱵ ᱠᱟᱵᱮᱱ, ᱟᱞᱮ ᱚᱲᱟᱜ ᱨᱮᱫᱚ ᱯᱟᱹᱣᱨᱟᱹ ᱫᱚ ᱟᱞᱮ ᱫᱚ ᱵᱟᱞᱮ ᱧᱩᱭᱟ, ᱠᱤᱱᱛᱩ ᱵᱟᱦᱟ ᱥᱚᱨᱦᱟᱭ ᱫᱚ ᱟᱞᱮ ᱯᱟᱹᱣᱨᱟᱹ ᱵᱟᱝᱞᱮ ᱴᱷᱚᱯ ᱞᱮᱠᱷᱟᱡ ᱟᱞᱮ ᱢᱟᱱᱮ ᱥᱚᱝᱥᱟᱨ ᱨᱮ ᱢᱟᱱᱮ ᱚᱥᱟᱱᱛᱤ ᱨᱮᱱᱟᱜ ᱥᱮᱥ ᱵᱟᱹᱱᱩᱜᱼᱟ᱾ ᱠᱟᱨᱚᱱ ᱦᱟᱯᱲᱟᱢ ᱠᱚᱠᱚ ᱪᱚᱰᱚᱨ ᱟᱹᱜᱩ ᱟᱠᱟᱫᱼᱟ, ᱛᱟᱦᱞᱮ ᱩᱱᱠᱩ ᱛᱚ ᱪᱚᱰᱚᱨ ᱟᱠᱚ ᱜᱮ ᱦᱩᱭᱩᱜᱼᱟ᱾ ᱦᱚᱭᱛᱚ ᱦᱳᱞᱤ, ᱵᱟᱨᱦᱮ ᱫᱤᱥᱚᱢ ᱨᱮᱫᱚ ᱦᱳᱞᱤ ᱠᱚ ᱦᱩᱭᱩᱜᱼᱟ, ᱡᱮᱢᱚᱱ ᱵᱤᱥᱥᱚᱠᱚᱨᱢᱟ ᱯᱩᱡᱟᱹ ᱠᱚ, ᱟᱞᱮ ᱫᱚ ᱡᱮᱢᱚᱱ ᱵᱤᱥᱥᱚᱠᱚᱨᱢᱟ ᱯᱩᱡᱟᱹ ᱨᱮ ᱜᱤᱫᱽᱨᱟᱹ ᱤᱧᱤᱧ ᱠᱷᱟᱣᱟᱣ ᱠᱚᱣᱟ ᱮᱠᱫᱚᱢ ᱠᱷᱟᱹᱥᱤ ᱡᱤᱞ ᱮᱱ ᱦᱤᱞᱳᱜ ᱫᱚ᱾ ᱤᱧᱟᱹᱝ ᱚᱱᱟ ᱫᱚ ᱥᱤᱥᱴᱮᱢ᱾ ᱟᱨ ᱯᱨᱚᱛᱤᱴᱤ ᱜᱤᱫᱽᱨᱟᱹ 200 ᱴᱟᱠᱟ ᱠᱟᱛᱮ ᱯᱚᱭᱥᱟᱧ ᱥᱟᱵ ᱟᱠᱚᱣᱟ᱾ ᱢᱚᱴᱟᱢᱩᱴᱤ 30ᱴᱤ ᱠᱚ ᱛᱟᱦᱮᱱ, 40ᱴᱤ ᱠᱚ ᱛᱟᱦᱮᱱ, 200 ᱴᱟᱠᱟ ᱠᱟᱛᱮ ᱯᱚᱭᱥᱟᱧ ᱥᱟᱵ ᱠᱚᱣᱟ, ᱚᱱᱟ ᱫᱚ ᱤᱧᱟᱹᱝ ᱠᱷᱚᱨᱚᱪ᱾ ᱟᱨ ᱠᱷᱟᱹᱥᱤ ᱡᱤᱞ ᱮᱱ ᱦᱤᱞᱳᱜ ᱫᱚ ᱡᱩᱫᱤ 40 ᱡᱚᱱ ᱠᱚ ᱛᱟᱦᱮᱱᱟ, ᱦᱚᱭᱛᱚ 10 ᱠᱤᱞᱳ ᱜᱟᱱ ᱠᱷᱟᱹᱥᱤ ᱡᱤᱞᱤᱧ, ᱤᱧᱟᱹᱝ ᱠᱷᱚᱨᱚᱪ ᱚᱱᱟ ᱫᱚ᱾ ᱮᱨᱯᱚᱨᱮ ᱡᱚᱛᱚ ᱦᱚᱲ 200 ᱴᱟᱠᱟ ᱠᱟᱛᱮᱧ ᱮᱢᱟᱜ ᱠᱚᱣᱟ, ᱚᱱᱟ ᱫᱚ ᱮᱨᱯᱚᱨᱮ ᱟᱡ ᱯᱟᱹᱣᱨᱟᱹᱭ ᱧᱩᱭ, ᱟᱡ ᱡᱟᱦᱟᱱᱟᱜ ᱮ ᱵᱮᱵᱚᱦᱟᱨ, ᱚᱱᱟ ᱫᱚ ᱟᱭᱟᱝ ᱵᱮᱯᱟᱨ᱾ ᱡᱮᱢᱚᱱ ᱵᱟᱦᱟᱜ ᱟᱞᱮ, ᱟᱞᱮ ᱫᱚ 18 ᱫᱤᱱ ᱦᱤᱞᱳᱜ ᱡᱮ ᱢᱤᱫ ᱠᱚ ᱩᱢᱮᱫ ᱛᱟᱞᱮ, ᱥᱮ 19 ᱫᱤᱱ ᱦᱤᱞᱳᱜ ᱠᱚ ᱩᱢᱟ᱾ ᱮᱨᱯᱚᱨᱮ ᱟᱹᱠᱤᱱ ᱵᱟᱱᱟᱨ ᱵᱚᱭᱦᱟ ᱵᱟᱱᱟ ᱦᱚᱲ, ᱤᱧ ᱞᱟᱹᱴᱩ ᱠᱚᱲᱟ ᱫᱚ ᱤᱧ ᱵᱟᱭᱮ ᱪᱚᱰᱚᱨ ᱟᱭᱟ, ᱠᱟᱹᱴᱤᱡ ᱠᱚᱲᱟ ᱫᱚ ᱟᱡ ᱜᱚᱲᱚᱢ ᱢᱟᱱᱮ ᱦᱚᱧᱦᱟᱨᱤᱧᱮ ᱪᱚᱰᱚᱨ ᱟᱭᱟ᱾ ᱚᱱᱮ ᱛᱟᱹᱠᱤᱱ᱾ ᱠᱤᱱᱛᱩ ᱩᱱᱠᱤᱱ ᱠᱤᱱ ᱪᱚᱰᱚᱨ ᱟᱭᱟ᱾ ᱠᱤᱱᱛᱩ ᱟᱞᱮ ᱚᱲᱟᱜ ᱨᱮ ᱦᱚᱭᱛᱚ ᱛᱟᱞᱟ ᱠᱟᱯ, ᱢᱤᱫ ᱠᱟᱯ ᱜᱟᱱ ᱯᱟᱹᱣᱨᱟᱹ ᱠᱚ ᱟᱛᱳ ᱠᱚᱨᱮ ᱠᱚ ᱧᱟᱢ, ᱡᱟᱦᱟᱸ ᱥᱮᱫ ᱠᱷᱚᱡ ᱠᱚ ᱟᱹᱜᱩ ᱠᱮᱫᱟ ᱟᱨ ᱠᱚ ᱚᱱᱟ ᱠᱚ ᱵᱚᱸᱜᱟ ᱠᱮᱫᱟ᱾ ᱩᱱ ᱠᱷᱚᱱᱟᱜ᱾ ᱟᱫᱚ ᱠᱷᱟᱡ ᱢᱟᱱᱮ ᱡᱟᱦᱟᱱᱟᱜ ᱵᱟᱝ ᱡᱟᱦᱟᱱᱟᱜ ᱢᱟᱱᱮ ᱤᱭᱟᱹ ᱞᱮ ᱧᱟᱢ ᱜᱮᱭᱟ ᱟᱨᱠᱤ᱾ ᱮᱨᱯᱚᱨᱮ ᱱᱚᱜᱼᱚᱭ ᱡᱮᱢᱚᱱ ᱵᱤᱵᱷᱤᱱᱱᱚ ᱡᱟᱭᱜᱟ ᱨᱮ ᱦᱟᱺᱰᱤ ᱯᱟᱹᱣᱨᱟᱹ ᱵᱚ ᱢᱮᱱᱫᱟ ᱵᱚᱱᱫᱚ, ᱫᱟᱜ ᱛᱮ ᱩᱢᱩᱠ ᱩᱥᱩᱠ ᱠᱚ ᱞᱟᱹᱭᱫᱟ, ᱠᱤᱱᱛᱩ ᱤᱧ ᱫᱩᱧ ᱢᱚᱱᱮᱭᱟ ᱡᱮ ᱤᱧ ᱦᱟᱺᱰᱤ ᱯᱟᱹᱣᱨᱟᱹ ᱨᱮᱱ ᱵᱤᱨᱳᱫᱷᱤ ᱠᱟᱹᱱᱟᱹᱧ᱾ ᱡᱟᱛᱮ ᱢᱟᱱᱮ ᱪᱮᱫ ᱤᱧ ᱞᱟᱹᱭᱟ, ᱟᱵᱚᱣᱟᱜ ᱵᱷᱟᱹᱜᱤ ᱤᱭᱟᱹ ᱦᱩᱭᱩᱜ ᱢᱟ, ᱠᱤᱱᱛᱩ ᱵᱚᱸᱜᱟ ᱵᱩᱨᱩ ᱨᱮᱫᱚ ᱤᱧ ᱫᱚ ᱞᱟᱜᱟᱣᱤᱧ ᱜᱮᱭᱟ᱾ ᱵᱚᱸᱜᱟ ᱵᱩᱨᱩ ᱨᱮ ᱤᱧ ᱫᱚ ᱞᱟᱜᱟᱣᱤᱧ ᱜᱮᱭᱟ᱾ ᱛᱟᱦᱞᱮ ᱜᱚᱝᱠᱮ, ᱡᱟᱦᱟᱸ ᱦᱩᱭᱩᱜ ᱠᱟᱱᱟ, ᱡᱟᱦᱟᱸᱭ ᱠᱚ ᱢᱮᱱᱫᱟ ᱡᱮ ᱫᱟᱜ ᱵᱚᱱ ᱵᱚᱸᱜᱟᱭᱟ, ᱦᱟᱺᱰᱤ ᱯᱟᱹᱣᱨᱟᱹ ᱫᱚ ᱵᱟᱵᱚᱱ ᱵᱚᱸᱜᱟᱭᱟ, ᱛᱟᱦᱞᱮ ᱩᱱᱠᱩ ᱠᱷᱮᱛᱨᱮ ᱨᱮ ᱛᱟᱦᱞᱮ ᱪᱮᱫᱟᱜ ᱚᱱᱟ ᱫᱚ ᱴᱷᱤᱠ ᱴᱷᱟᱠ ᱵᱷᱟᱵᱛᱮ ᱪᱟᱞᱟᱜ ᱠᱟᱱ ᱛᱟᱠᱚᱣᱟ ᱫᱟᱜ ᱵᱚᱸᱜᱟ ᱵᱩᱨᱩ ᱠᱟᱛᱮ ᱨᱮᱦᱚᱸ? ᱟᱫᱚ ᱟᱵᱮᱱᱟᱜ ᱠᱷᱮᱛᱨᱮ ᱫᱚ ᱯᱟᱹᱣᱨᱟᱹ ᱦᱟᱺᱰᱤ ᱵᱟᱝ ᱵᱚᱸᱜᱟ ᱵᱩᱨᱩ ᱞᱮᱠᱷᱟᱱ ᱜᱮ ᱵᱟᱝ ᱜᱟᱱᱚᱜ ᱠᱟᱱᱟ᱾ ᱱᱤᱝᱠᱟᱱ ᱦᱚᱲᱟᱜ ᱫᱚ ᱚᱱᱟ ᱫᱚ ᱴᱮᱥᱴ ᱠᱟᱛᱮ ᱧᱮᱞ ᱦᱩᱭ ᱟᱠᱟᱱ ᱦᱚᱛᱮᱡ ᱛᱮ, ᱯᱟᱹᱣᱨᱟᱹ ᱪᱷᱟᱲᱟ, ᱦᱟᱺᱰᱤ ᱪᱷᱟᱲᱟ ᱵᱚᱸᱜᱟ ᱵᱩᱨᱩ ᱵᱟᱝ ᱜᱟᱱᱚᱜᱼᱟ᱾ ᱵᱟᱝ ᱥᱩᱫᱽᱫᱷᱚᱜᱼᱟ ᱥᱮ ᱵᱟ ᱥᱟᱱᱛᱤ ᱵᱟᱝ ᱦᱩᱭᱩᱜᱼᱟ᱾ ᱛᱟᱦᱞᱮ ᱟᱵᱮᱱ ᱪᱮᱫ ᱵᱮᱱ ᱞᱟᱹᱭᱟ ᱡᱮ ᱦᱟᱺᱰᱤ ᱯᱟᱹᱣᱨᱟᱹ ᱫᱚᱦᱚ ᱞᱟᱹᱠᱛᱤ ᱢᱮᱱᱟᱜᱼᱟ ᱥᱮ ᱵᱟᱹᱱᱩᱜᱼᱟ? ᱟᱥᱚᱞ ᱠᱟᱛᱷᱟ ᱦᱩᱭᱩᱜ ᱠᱟᱱᱟ, ᱱᱤᱛᱚᱜ ᱫᱚ ᱟᱵᱚ ᱪᱮᱫ ᱤᱧ ᱢᱮᱱᱟ, ᱥᱟᱱᱛᱟᱲ ᱥᱚᱢᱟᱡᱽ ᱢᱟᱱᱮ ᱦᱟᱺᱰᱤ ᱯᱟᱹᱣᱨᱟᱹ ᱛᱮ ᱡᱚᱵᱮ ᱪᱟᱵᱟᱣ ᱟᱠᱟᱱᱟ᱾ ᱠᱟᱨᱚᱱ ᱡᱟᱦᱟᱸᱴᱟᱝ ᱛᱤᱱᱟᱹᱜ ᱤᱭᱩᱡᱽ ᱨᱮᱱᱟᱜ ᱠᱟᱛᱷᱟ ᱛᱟᱵᱚᱱ, ᱚᱱᱟ ᱠᱷᱚᱡ ᱫᱚ ᱵᱚᱸᱜᱟ ᱵᱩᱨᱩ ᱞᱟᱹᱭ ᱛᱮᱫᱚ ᱢᱟᱹᱱᱢᱤ ᱫᱚ ᱵᱟᱠᱚ ᱵᱟᱹᱲᱤᱡᱚᱜ ᱠᱟᱱᱟ ᱥᱮ᱾ ᱱᱤᱛᱚᱜ ᱵᱚᱨᱛᱚᱢᱟᱱ ᱡᱩᱜᱽ ᱨᱮ ᱟᱵᱚ ᱥᱟᱱᱛᱟᱲ ᱥᱚᱢᱟᱡᱽ ᱨᱮᱱ ᱥᱤᱠᱠᱷᱤᱛᱚ ᱜᱤᱫᱽᱨᱟᱹ ᱜᱮ ᱰᱷᱮᱨ ᱦᱟᱺᱰᱤ ᱯᱟᱹᱣᱨᱟᱹ ᱠᱚ ᱵᱮᱵᱚᱦᱟᱨ ᱮᱫᱟ᱾ ᱦᱟᱯᱲᱟᱢ ᱠᱚ, ᱟᱞᱮ ᱟᱹᱛᱩ ᱨᱮᱱ ᱡᱟᱦᱟᱸᱭ ᱫᱚ ᱢᱩᱨᱠᱷᱩ ᱮᱠᱫᱚᱢ, ᱪᱮᱫ ᱦᱚᱸ ᱵᱟᱭ ᱵᱟᱲᱟᱭᱟ, ᱩᱱᱤ ᱦᱟᱺᱰᱤ ᱯᱟᱹᱣᱨᱟᱹ ᱵᱟᱭ ᱧᱩᱭᱟ᱾ ᱮᱨᱯᱚᱨᱮ ᱱᱟᱥᱮᱱᱟᱜ ᱠᱚ 11, 12 ᱫᱷᱟᱹᱵᱤᱡ ᱠᱚ ᱜᱤᱫᱽᱨᱟᱹ ᱠᱚ ᱯᱟᱲᱦᱟᱜ ᱠᱟᱱᱟ, ᱩᱱᱠᱩᱣᱟᱜ ᱦᱟᱺᱰᱤ ᱯᱟᱹᱣᱨᱟᱹ ᱧᱩ ᱵᱮᱱ ᱧᱮᱞ ᱞᱮᱠᱷᱟᱱ ᱟᱵᱮᱱ, ᱱᱮᱛᱟᱨ ᱢᱟᱱᱮ ᱦᱚᱲ ᱢᱮᱱᱛᱮ ᱦᱚᱲ ᱵᱟᱠᱚ ᱵᱩᱡᱷᱟᱹᱣᱮᱫ ᱠᱚᱣᱟ᱾ ᱟᱨ ᱢᱤᱫᱴᱟᱝ ᱡᱟᱦᱟᱸ ᱡᱤᱱᱤᱥ ᱚᱠᱚᱭ ᱠᱟᱱᱟᱭ? ᱡᱟᱦᱟᱸᱭ ᱱᱤᱭᱟᱹ ᱟᱯᱟᱱ ᱟᱹᱯᱤᱱ ᱜᱮᱛᱚ᱾ ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ ᱜᱚᱝᱠᱮ, ᱚᱠᱟ ᱨᱮᱵᱮᱱ ᱞᱟᱹᱭᱫᱟ ᱡᱮ ᱢᱩᱨᱛᱤ ᱠᱚ ᱵᱮᱱᱟᱣ ᱠᱟᱜ ᱠᱚᱣᱟ ᱟᱵᱚ ᱥᱟᱱᱛᱟᱲ ᱵᱚᱸᱜᱟ ᱵᱩᱨᱩ, ᱦᱮᱸ ᱥᱮ ᱵᱟᱝ? ᱚᱱᱟ ᱫᱚ ᱤᱭᱟᱹ ᱡᱮᱢᱚᱱ ᱞᱤᱧ ᱞᱟᱹᱭ ᱠᱮᱭᱟ, ᱱᱟᱭᱠᱮ ᱵᱟᱵᱟ ᱟᱹᱞᱤᱧᱟᱜ ᱜᱟᱞᱢᱟᱨᱟᱣ ᱞᱤᱧ ᱞᱟᱹᱭᱟᱫ ᱵᱤᱱᱟ᱾ ᱚ, ᱢᱟᱱᱮ ᱱᱚᱰᱮ ᱚᱱᱟᱴᱟᱜ ᱵᱚᱱ ᱠᱞᱤᱭᱟᱨ ᱞᱮᱜᱮ ᱞᱟᱦᱟ, ᱡᱟᱦᱟᱸ ᱵᱮᱱ ᱞᱟᱹᱭ ᱠᱮᱫᱟ ᱡᱮ ᱵᱚᱸᱜᱟ ᱵᱩᱨᱩ ᱫᱚ ᱢᱤᱫ ᱜᱮᱭᱟ ᱠᱚ ᱫᱤᱠᱩ ᱨᱮᱱ ᱟᱨ ᱦᱚᱲ ᱨᱮᱱ, ᱟᱨ ᱱᱚᱣᱟ ᱠᱷᱮᱛᱨᱮ ᱵᱮᱱ ᱞᱟᱹᱭ ᱮᱫᱟ ᱡᱮ ᱥᱟᱱᱛᱟᱲ ᱨᱮᱱ ᱵᱚᱸᱜᱟ ᱵᱩᱨᱩ ᱫᱚᱠᱚ ᱫᱟᱲᱮᱭᱟᱱᱟ ᱠᱚ ᱫᱤᱠᱩ ᱪᱷᱟᱹᱛᱤᱠ ᱨᱮᱱ ᱵᱚᱸᱜᱟ ᱵᱩᱨᱩ ᱠᱷᱚᱱ ᱫᱚ᱾ ᱠᱤᱱᱛᱩ ᱱᱚᱰᱮ ᱫᱚ ᱪᱮᱫ ᱞᱮᱠᱟ ᱠᱟᱛᱮᱫ ᱠᱚ ᱵᱷᱮᱜᱟᱨᱚᱜ ᱠᱟᱱᱟ? ᱪᱤᱠᱟ ᱠᱟᱛᱮ ᱦᱟᱹᱴᱤᱧ ᱫᱟᱲᱮᱭᱟᱜ ᱠᱟᱱ ᱛᱟᱠᱚᱣᱟ? ᱦᱟᱹᱴᱤᱧᱚᱜ ᱠᱟᱱ ᱛᱟᱠᱚᱣᱟ ᱪᱤᱠᱟ ᱠᱟᱛᱮ? ᱦᱮᱸ᱾ ᱟᱵᱚ ᱡᱮ ᱥᱟᱱᱛᱟᱲ ᱠᱚ ᱞᱟᱹᱭ ᱮᱫᱟ ᱡᱮ ᱥᱟᱱᱛᱟᱲ ᱨᱮᱱ ᱵᱚᱸᱜᱟ ᱵᱩᱨᱩ ᱫᱚᱠᱚ ᱫᱟᱲᱮᱭᱟᱱᱟ, ᱡᱚᱛᱚ ᱦᱚᱲ, ᱡᱚᱛᱚ ᱵᱚᱸᱜᱟ ᱵᱩᱨᱩ ᱜᱮ ᱠᱷᱚᱢᱚᱛᱟ ᱢᱮᱱᱟᱜ ᱟᱠᱟᱫ ᱛᱟᱠᱚᱣᱟ᱾ ᱥᱟᱱᱛᱟᱲ ᱨᱮᱱ ᱢᱚᱛᱚᱣᱟᱜ ᱚᱱᱟ ᱫᱚ ᱮᱠᱫᱚᱢ ᱡᱟᱦᱟᱸᱭ ᱦᱚᱲᱮ ᱢᱮᱱ ᱮᱫᱟ ᱡᱮ ᱥᱟᱱᱛᱟᱲ ᱨᱮᱱ ᱵᱚᱸᱜᱟ ᱵᱩᱨᱩᱣᱟᱜ ᱫᱚ ᱫᱚᱢᱮ ᱫᱟᱲᱮ ᱢᱮᱱᱟᱜ ᱟᱠᱟᱫ ᱛᱟᱠᱚᱣᱟ, ᱮᱠᱫᱚᱢ ᱯᱷᱚᱞᱴ ᱠᱟᱛᱷᱟ᱾ ᱵᱷᱩᱞ ᱠᱚ ᱞᱟᱹᱭᱫᱟ ᱱᱚᱣᱟ ᱫᱚ, ᱵᱟᱝ? ᱡᱚᱛᱚ ᱦᱚᱲ ᱨᱮᱱ, ᱛᱟᱦᱞᱮ ᱩᱱᱤ ᱫᱚ ᱪᱮᱫᱟᱜ ᱮ ᱵᱚᱸᱜᱟ ᱵᱩᱨᱩᱜᱼᱟ ᱵᱷᱟᱭ? ᱮᱴᱟᱜ ᱦᱚᱲ ᱨᱮᱱ ᱵᱚᱸᱜᱟ ᱵᱩᱨᱩ ᱡᱩᱫᱤ ᱩᱱᱤᱭᱟᱜ ᱫᱟᱲᱮ ᱵᱟᱹᱱᱩᱜ ᱛᱟᱭᱟ, ᱪᱟᱜ ᱮ ᱵᱚᱸᱜᱟ ᱵᱩᱨᱩᱜᱼᱟ? ᱢᱤᱫᱴᱟᱝ ᱡᱟᱦᱟᱸ ᱡᱤᱱᱤᱥ ᱠᱟᱛᱷᱟ ᱵᱟᱵᱮᱱ ᱵᱩᱡᱽ ᱫᱟᱲᱮᱭᱟᱫᱟ ᱜᱚᱝᱠᱮ, ᱢᱟᱱᱮ ᱫᱟᱲᱮ ᱫᱚ ᱢᱮᱱᱟᱜ ᱛᱟᱠᱚᱣᱟ, ᱩᱱᱠᱩ ᱨᱮᱱ ᱵᱚᱸᱜᱟ ᱵᱩᱨᱩ ᱦᱚᱸ ᱫᱟᱲᱮ ᱢᱮᱱᱟᱜ ᱛᱟᱠᱚᱣᱟ, ᱠᱤᱱᱛᱩ ᱩᱱᱠᱩ ᱵᱚᱸᱜᱟ ᱵᱩᱨᱩ ᱠᱷᱚᱱ ᱫᱚ ᱟᱵᱚᱣᱟᱜ ᱥᱟᱱᱛᱟᱲ ᱵᱚᱸᱜᱟ ᱵᱩᱨᱩ ᱠᱚᱣᱟᱜ ᱫᱚ ᱫᱟᱲᱮ ᱫᱚ ᱵᱮᱥᱤ ᱜᱮᱛᱟ ᱠᱚᱣᱟ᱾ ᱫᱟᱲᱮ ᱫᱚ ᱵᱟᱹᱱᱩᱜ ᱛᱟᱠᱚᱣᱟ, ᱚᱱᱟ ᱠᱟᱛᱷᱟ ᱫᱚ ᱵᱟᱹᱞᱤᱧ ᱞᱟᱹᱭ ᱮᱫᱟ, ᱴᱷᱤᱠ ᱜᱮᱭᱟ? ᱢᱟᱱᱮ ᱩᱱᱠᱩ ᱠᱚᱣᱟᱜ ᱫᱚ ᱫᱟᱲᱮ ᱵᱮᱥᱤ ᱜᱮᱛᱟ ᱠᱚᱣᱟ ᱟᱵᱚ ᱥᱟᱱᱛᱟᱲ ᱨᱮᱱ ᱵᱚᱸᱜᱟ ᱵᱩᱨᱩᱣᱟᱜ ᱫᱚ᱾ ᱱᱚᱣᱟ ᱜᱮᱛᱚ ᱟᱸᱡᱚᱢ ᱦᱩᱭ ᱠᱟᱱᱟ, ᱦᱮᱸ ᱥᱮ? ᱥᱮ ᱮᱴᱟᱜ ᱠᱤᱪᱷᱩ ᱵᱮᱱ ᱟᱸᱡᱚᱢ ᱠᱟᱫᱟ ᱟᱵᱮᱱ ᱫᱚ? ᱢᱟᱱᱮ ᱱᱚᱣᱟ ᱫᱚ ᱟᱵᱮᱱ ᱡᱩᱫᱤ ᱵᱮᱱ ᱞᱟᱹᱭᱮᱜᱼᱟ, ᱟᱹᱞᱤᱧ ᱫᱚ ᱚᱱᱟ ᱫᱚ, ᱚᱱᱟ ᱡᱤᱱᱤᱥ ᱨᱮᱫᱚ ᱟᱹᱞᱤᱧ ᱫᱚ ᱤᱭᱟᱹ ᱫᱚ ᱵᱟᱹᱱᱩᱜ ᱟᱠᱟᱫ ᱞᱤᱧᱟ᱾ ᱠᱟᱨᱚᱱ ᱡᱮ ᱟᱹᱞᱤᱧ ᱫᱚ ᱢᱤᱫᱴᱟᱝ ᱜᱮᱞᱤᱧ ᱵᱟᱲᱟᱭᱟ ᱡᱮ ᱡᱚᱛᱚ ᱦᱚᱲ ᱨᱮᱱ ᱵᱚᱸᱜᱟ ᱵᱩᱨᱩ ᱜᱮᱠᱚ ᱥᱚᱠᱛᱤ ᱢᱮᱱᱟᱜ ᱟᱠᱟᱫ ᱛᱟᱠᱚᱣᱟ᱾ ᱡᱮ ᱥᱟᱱᱛᱟᱲ ᱨᱮᱱᱟᱜ ᱫᱚ ᱫᱚᱢᱮ ᱥᱚᱠᱛᱤ ᱢᱮᱱᱟᱜᱼᱟ, ᱮᱴᱟᱜ ᱪᱷᱟᱹᱛᱤᱠ ᱨᱮᱱ ᱫᱚ ᱥᱚᱠᱛᱤ ᱵᱟᱹᱱᱩᱜ ᱛᱟᱠᱚᱣᱟ, ᱥᱮ ᱢᱩᱥᱞᱟᱹ ᱨᱮᱱ ᱵᱚᱸᱜᱟᱣᱟᱜ ᱥᱚᱠᱛᱤ ᱵᱟᱹᱱᱩᱜ ᱟᱠᱟᱫ ᱛᱟᱭᱟ, ᱚᱱᱟ ᱫᱚ ᱟᱹᱞᱤᱧ ᱫᱚ ᱢᱚᱱᱮ ᱨᱮᱫᱚ ᱤᱭᱟᱹ ᱵᱟᱹᱱᱩᱜ ᱟᱠᱟᱫ ᱛᱟᱹᱞᱤᱧᱟ᱾ ᱟᱹᱞᱤᱧ ᱫᱚᱞᱤᱧ ᱢᱚᱱᱮᱭᱟ ᱡᱮ ᱡᱚᱛᱚ ᱦᱚᱲ ᱨᱮᱱ ᱵᱚᱸᱜᱟ ᱵᱩᱨᱩ ᱠᱚ ᱫᱟᱲᱮ ᱢᱮᱱᱟᱜ ᱟᱠᱟᱫ ᱛᱟᱠᱚᱣᱟ᱾ ᱛᱟᱦᱞᱮ ᱦᱮᱸ ᱜᱚᱝᱠᱮ, ᱛᱟᱦᱞᱮ ᱡᱚᱛᱚ ᱵᱚᱸᱜᱟ ᱵᱩᱨᱩ ᱠᱚ ᱢᱤᱫ ᱜᱮᱭᱟ, ᱚᱱᱟ ᱜᱮᱵᱮᱱ ᱞᱟᱹᱭ ᱦᱚᱪᱚᱭᱮᱫᱟ? ᱛᱚᱵᱮ ᱟᱹᱞᱤᱧ ᱫᱚᱞᱤᱧ ᱢᱮᱱᱟ ᱡᱮ ᱡᱚᱛᱚ ᱜᱮ ᱤᱭᱟᱹ ᱢᱤᱫᱴᱟᱝ ᱠᱟᱱ ᱜᱮᱭᱟ, ᱠᱳᱱᱳ ᱯᱷᱟᱨᱟᱠ ᱜᱮ ᱵᱟᱹᱱᱩᱜ ᱳᱠᱮ, ᱛᱟᱦᱞᱮ ᱟᱨ ᱢᱤᱫᱴᱮᱱ ᱱᱚᱰᱮ ᱦᱟᱯᱮ, ᱦᱟᱯᱮ ᱜᱚᱝᱠᱮ ᱞᱤᱧ ᱠᱩᱞᱤ ᱞᱮᱵᱮᱱ ᱜᱮ᱾ ᱡᱟᱦᱟᱸᱭ ᱜᱚᱱᱮᱥ ᱵᱚᱸᱜᱟ ᱠᱟᱱᱟᱭ, ᱫᱤᱠᱩ ᱪᱷᱟᱹᱛᱤᱠ, ᱩᱱᱤ ᱵᱚᱸᱜᱟ ᱵᱩᱨᱩ ᱛᱟᱦᱞᱮ ᱟᱵᱚ ᱨᱮᱱ ᱫᱚ ᱪᱤᱞᱤ ᱵᱚᱸᱜᱟ ᱵᱩᱨᱩ ᱠᱟᱱᱟᱭ? ᱟᱵᱚ ᱵᱚᱸᱜᱟ ᱵᱩᱨᱩ ᱨᱮᱱ ᱫᱚ ᱚᱵᱚᱥᱥᱳᱭ ᱡᱟᱦᱟᱸᱭ ᱵᱟᱝ ᱡᱟᱦᱟᱸᱭ ᱧᱩᱛᱩᱢ ᱢᱮᱱᱟᱜ ᱟᱠᱟᱫ ᱛᱟᱭᱟ᱾ ᱵᱷᱮᱜᱟᱨ ᱨᱮ ᱧᱮᱞ ᱵᱮᱱ, ᱥᱟᱱᱛᱟᱲ ᱚᱠᱚᱭ ᱫᱚ ᱫᱩᱨᱜᱟᱹᱭ, ᱮᱠᱫᱚᱢ ᱢᱩᱨᱛᱤ ᱵᱚᱸᱜᱟ, ᱢᱩᱨᱛᱤ ᱵᱮᱱᱟᱣ ᱠᱟᱛᱮ ᱫᱩᱨᱜᱟᱹᱭ ᱯᱩᱡᱟᱹᱭᱮᱫᱟ᱾ ᱟᱵᱚ ᱥᱟᱱᱛᱟᱲ᱾ ᱚᱠᱚᱭ ᱫᱚ ᱠᱟᱹᱞᱤ ᱦᱚᱸᱭ ᱯᱩᱡᱟᱹᱭᱮᱫᱟ ᱟᱵᱚ ᱥᱟᱱᱛᱟᱲ᱾ ᱚᱠᱚᱭ ᱫᱚ ᱢᱚᱱᱥᱟ ᱦᱚᱸᱭ ᱯᱩᱡᱟᱹᱭᱮᱫᱟ ᱟᱵᱚ ᱥᱟᱱᱛᱟᱲ᱾ ᱧᱮᱞ ᱵᱮᱱ, ᱟᱵᱮᱱ ᱫᱟᱬᱟᱱ ᱵᱮᱱ, ᱟᱵᱮᱱ ᱱᱚᱝᱠᱟᱱᱟᱜ ᱜᱷᱚᱴᱚᱱᱟ ᱵᱮᱱ ᱧᱟᱢᱟ, ᱧᱮᱞ ᱧᱟᱢ ᱟᱵᱮᱱ᱾ ᱟᱨ ᱢᱤᱫᱴᱮᱱ ᱡᱟᱦᱟᱸ ᱡᱤᱱᱤᱥ ᱢᱤᱫᱴᱮᱱ ᱠᱚᱱᱯᱷᱤᱭᱩᱡᱽ ᱞᱤᱧ ᱤᱭᱟᱹ ᱠᱟᱜ ᱜᱮ, ᱦᱮᱸ ᱜᱚᱝᱠᱮ, ᱱᱚᱰᱮ ᱢᱤᱫᱴᱮᱱ ᱠᱞᱤᱭᱟᱨ ᱞᱟᱹᱜᱤᱫ ᱟᱞᱚᱵᱮᱱ ᱨᱚᱲᱟ ᱛᱟᱞᱟᱨᱮ, ᱦᱮᱸ᱾ ᱦᱮᱸ, ᱞᱟᱹᱭ ᱵᱮᱱ᱾ ᱡᱟᱦᱟᱸ ᱡᱤᱱᱤᱥ ᱦᱩᱭᱩᱜ ᱠᱟᱱᱟ, ᱡᱟᱦᱟᱸ ᱵᱮᱱ ᱞᱟᱹᱭ ᱠᱮᱫᱟ ᱡᱮ ᱩᱱᱠᱩ ᱫᱚ, ᱟᱵᱚ ᱫᱚᱵᱚᱱ ᱵᱩᱡᱽ ᱫᱟᱲᱮᱭᱟᱜ ᱠᱟᱱᱟ ᱡᱮ ᱢᱤᱫ ᱥᱮᱫ ᱛᱮ ᱟᱹᱞᱤᱧ ᱡᱩᱫᱤ ᱞᱤᱧ ᱞᱟᱹᱭᱟ, ᱠᱞᱤᱭᱟᱨ ᱵᱷᱟᱵ ᱛᱮᱞᱤᱧ ᱞᱟᱹᱭ ᱮᱫᱟ, ᱢᱟᱱᱮ ᱩᱱᱠᱩ ᱫᱚ ᱫᱤᱠᱩ ᱪᱷᱟᱹᱛᱤᱠ ᱨᱮᱱ ᱵᱚᱸᱜᱟ ᱵᱩᱨᱩ ᱞᱮᱠᱟ ᱠᱚ ᱵᱩᱡᱷᱟᱹᱜ ᱠᱟᱱᱟ, ᱦᱮᱸ ᱥᱮ? ᱡᱟᱦᱟᱸᱭ ᱠᱚ ᱧᱩᱛᱩᱢ ᱵᱮᱱ ᱞᱟᱹᱭ ᱠᱮᱫ᱾ ᱦᱮᱸ, ᱦᱮᱸ, ᱦᱮᱸ᱾ ᱪᱮᱫᱟᱜ ᱱᱚᱣᱟ ᱠᱟᱛᱷᱟ ᱞᱤᱧ ᱢᱮᱱ ᱦᱚᱪᱚᱭᱮᱫᱟ? ᱚᱱᱮ ᱡᱮ ᱟᱵᱚ ᱫᱚᱵᱚᱱ ᱵᱟᱲᱟᱭᱟ ᱡᱮ ᱟᱵᱚᱨᱮᱱ ᱵᱚᱸᱜᱟ ᱵᱩᱨᱩ ᱫᱚ ᱫᱤᱠᱩ ᱪᱷᱟᱹᱛᱤᱠ ᱨᱮᱱ ᱵᱚᱸᱜᱟ ᱵᱩᱨᱩ ᱠᱷᱚᱱ ᱠᱚ ᱫᱟᱲᱮᱭᱟᱱᱟ, ᱫᱟᱲᱮ ᱵᱮᱥᱤ ᱜᱮᱛᱟ ᱠᱚᱣᱟ, ᱠᱤᱱᱛᱩ ᱱᱤᱛᱚᱜ ᱩᱱᱠᱩ ᱨᱮᱱ ᱵᱚᱸᱜᱟ ᱵᱩᱨᱩ ᱟᱵᱚ ᱥᱮᱫ ᱠᱚ ᱦᱤᱡᱩᱜ ᱠᱟᱱᱟ, ᱢᱟᱱᱮ ᱟᱵᱚᱣᱟᱜ, ᱢᱟᱱᱮ ᱫᱤᱠᱩ ᱪᱷᱟᱹᱛᱤᱠᱟᱜ ᱚᱨᱥᱚᱝ ᱟᱵᱚ ᱥᱮᱫ ᱦᱮᱡ ᱟᱠᱟᱱᱟ, ᱱᱚᱝᱠᱟ ᱵᱩᱡᱷᱟᱹᱜ ᱠᱟᱱᱟ᱾ ᱛᱟᱦᱚᱞᱮ ᱟᱵᱮᱱ ᱚᱱᱟ ᱨᱮ ᱪᱮᱫ ᱵᱮᱱ ᱢᱚᱛ ᱪᱮᱫ ᱛᱟᱵᱮᱱ? ᱱᱚᱣᱟ ᱥᱟᱹᱨᱤᱭᱟᱜ ᱥᱮ ᱵᱷᱩᱞ ᱮᱨᱯᱚᱨᱮ ᱠᱟᱱᱟ ᱚᱱᱟ ᱫᱚ? ᱟᱹᱞᱤᱧ ᱞᱤᱧ ᱞᱟᱹᱭᱮᱫᱼᱟ, ᱡᱚᱛᱚ ᱦᱚᱲ ᱜᱮᱠᱚ ᱞᱟᱹᱭᱮᱫᱼᱟ ᱡᱮ ᱫᱤᱠᱩ ᱛᱮᱵᱚᱱ ᱚᱨᱥᱚᱝᱚᱜ ᱠᱟᱱᱟ, ᱞᱟᱹᱭᱮᱫᱼᱟ ᱠᱚ᱾ ᱜᱚᱴᱟ ᱜᱮ ᱚᱱᱟ ᱫᱚ ᱯᱟᱨᱪᱟᱜ ᱠᱟᱱᱟ, ᱢᱟᱱᱮ ᱟᱹᱞᱤᱧ ᱫᱚ ᱵᱟᱹᱞᱤᱧ ᱞᱟᱹᱭᱟᱜ ᱠᱟᱱᱟ᱾ ᱦᱮᱸ, ᱵᱤᱵᱷᱤᱱᱱᱚ ᱫᱤᱥᱚᱢ ᱨᱮᱱ ᱦᱚᱲ ᱠᱚ ᱞᱟᱹᱭᱮᱫᱟ᱾ ᱦᱮᱸ, ᱚᱱᱟ ᱫᱚ ᱚᱥᱤᱠᱟᱹᱨ ᱨᱮᱱᱟᱜ ᱪᱮᱫ ᱜᱮ ᱵᱟᱹᱱᱩᱜ ᱟᱠᱟᱫᱟ᱾ ᱛᱟᱦᱚᱞᱮ ᱱᱚᱰᱮ ᱵᱮᱱ ᱞᱟᱹᱭ ᱦᱚᱪᱚᱭᱮᱫᱟ ᱡᱮ ᱢᱤᱫ ᱜᱮᱭᱟ ᱠᱚ, ᱱᱚᱰᱮ ᱵᱮᱱ ᱞᱟᱹᱭ ᱠᱮᱫᱟ ᱮᱱᱟᱱ ᱫᱚ᱾ ᱮᱨᱯᱚᱨᱮ ᱟᱹᱞᱤᱧ ᱞᱟᱹᱭ ᱦᱚᱪᱚ ᱞᱤᱧ ᱵᱮᱱ᱾ ᱫᱤᱠᱩ ᱨᱮᱱ ᱵᱚᱸᱜᱟ ᱵᱩᱨᱩ ᱫᱩᱨᱜᱟᱹ, ᱠᱟᱹᱞᱤ, ᱢᱚᱱᱥᱟ, ᱥᱟᱱᱛᱟᱲ ᱵᱤᱵᱷᱤᱱᱱᱚ ᱡᱟᱭᱜᱟ ᱨᱮᱠᱚ ᱵᱚᱸᱜᱟ ᱟᱠᱚ ᱠᱟᱱᱟ, ᱮᱠᱫᱚᱢ ᱚᱱᱟ ᱢᱩᱨᱛᱤ ᱡᱩᱛ ᱠᱟᱛᱮ᱾ ᱟᱫᱚ ᱟᱹᱞᱤᱧ ᱫᱚ ᱱᱚᱣᱟ ᱠᱟᱛᱷᱟ ᱱᱚᱰᱮ ᱞᱤᱧ ᱢᱮᱱ ᱦᱚᱪᱚᱭᱮᱫᱟ, ᱛᱟᱦᱞᱮ ᱫᱤᱠᱩ ᱨᱮᱱ ᱵᱚᱸᱜᱟ ᱠᱚ ᱥᱟᱱᱛᱟᱲ ᱠᱚ ᱵᱚᱸᱜᱟ ᱟᱠᱚ ᱠᱟᱱᱟ᱾ ᱛᱟᱦᱞᱮ ᱫᱤᱠᱩ ᱫᱚᱠᱚ, ᱱᱤᱛᱚᱜ ᱫᱚ ᱦᱚᱭᱛᱚ ᱩᱱᱟᱹᱜ ᱴᱟ ᱫᱚ ᱵᱟᱝ, ᱞᱟᱦᱟ ᱞᱟᱦᱟ ᱥᱚᱢᱚᱭ ᱫᱚ ᱫᱤᱠᱩ ᱠᱚ, ᱫᱤᱠᱩ ᱟᱹᱛᱩ ᱥᱮᱫ ᱮᱢ ᱪᱟᱞᱟᱣ ᱟᱠᱟᱱ ᱥᱮ, "ᱮᱭ ᱪᱷᱩᱵᱤ, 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 ᱡᱚᱴᱮᱫᱤᱧᱟᱹᱢ, ᱡᱚᱴᱮᱫᱤᱧᱟᱹᱢ", ᱛᱟᱦᱞᱮ ᱵᱚᱸᱜᱟ ᱫᱚ ᱵᱟᱭ ᱡᱚᱴᱮᱫᱚᱜ ᱠᱟᱱ ᱛᱟᱠᱚᱣᱟ, ᱡᱩᱫᱤ ᱩᱱᱠᱩ ᱨᱮᱱ ᱵᱚᱸᱜᱟ ᱠᱟᱱᱟᱭ᱾ ᱟᱹᱞᱤᱧ ᱫᱚ ᱱᱚᱰᱮ ᱱᱚᱣᱟ ᱡᱟᱭᱜᱟ ᱨᱮ ᱯᱨᱚᱥᱱᱚ ᱛᱮᱫ ᱥᱟᱱᱟᱧ ᱠᱟᱱᱟ᱾ ᱟᱨ ᱢᱤᱫᱴᱮᱱ ᱱᱚᱰᱮ ᱟᱨ ᱢᱤᱫᱴᱮᱱ ᱠᱩᱠᱞᱤ ᱞᱤᱧ ᱫᱚᱦᱚ ᱞᱮᱜᱮ ᱜᱚᱢᱠᱮ᱾ ᱦᱮᱸ᱾ ᱟᱵᱚ ᱫᱚᱠᱚ ᱢᱮᱱᱟ ᱡᱮ ᱱᱚᱣᱟ ᱫᱤᱥᱚᱢ ᱨᱮᱱ ᱥᱮ ᱫᱷᱟᱹᱨᱛᱤ ᱨᱮᱱ ᱟᱵᱚ ᱫᱚ ᱯᱳᱭᱞᱳ ᱢᱟᱹᱱᱢᱤ ᱠᱟᱱᱟ ᱵᱚᱱ᱾ ᱱᱚᱣᱟ ᱠᱟᱛᱷᱟ ᱫᱚᱵᱚᱱ ᱟᱸᱡᱚᱢ ᱠᱟᱫᱟ ᱥᱮ ᱵᱟᱝ ᱵᱮᱱ ᱟᱸᱡᱚᱢ ᱠᱟᱫᱟ? ᱦᱮᱸ, ᱦᱮᱸ, ᱦᱮᱸ᱾ ᱦᱮᱸ, ᱛᱟᱦᱞᱮ ᱱᱤᱛᱚᱜ ᱡᱟᱦᱟᱸ ᱡᱤᱱᱤᱥ ᱦᱩᱭᱩᱜ ᱠᱟᱱᱟ, ᱱᱤᱛᱚᱜ ᱟᱵᱚ ᱱᱤᱛᱚᱜ ᱨᱮᱸᱜᱮᱡ ᱱᱟᱪᱟᱨ ᱢᱮᱱᱟᱜ ᱵᱚᱱᱟ, ᱵᱷᱤᱠᱟᱹᱨᱤ ᱞᱮᱠᱟ, ᱠᱚᱠᱚᱭ ᱡᱩᱜᱤ ᱞᱮᱠᱟ ᱢᱮᱱᱟᱜ ᱵᱚᱱᱟ, ᱦᱮᱸ ᱥᱮ? ᱟᱨ ᱫᱤᱠᱩ ᱪᱷᱟᱹᱛᱤᱠ ᱱᱤᱛᱚᱜ ᱫᱚ ᱠᱳᱴᱤᱯᱚᱛᱤ ᱠᱟᱱᱟ ᱠᱚ, ᱥᱚᱱᱟ ᱫᱟᱱᱟ ᱦᱤᱨᱟᱹ ᱢᱩᱫᱟᱹᱢ ᱡᱷᱚᱛᱚ ᱠᱚ ᱢᱟᱨᱟᱣ ᱟᱠᱟᱫ ᱛᱟᱵᱚᱱᱟ, ᱢᱟᱱᱮ ᱵᱷᱤᱠᱟᱹᱨᱤ ᱠᱟᱱᱟ ᱵᱚᱱ ᱟᱵᱚ ᱫᱚ, ᱦᱮᱸ ᱥᱮ? ᱦᱮᱸ᱾ ᱛᱟᱦᱞᱮ ᱱᱤᱛᱚᱜ ᱢᱟᱱᱮ ᱩᱱᱠᱩ ᱨᱮᱱ ᱵᱚᱸᱜᱟ ᱵᱩᱨᱩ ᱜᱮ ᱟᱵᱚ ᱵᱚᱱ ᱫᱮᱵᱟ ᱥᱮᱵᱟ ᱟᱠᱚ ᱠᱟᱱᱟ᱾ ᱛᱟᱦᱞᱮ ᱚᱱᱟ ᱪᱮᱫ ᱠᱷᱮᱛᱨᱮ ᱱᱚᱝᱠᱟ ᱫᱚ ᱦᱩᱭᱩᱜ ᱠᱟᱱᱟ ᱛᱟᱦᱞᱮ? ᱡᱟᱦᱟᱸᱭ ᱤᱧ, ᱟᱹᱞᱤᱧᱟᱜ ᱡᱚᱛᱚ ᱫᱩᱨ ᱧᱮᱞ ᱠᱟᱛᱮ ᱟᱹᱞᱤᱧ ᱞᱤᱧ ᱧᱮᱞ ᱟᱠᱟᱫᱼᱟ ᱵᱤᱵᱷᱤᱱᱱᱚ ᱡᱟᱭᱜᱟ ᱨᱮ, ᱟᱡ ᱵᱮᱠᱛᱤᱜᱚᱛᱚ ᱛᱮᱫᱚ ᱡᱟᱦᱟᱸᱭ ᱠᱚᱫᱚ ᱚᱠᱚᱭ ᱫᱩᱨᱜᱟᱹᱭ ᱵᱚᱸᱜᱟᱭᱮᱫᱟ, ᱚᱠᱚᱭ ᱠᱟᱹᱞᱤᱭ ᱵᱚᱸᱜᱟᱭᱮᱫᱟ, ᱚᱠᱚᱭ ᱢᱚᱱᱥᱟᱭ ᱵᱚᱸᱜᱟᱭᱮᱫᱟ, ᱵᱮᱠᱛᱤᱜᱚᱛᱚ ᱛᱮᱫᱚ ᱵᱟᱭ ᱵᱚᱸᱜᱟᱭᱮᱫᱟ ᱩᱱᱤ᱾ ᱩᱱᱤ ᱞᱟᱹᱭᱮᱫᱟᱭ ᱡᱮ ᱤᱧ ᱫᱚ ᱠᱩᱠᱢᱩ ᱛᱤᱧ ᱧᱟᱢ ᱟᱠᱟᱫᱤᱧᱟᱹᱭ, ᱞᱟᱹᱭ ᱟᱠᱟᱫᱤᱧᱟᱹᱭ, ᱵᱚᱸᱜᱟᱭᱟᱹᱧ ᱢᱮ, ᱱᱚᱣᱟᱧ ᱩᱯᱚᱠᱟᱨᱚᱜ, ᱦᱟᱱᱟᱢ ᱩᱯᱚᱠᱟᱨᱚᱜᱼᱟ᱾ ᱚᱠᱚᱭ ᱫᱚᱭ ᱚᱡᱷᱟᱜ ᱠᱟᱱᱟ, ᱦᱳᱭ, ᱵᱚᱦᱩᱛ ᱠᱤᱪᱷᱩ ᱚᱱᱮ ᱚᱱᱠᱟᱱᱟᱜ ᱦᱟᱹᱵᱤ ᱡᱟᱹᱵᱤ ᱞᱤᱧ ᱧᱮᱞ ᱟᱠᱟᱫᱼᱟ ᱫᱩᱱᱤᱭᱟᱹ ᱨᱮ᱾ ᱡᱮ ᱯᱟᱨᱥᱚᱱᱟᱞ, ᱟᱹᱞᱤᱧ ᱥᱟᱫᱟ ᱥᱤᱫᱟᱹ ᱦᱚᱲ ᱢᱤᱫᱴᱟᱝ ᱱᱚᱜᱼᱚᱭ ᱡᱟᱦᱟᱱᱟᱜ ᱮ ᱵᱚᱸᱜᱟᱣᱟᱭ ᱠᱟᱱᱟ, ᱚᱱᱠᱟᱱᱟᱜ ᱥᱤᱥᱴᱮᱢ ᱫᱚ ᱟᱹᱞᱤᱧ ᱫᱚ ᱵᱟᱹᱞᱤᱧ ᱧᱮᱞ ᱟᱠᱟᱫ ᱠᱚᱣᱟ᱾ ᱱᱚᱰᱮ ᱢᱤᱫᱴᱮᱱ ᱠᱟᱛᱷᱟ ᱞᱤᱧ ᱞᱟᱹᱭᱟ ᱜᱚᱝᱠᱮ᱾ ᱦᱮᱸ᱾ ᱯᱟᱪᱮᱫ ᱟᱹᱞᱤᱧᱟᱜ ᱱᱚᱣᱟ ᱢᱚᱱᱮ ᱦᱩᱭᱩᱜ ᱠᱟᱱᱟ, ᱛᱚ ᱢᱟᱱᱮ ᱥᱟᱹᱨᱤ ᱠᱟᱱᱟ ᱥᱮ ᱮᱲᱮ ᱠᱟᱱᱟ ᱟᱵᱮᱱ ᱞᱟᱹᱭ ᱵᱮᱱ, ᱡᱮᱢᱚᱱ ᱱᱚᱣᱟ ᱠᱷᱟᱹᱛᱤᱨ ᱜᱮ ᱦᱚᱭᱛᱳ ᱫᱤᱠᱩ ᱪᱷᱟᱹᱛᱤᱠ ᱠᱚ ᱨᱟᱡᱽ ᱫᱟᱲᱮᱭᱟᱜ ᱠᱟᱱᱟ ᱫᱤᱥᱚᱢ ᱨᱮ, ᱡᱟ ᱠᱟᱨᱚᱱ ᱵᱚᱸᱜᱟ ᱵᱩᱨᱩ ᱟᱵᱚ ᱠᱚ ᱫᱮᱵᱟ ᱥᱮᱵᱟ ᱟᱵᱚ ᱴᱷᱮᱱ ᱠᱷᱚᱱ ᱠᱚ ᱦᱟᱛᱟᱣ ᱮᱫᱟ᱾ ᱟᱹᱞᱤᱧᱟᱜ ᱱᱚᱝᱠᱟ ᱢᱚᱱᱮ ᱵᱷᱟᱵᱽ ᱦᱩᱭᱩᱜ ᱠᱟᱱᱟ, ᱠᱤᱱᱛᱩ ᱥᱟᱹᱨᱤ ᱠᱟᱱᱟ ᱥᱮ ᱵᱟᱝ ᱠᱟᱱᱟ ᱚᱱᱟ ᱫᱚ ᱟᱵᱮᱱ ᱵᱤᱪᱟᱹᱨ ᱠᱟᱛᱮ ᱞᱟᱹᱭ ᱵᱮᱱ᱾ ᱚᱱᱟ ᱠᱷᱟᱹᱛᱤᱨ ᱜᱮ ᱱᱤᱛᱚᱜ ᱫᱚ ᱟᱵᱚ ᱫᱚ ᱰᱷᱟᱱ ᱰᱷᱟᱱ ᱨᱮᱸᱜᱮᱡ ᱱᱟᱪᱟᱨ ᱨᱮ ᱢᱮᱱᱟᱜ ᱵᱚᱱᱟ, ᱡᱮᱦᱮᱛᱩ ᱟᱵᱚ ᱫᱚ ᱯᱟᱹᱦᱤᱞ ᱫᱚᱠᱚ ᱢᱮᱱᱟ ᱠᱤᱥᱠᱩ ᱨᱟᱯᱟᱡᱽ ᱢᱟᱹᱱᱰᱤ ᱠᱤᱥᱟᱹᱬ ᱥᱚᱨᱮᱱ ᱥᱤᱯᱟᱹᱦᱤ ᱴᱩᱰᱩ ᱨᱩᱥᱤᱠᱟ ᱦᱮᱢᱵᱨᱚᱢ ᱢᱟᱹᱫᱟᱹᱲᱤᱭᱟᱹ ᱵᱟᱥᱠᱮ ᱵᱮᱯᱟᱨᱤ ᱵᱮᱥᱨᱟ ᱱᱟᱪᱚᱱᱤᱭᱟᱹ, ᱚᱱᱠᱟ ᱞᱮᱠᱟ ᱵᱚᱱ ᱛᱟᱦᱮᱸ ᱠᱟᱱᱟ᱾ ᱱᱤᱛᱚᱜ ᱛᱟᱦᱚᱞᱮ ᱚᱱᱟ ᱠᱚᱫᱚ ᱵᱟᱹᱱᱩᱜ ᱛᱟᱵᱚᱱᱟ, ᱨᱮᱸᱜᱮᱡ ᱱᱟᱪᱟᱨ ᱠᱟᱱᱟ ᱵᱚᱱ, ᱵᱷᱤᱠᱟᱹᱨᱤ ᱞᱮᱠᱟ ᱠᱚᱠᱚᱭ ᱡᱩᱜᱤ ᱞᱮᱠᱟ ᱵᱚᱱ ᱵᱮᱱᱟᱣ ᱠᱟᱱᱟ᱾ ᱛᱟᱦᱚᱞᱮ ᱱᱚᱣᱟ ᱚᱨᱥᱚᱝ ᱵᱚᱞᱚ ᱠᱟᱛᱮᱫ ᱚᱱᱟ ᱚᱱᱠᱟ ᱦᱩᱭᱩᱜ ᱠᱟᱱᱟ ᱥᱮ ᱟᱵᱚ ᱫᱚ ᱯᱟᱹᱦᱤᱞ ᱠᱷᱚᱱᱟᱜ ᱵᱚᱱ ᱨᱮᱸᱜᱮᱡ ᱵᱚᱱ ᱛᱟᱦᱮᱸ ᱠᱟᱱᱟ, ᱵᱷᱤᱠᱟᱹᱨᱤ ᱜᱮᱵᱚᱱ ᱛᱟᱦᱮᱸ ᱠᱟᱱᱟ? ᱛᱚᱵᱮ ᱪᱮᱫ ᱤᱧ ᱞᱟᱹᱭᱟ, ᱚᱱᱟ ᱫᱚ ᱮᱭ ᱠᱚᱨᱮ ᱵᱤᱵᱷᱤᱱᱱᱚ ᱡᱟᱭᱜᱟ ᱨᱮ ᱛᱚ ᱥᱮᱫᱟᱭ ᱵᱤᱫᱟᱹᱞ ᱫᱚ ᱢᱟᱱᱮ ᱱᱚᱰᱮ ᱚᱥᱟᱱᱛᱤ, ᱢᱟᱹᱱᱢᱤ ᱛᱚ ᱴᱷᱟᱢ ᱜᱟᱹᱲᱤ ᱠᱟᱛᱮ ᱵᱟᱠᱚ ᱛᱟᱦᱮᱸ ᱠᱟᱱᱟ ᱥᱮ᱾ ᱵᱤᱵᱷᱤᱱᱱᱚ ᱡᱟᱭᱜᱟ ᱨᱮ ᱢᱟᱹᱱᱢᱤ ᱱᱚᱰᱮ ᱚᱥᱟᱱᱛᱤ ᱦᱩᱭᱩᱜ ᱠᱟᱱᱟ, ᱚᱥᱩᱵᱤᱫᱷᱟ ᱦᱩᱭᱩᱜ ᱠᱟᱱᱟ, ᱱᱚᱰᱮ ᱡᱚᱢ ᱧᱩ ᱨᱮᱱᱟᱜ ᱱᱚᱰᱮ ᱠᱷᱚᱡ ᱛᱩᱲᱤ ᱛᱩᱲᱤ ᱜᱩᱴᱟᱹᱣ ᱠᱮᱫᱟ, ᱦᱟᱸᱰᱮ ᱵᱚᱱ ᱪᱟᱞᱟᱜᱼᱟ᱾ ᱚᱱᱮ ᱚᱱᱠᱟ ᱠᱚ ᱥᱮᱫᱟᱭ, ᱢᱟᱱᱮ ᱱᱤᱛᱚᱜ ᱪᱮᱫ ᱤᱧ ᱞᱟᱹᱭᱟ, 8, 10, 10-12 ᱯᱤᱲᱦᱤ ᱨᱮᱱ ᱤᱭᱟᱹ ᱢᱟᱹᱱᱢᱤ ᱫᱚ ᱚᱱᱠᱟ ᱠᱚ ᱤᱭᱟᱹ ᱟᱠᱟᱱᱟ᱾ ᱱᱤᱛᱚᱜ ᱡᱮᱢᱚᱱ ᱟᱹᱞᱤᱧ ᱞᱤᱧ ᱤᱭᱟᱹ ᱩᱰᱩᱠ ᱫᱟᱲᱮᱭᱟᱜ ᱠᱟᱱᱟ ᱡᱮ ᱥᱟᱛᱴᱤ ᱯᱤᱲᱦᱤ ᱨᱮ ᱟᱞᱮ ᱫᱚ ᱱᱚᱣᱟ ᱡᱟᱭᱜᱟ ᱨᱮᱜᱮ ᱢᱮᱱᱟᱜ ᱟᱠᱟᱫ ᱞᱮᱭᱟ᱾ ᱠᱟᱨᱚᱱ ᱡᱮᱢᱚᱱ ᱚᱱᱮ ᱵᱮᱱ ᱞᱟᱹᱭᱫᱟ ᱪᱷᱟᱹᱛᱤᱠ ᱵᱚᱸᱜᱟ ᱵᱟᱝ, ᱚᱱᱟ ᱫᱚ ᱵᱤᱵᱷᱤᱱᱱᱚ ᱡᱟᱭᱜᱟ ᱨᱮ ᱟᱞᱮ ᱟᱹᱛᱩ ᱨᱮᱦᱚᱸ ᱞᱤᱧ ᱧᱮᱞ ᱟᱠᱟᱫ ᱠᱚᱣᱟ, ᱧᱮᱞ ᱮᱫᱟ᱾ ᱚᱱᱟ ᱦᱚᱛᱮᱡ ᱛᱮ ᱱᱚᱣᱟ ᱠᱟᱛᱷᱟ ᱫᱚᱞᱤᱧ ᱞᱟᱹᱭ ᱮᱫᱟ᱾ ᱟᱞᱮ ᱟᱹᱛᱩ ᱨᱮᱦᱚᱸ ᱚᱠᱚᱭ ᱫᱚᱭ ᱢᱚᱱᱥᱟᱭ ᱵᱚᱸᱜᱟᱭᱮᱫᱟ᱾ ᱞᱟᱦᱟ ᱛᱮᱫᱚ ᱵᱟᱝ ᱛᱟᱦᱮᱸ ᱠᱟᱱᱟ, ᱱᱚᱜᱼᱚᱭ ᱦᱟᱞᱮ ᱧᱚᱜ ᱢᱚᱴᱟᱢᱩᱴᱤ ᱳᱭ ᱵᱚᱪᱷᱚᱨ 5-7 ᱜᱟᱱ᱾ ᱟᱫᱚᱭ ᱞᱟᱹᱭᱫᱟ ᱡᱮ ᱢᱚᱱᱥᱟ ᱵᱚᱸᱜᱟᱧ ᱧᱟᱢ ᱟᱠᱟᱫᱮᱭᱟ, ᱥᱚᱯᱱᱚ ᱛᱮᱭ ᱞᱟᱹᱭ ᱠᱟᱣᱫᱤᱧᱟ᱾ ᱵᱚᱠᱟᱜ ᱠᱟᱱᱟ᱾ ᱟᱨ ᱱᱚᱰᱮ ᱵᱮᱱ ᱞᱟᱹᱭ ᱠᱮᱫᱟ ᱜᱚᱝᱠᱮ ᱡᱮ ᱡᱷᱚᱛᱚ ᱵᱚᱸᱜᱟ ᱵᱩᱨᱩ ᱠᱚ ᱢᱤᱫ ᱜᱮᱭᱟ ᱠᱚ, ᱦᱮᱸ᱾ ᱵᱚᱸᱜᱟᱜ ᱠᱟᱱᱟᱭ᱾ ᱮᱨᱯᱚᱨᱮ ᱟᱹᱞᱤᱧ ᱫᱚ ᱟᱹᱞᱤᱧ ᱱᱚᱣᱟ ᱢᱤᱫᱴᱮᱱ ᱠᱚᱱᱯᱷᱤᱭᱩᱡᱽ ᱟᱹᱞᱤᱧ, ᱤᱭᱟᱹ ᱟᱹᱞᱤᱧ, ᱠᱞᱤᱭᱟᱨ ᱟᱹᱞᱤᱧ ᱵᱮᱱ ᱜᱚᱝᱠᱮ᱾ ᱟᱵᱮᱱ ᱡᱚᱠᱷᱚᱱ ᱵᱮᱱ ᱞᱟᱹᱭ ᱠᱮᱫᱟ ᱡᱮ ᱮᱱᱟᱱ ᱵᱮᱱ ᱞᱟᱹᱭ ᱠᱮᱫᱟ ᱡᱮ ᱥᱟᱱᱛᱟᱲ ᱵᱚᱸᱜᱟ ᱵᱩᱨᱩ, ᱫᱤᱠᱩ ᱪᱷᱟᱹᱛᱤᱠ ᱨᱮᱱ ᱵᱚᱸᱜᱟ ᱵᱩᱨᱩ ᱠᱚ ᱢᱤᱫ ᱜᱮᱭᱟ, ᱱᱤᱛᱚᱜ ᱫᱚ ᱛᱟᱦᱚᱞᱮ ᱪᱮᱫᱟᱜ, ᱪᱤᱠᱟᱹᱛᱮ ᱵᱷᱮᱜᱟᱨ ᱞᱮᱠᱟ ᱦᱩᱭᱩᱜ ᱠᱟᱱᱟ? ᱢᱟᱱᱮ ᱚᱠᱟᱴᱟᱜ ᱴᱷᱤᱠ ᱠᱟᱱᱟ, ᱵᱷᱮᱜᱟᱨ ᱜᱮᱭᱟ ᱠᱚ ᱥᱮ ᱢᱤᱫ ᱜᱮᱭᱟ ᱠᱚ? ᱚᱱᱟ ᱟᱹᱞᱤᱧ ᱠᱞᱤᱭᱟᱨ ᱟᱹᱞᱤᱧ ᱵᱮᱱ᱾ ᱟᱹᱞᱤᱧᱟᱜ ᱵᱮᱠᱛᱤᱜᱚᱛᱚ ᱛᱮᱫᱚᱞᱤᱧ ᱢᱚᱱᱮᱭᱟ ᱡᱮ ᱢᱤᱫ ᱜᱮᱭᱟ ᱠᱚ, ᱵᱟᱝ ᱠᱚ ᱵᱷᱮᱜᱟᱨᱟ᱾ ᱟᱹᱞᱤᱧ ᱫᱚ ᱥᱟᱵ ᱠᱟᱵᱮᱱ, ᱡᱮ ᱟᱹᱞᱤᱧ ᱞᱤᱧ ᱵᱚᱸᱜᱟ ᱞᱤᱧ ᱧᱟᱢ ᱟᱠᱟᱫᱮᱭᱟ, ᱚᱱᱟ ᱫᱚ ᱠᱤᱱᱛᱩ ᱟᱞᱮ ᱟᱹᱛᱩ ᱨᱮᱦᱚᱸ ᱞᱤᱧ ᱧᱮᱞ ᱮᱫᱟ ᱟᱨ ᱫᱮᱥ ᱫᱩᱱᱤᱭᱟᱹ ᱨᱮᱦᱚᱸ ᱞᱤᱧ ᱧᱮᱞᱮᱫ ᱠᱚᱣᱟ, ᱩᱱᱠᱩ ᱵᱚᱸᱜᱟ ᱠᱚᱠᱚ ᱵᱚᱸᱜᱟ ᱟᱠᱚ ᱠᱟᱱᱟ᱾ ᱠᱤᱱᱛᱩ ᱟᱹᱞᱤᱧ ᱫᱚᱞᱤᱧ ᱢᱚᱱᱮᱭᱟ ᱡᱮ ᱵᱟᱝ ᱠᱚ ᱡᱩᱫᱟᱹᱣᱟ, ᱢᱤᱫ ᱜᱮᱭᱟ ᱠᱚ᱾ ᱟᱨ ᱠᱤᱪᱷᱩ ᱠᱤᱪᱷᱩ ᱡᱟᱭᱜᱟ ᱠᱚᱨᱮ ᱜᱚᱝᱠᱮ ᱱᱚᱝᱠᱟ ᱧᱮᱞ ᱧᱟᱢᱚᱜ ᱠᱟᱱᱟ, ᱟᱵᱚᱨᱮᱱ ᱵᱚᱸᱜᱟ ᱵᱩᱨᱩ ᱡᱮᱢᱚᱱ ᱡᱟᱦᱮᱨ ᱨᱮ ᱫᱟᱞ ᱨᱟᱹᱯᱩᱫ ᱠᱟᱛᱮᱫ, ᱢᱟᱱᱮ ᱪᱟᱯᱟᱫ ᱜᱤᱰᱤ ᱠᱟᱛᱮᱫ ᱦᱚᱱᱩᱢᱟᱱ ᱵᱚᱸᱜᱟ ᱵᱩᱨᱩ ᱠᱚᱠᱚ, ᱨᱟᱢ ᱠᱚᱠᱚ ᱫᱚᱦᱚ ᱟᱠᱚ ᱠᱟᱱᱟ ᱡᱟᱦᱮᱨ ᱨᱮ᱾ ᱛᱟᱦᱞᱮ ᱚᱱᱟ ᱠᱷᱮᱛᱨᱮ ᱛᱟᱦᱞᱮ ᱚᱱᱟᱜᱮ ᱢᱟᱱᱮ ᱩᱱᱠᱩ ᱵᱚᱸᱜᱟ ᱵᱩᱨᱩ ᱜᱮ ᱟᱵᱚᱨᱮᱱ ᱠᱟᱱᱟ ᱠᱚ, ᱛᱟᱦᱞᱮ ᱪᱮᱫᱟᱜ ᱛᱚᱵᱩ ᱨᱮᱦᱚᱸ ᱠᱚ ᱜᱤᱰᱤᱭᱟᱠᱚ ᱠᱟᱱᱟ ᱟᱵᱚᱨᱮᱱ ᱵᱚᱸᱜᱟ ᱵᱩᱨᱩ? ᱟᱵᱚᱨᱮᱱ ᱵᱚᱸᱜᱟ ᱵᱩᱨᱩ ᱜᱤᱰᱤ ᱠᱟᱛᱮᱫ ᱟᱵᱚᱨᱮᱱ ᱜᱮ ᱟᱨᱚ ᱠᱚ ᱵᱟᱹᱭᱥᱟᱹᱣ ᱟᱠᱚ ᱠᱟᱱᱟ ᱫᱤᱠᱩ ᱪᱷᱟᱹᱛᱤᱠ, ᱪᱮᱫᱟᱜ? ᱡᱟᱦᱟᱸᱭ ᱦᱚᱱᱩᱢᱟᱱ, ᱡᱟᱦᱟᱸᱭ ᱨᱟᱢ, ᱜᱷᱚᱴᱚᱱᱟ ᱛᱮ ᱚᱱᱟ ᱫᱚ ᱦᱩᱭᱩᱜ ᱠᱟᱱᱟ, ᱢᱟᱱᱮ ᱪᱮᱫ ᱞᱤᱧ ᱞᱟᱹᱭᱟ, ᱱᱤᱡᱮᱨᱟᱜ ᱢᱟᱱᱮ ᱫᱟᱲᱮ ᱚᱸᱰᱮ ᱩᱫᱩᱜ ᱟᱨᱠᱤ᱾ ᱦᱮᱸ ᱛᱚ, ᱱᱤᱡᱮᱨᱟᱜ ᱫᱟᱲᱮ ᱟᱵᱚ ᱚᱸᱰᱮ ᱥᱟᱱᱛᱟᱲ ᱟᱵᱚ ᱵᱚᱱ ᱠᱚᱢ ᱜᱮᱭᱟ, ᱚᱸᱰᱮ ᱥᱟᱱᱛᱟᱲ ᱠᱚ ᱠᱚᱢ ᱜᱮᱭᱟ᱾ ᱩᱱᱠᱩ ᱡᱟᱦᱟᱸ ᱞᱮᱠᱟ ᱠᱟᱛᱮ ᱠᱟᱛᱷᱟ ᱟᱸᱡᱚᱢ ᱞᱮᱵᱮᱱ ᱜᱚᱝᱠᱮ, ᱠᱟᱛᱷᱟ ᱟᱸᱡᱚᱢ ᱞᱮᱵᱮᱱ᱾ ᱫᱟᱲᱮ ᱩᱫᱩᱜ ᱠᱟᱛᱮ, ᱢᱟᱱᱮ, ᱵᱚᱸᱜᱟ ᱵᱩᱨᱩ ᱫᱚᱠᱚ ᱢᱤᱫ ᱜᱮᱭᱟ ᱛᱚ, ᱛᱟᱦᱞᱮ ᱪᱮᱫᱟᱜ ᱪᱟᱯᱟᱜ ᱜᱤᱰᱤ ᱨᱮᱱᱟᱜ ᱪᱮᱫ ᱫᱚᱨᱠᱟᱨ ᱛᱟᱦᱮᱸ ᱠᱟᱱᱟ ᱚᱸᱰᱮ ᱫᱚ? ᱢᱟ, ᱚᱱᱟ ᱜᱮᱛᱚ ᱵᱩᱡᱷᱵᱟᱨ ᱵᱷᱩᱞ ᱫᱚ᱾ ᱵᱟᱝ, ᱟᱵᱮᱱᱟᱜ ᱚᱸᱰᱮ ᱢᱤᱫᱴᱮᱱ ᱠᱟᱛᱷᱟ ᱞᱤᱧ ᱞᱟᱹᱭ ᱞᱮᱜᱮ ᱱᱚᱰᱮ᱾ ᱦᱮᱸ, ᱦᱮᱸ᱾ ᱱᱚᱰᱮ ᱟᱹᱞᱤᱧᱟᱜ ᱱᱚᱣᱟ ᱥᱚᱱᱫᱮᱦᱚ ᱞᱟᱦᱟᱜ ᱠᱟᱱᱟ, ᱢᱟᱱᱮ ᱥᱚᱱᱫᱮᱦᱚ ᱞᱟᱦᱟᱜ ᱠᱟᱱᱟ ᱪᱚ ᱵᱟᱝ ᱪᱚ, ᱩᱱᱟᱹᱜ ᱜᱚᱵᱷᱤᱨ ᱵᱟᱝᱵᱮᱱ ᱵᱚᱞᱚ ᱫᱟᱲᱮᱭᱟᱜ ᱠᱟᱱ ᱪᱮᱫ ᱪᱚᱝ᱾ ᱞᱟᱹᱭ ᱵᱮᱱ᱾ ᱟᱹᱞᱤᱧ ᱱᱚᱰᱮ ᱱᱚᱝᱠᱟ ᱞᱤᱧ ᱢᱚᱱᱮᱭᱮᱫᱟ ᱡᱮ ᱚᱸᱰᱮ ᱫᱚ ᱫᱤᱠᱩ ᱪᱷᱟᱹᱛᱤᱠ ᱨᱮᱱ ᱵᱚᱸᱜᱟ, ᱟᱵᱚᱨᱮᱱ ᱵᱚᱸᱜᱟ ᱵᱩᱨᱩ ᱠᱚᱠᱚ ᱛᱟᱦᱮᱸ ᱠᱟᱱᱟ, ᱦᱮᱸ ᱥᱮ? ᱥᱟᱫᱚᱢ ᱠᱚ, ᱦᱟᱹᱛᱤ ᱥᱟᱫᱚᱢ, ᱦᱟᱹᱱᱤ ᱱᱟᱹᱭ ᱠᱚᱠᱚ ᱛᱟᱦᱮᱸ ᱠᱟᱱᱟ᱾ ᱠᱤᱱᱛᱩ ᱩᱱᱠᱩ ᱪᱟᱯᱟᱫ ᱜᱤᱰᱤ ᱠᱟᱛᱮᱫ ᱦᱚᱱᱩᱢᱟᱱ ᱠᱚᱠᱚ ᱵᱟᱹᱭᱥᱟᱹᱣᱮᱫ ᱠᱚᱣᱟ, ᱨᱟᱢ ᱠᱚᱠᱚ ᱵᱟᱹᱭᱥᱟᱹᱣᱮᱫ ᱠᱚᱣᱟ᱾ ᱚᱸᱰᱮ ᱫᱚ ᱢᱟᱱᱮ ᱟᱵᱚᱨᱮᱱ ᱵᱚᱸᱜᱟ ᱵᱩᱨᱩ ᱜᱤᱰᱤ ᱠᱟᱛᱮ, ᱪᱟᱯᱟᱫ ᱜᱤᱰᱤ ᱠᱟᱛᱮᱫ ᱟᱠᱚᱨᱮᱱ ᱠᱚ ᱵᱟᱹᱭᱥᱟᱹᱣ ᱠᱚᱣᱟ, ᱟᱠᱚᱨᱮᱱ ᱠᱚ ᱛᱷᱟᱯᱚᱱᱮᱫ ᱠᱚᱣᱟ᱾ ᱚᱱᱠᱟ ᱟᱹᱞᱤᱧ ᱞᱤᱧ ᱢᱚᱱᱮᱭᱮᱫᱟ᱾ ᱛᱟᱦᱞᱮ ᱚᱱᱟ ᱠᱷᱮᱛᱨᱮ ᱚᱱᱟ ᱪᱮᱫ ᱵᱮᱱ ᱞᱟᱹᱭᱟ? ᱚᱱᱟ ᱫᱚ ᱴᱷᱤᱠ ᱥᱮ ᱟᱹᱞᱤᱧ ᱵᱷᱩᱞ ᱞᱤᱧ ᱞᱟᱹᱭᱟ? ᱚᱱᱟ ᱫᱚ ᱵᱮᱴᱷᱤᱠ ᱜᱮᱭᱟ, ᱵᱮᱴᱷᱤᱠ᱾ ᱠᱟᱨᱚᱱ ᱡᱟᱦᱟᱸᱭ ᱡᱟᱦᱟᱸ ᱴᱷᱮᱡ ᱠᱟᱱ ᱛᱟᱭᱟ ᱩᱱᱤᱭᱟᱜ ᱟᱥᱨᱚᱭ ᱫᱚ ᱚᱸᱰᱮ ᱜᱮ᱾ ᱮᱨᱯᱚᱨᱮ ᱡᱮᱢᱚᱱ ᱥᱟᱵ ᱠᱟᱵᱮᱱ, ᱡᱟᱦᱟᱸ ᱴᱷᱮᱡ, ᱚᱸᱰᱮ ᱟᱵᱚ ᱦᱚᱲ ᱠᱚ ᱠᱚᱢ ᱡᱩᱨᱤ ᱜᱮᱛᱟ ᱵᱚᱱᱟ᱾ ᱛᱟᱦᱞᱮ ᱫᱤᱠᱩᱣᱟᱜ ᱚᱸᱰᱮ ᱨᱟᱡᱽ ᱪᱟᱞᱟᱜ ᱠᱟᱱᱟ, ᱛᱟᱦᱞᱮ ᱩᱱᱠᱩ ᱫᱚ, ᱫᱤᱠᱩ ᱫᱚ ᱡᱟᱦᱟᱸ ᱠᱩᱥᱤ ᱟᱡ ᱟᱯᱚᱱ ᱠᱩᱥᱤ ᱤᱭᱟᱹᱭᱮᱫᱟ᱾ ᱥᱮᱭ ᱨᱚᱠᱚᱢ ᱡᱟᱦᱟᱸ ᱴᱷᱮᱡ ᱡᱮᱢᱚᱱ ᱢᱩᱥᱞᱟᱹ ᱟᱨ ᱦᱤᱱᱫᱩ ᱡᱚᱠᱷᱚᱱ ᱠᱚ ᱤᱭᱟᱹᱜ ᱠᱟᱱᱟ, ᱡᱟᱦᱟᱸ ᱴᱷᱮᱡ ᱫᱚ ᱢᱩᱥᱞᱤᱢ ᱠᱚ ᱠᱚᱢ ᱜᱮᱭᱟ, ᱚᱸᱰᱮ ᱫᱚ ᱢᱩᱥᱞᱤᱢᱟᱜ ᱚᱱᱟ ᱤᱭᱟᱹ ᱠᱚ, ᱪᱮᱫ ᱠᱚ ᱢᱮᱛᱟᱜ ᱠᱟᱱᱟ? ᱟᱨ ᱢᱤᱫᱴᱮᱱ ᱠᱟᱛᱷᱟ, ᱟᱨ ᱢᱤᱫᱴᱮᱱ ᱠᱟᱛᱷᱟ ᱞᱤᱧ ᱞᱟᱹᱭ ᱞᱮᱜᱮ ᱜᱚᱝᱠᱮ᱾ ᱦᱮᱸ, ᱵᱩᱡᱽ ᱫᱟᱲᱮ ᱠᱟᱫᱟᱞᱤᱧ᱾ ᱯᱟᱹᱦᱤᱞ ᱫᱚᱠᱚ ᱢᱮᱱ ᱛᱟᱦᱮᱸᱫ, ᱟᱵᱚᱨᱮᱱ ᱵᱚᱸᱜᱟ ᱵᱩᱨᱩ ᱡᱚᱠᱷᱚᱱ ᱵᱚᱱ ᱵᱚᱸᱜᱟ ᱵᱩᱨᱩ ᱟᱠᱚ ᱛᱟᱦᱮᱸᱫ, ᱩᱱ ᱥᱚᱢᱚᱭ ᱫᱚ ᱫᱤᱠᱩ ᱪᱷᱟᱹᱛᱤᱠ ᱫᱚ ᱟᱵᱚ ᱥᱩᱨ ᱥᱩᱯᱩᱨ ᱵᱟᱝ ᱠᱚ ᱦᱮᱡ ᱫᱟᱲᱮᱭᱟᱜ ᱠᱟᱱ ᱛᱟᱦᱮᱸᱫ, ᱵᱚᱛᱚᱨ ᱛᱮᱠᱚ ᱛᱷᱟᱨ ᱛᱷᱟᱨᱟᱜ ᱠᱟᱱ ᱛᱟᱦᱮᱸᱫ, ᱢᱟᱱᱮ ᱩᱱᱟᱹᱜ ᱠᱚ ᱵᱚᱛᱚᱨ ᱟᱵᱚᱱ ᱠᱟᱱ ᱛᱟᱦᱮᱸᱫ᱾ ᱟᱨ ᱩᱱ ᱚᱠᱛᱚ ᱫᱚ ᱟᱵᱚ ᱫᱚ ᱥᱟᱶ ᱥᱟᱶ ᱵᱚᱱ ᱛᱟᱦᱮᱱ ᱠᱟᱱ ᱛᱟᱦᱮᱸᱫ, ᱚᱱᱟ ᱠᱷᱟᱹᱛᱤᱨ ᱜᱮ ᱥᱟᱶᱛᱟᱞ ᱠᱚ ᱧᱩᱛᱩᱢ ᱞᱟᱜ ᱵᱚᱱ ᱛᱟᱦᱮᱸᱫ, ᱢᱟᱱᱮ ᱥᱟᱶ ᱥᱟᱶᱛᱮ ᱛᱟᱞ ᱵᱚᱱ ᱢᱤᱞᱟᱹᱣ ᱤᱫᱤᱭᱮᱫ ᱛᱟᱦᱮᱸᱫ, ᱢᱟᱱᱮ ᱵᱟᱝ ᱛᱚ ᱵᱟᱝ, ᱦᱮᱸ ᱛᱚ ᱦᱮᱸ, ᱚᱱᱠᱟ ᱞᱮᱠᱟᱱᱟᱜ ᱠᱟᱛᱷᱟ ᱵᱚᱱ ᱢᱮᱱᱮᱫ ᱛᱟᱦᱮᱸᱫ᱾ ᱚᱱᱟ ᱠᱷᱟᱹᱛᱤᱨ ᱫᱤᱠᱩ ᱪᱷᱟᱹᱛᱤᱠ ᱥᱟᱶᱛᱟᱞ ᱠᱚ ᱧᱩᱛᱩᱢ ᱞᱟᱜ ᱵᱚᱱ ᱛᱟᱦᱮᱸᱫ᱾ ᱟᱨ ᱟᱵᱚᱨᱮᱱ ᱡᱚᱠᱷᱚᱱ ᱵᱚᱸᱜᱟ ᱵᱩᱨᱩ ᱵᱚᱱ ᱫᱮᱵᱟ ᱥᱮᱵᱟ ᱟᱠᱚ ᱠᱟᱱ ᱛᱟᱦᱮᱸᱫ, ᱩᱱ ᱥᱚᱢᱚᱭ ᱫᱚ ᱫᱤᱠᱩ ᱪᱷᱟᱹᱛᱤᱠ ᱥᱩᱨ ᱥᱩᱯᱩᱨ, ᱵᱚᱸᱜᱟ ᱥᱩᱨ ᱥᱩᱯᱩᱨ ᱜᱮ ᱵᱟᱝ ᱠᱚ ᱪᱟᱞᱟᱣ ᱫᱟᱲᱮᱭᱟᱜᱼᱟ᱾ ᱡᱟᱦᱮᱨ ᱱᱤᱛᱚᱜ ᱫᱷᱟᱹᱵᱤᱡ ᱟᱹᱰᱤ ᱟᱹᱰᱤ ᱡᱟᱭᱜᱟ ᱨᱮ ᱫᱤᱠᱩ ᱪᱷᱟᱹᱛᱤᱠ ᱵᱟᱝ ᱠᱚ ᱪᱟᱞᱟᱣ ᱫᱟᱲᱮᱭᱟᱜᱼᱟ ᱡᱟᱦᱮᱨ, ᱡᱚᱠᱷᱚᱱ ᱵᱚᱱ ᱵᱚᱸᱜᱟ ᱵᱩᱨᱩ ᱚᱱᱟ ᱥᱩᱨ᱾ ᱠᱤᱱᱛᱩ ᱱᱤᱛᱚᱜ ᱱᱚᱣᱟ ᱠᱷᱮᱛᱨᱮ ᱪᱤᱠᱟᱹ ᱛᱮᱠᱚ ᱥᱮᱱ ᱫᱟᱲᱮᱭᱟᱜ ᱠᱟᱱᱟ ᱡᱟᱦᱮᱨ ᱨᱮ ᱥᱟᱦᱚᱥ ᱠᱟᱛᱮ, ᱟᱨ ᱠᱚ ᱪᱟᱯᱟᱫ ᱜᱤᱰᱤᱭᱮᱫ ᱠᱚᱣᱟ ᱠᱚ ᱵᱚᱸᱜᱟ ᱵᱩᱨᱩ ᱠᱚ? ᱱᱚᱣᱟ ᱠᱷᱮᱛᱨᱮ ᱟᱵᱮᱱ ᱪᱮᱫ ᱵᱮᱱ ᱞᱟᱹᱭᱟ? ᱟᱥᱚᱞ ᱚᱱᱟ ᱫᱚ ᱦᱩᱭᱩᱜ ᱠᱟᱱᱟ ᱪᱮᱫ, ᱵᱟᱹᱲᱤᱡ ᱦᱚᱲ ᱫᱚ ᱡᱚᱛᱚ ᱜᱮᱭ ᱤᱭᱟᱹᱭᱟ᱾ ᱠᱩᱢᱵᱽᱲᱩ ᱦᱚᱲ ᱟᱨ ᱢᱟᱱᱮ ᱫᱩᱥᱠᱨᱤᱛᱤ, ᱢᱟᱱᱮ ᱪᱮᱫ ᱞᱤᱧ ᱞᱟᱹᱭᱟ, ᱩᱱᱤ ᱫᱚ ᱡᱚᱛᱚ ᱜᱮᱭ ᱠᱟᱹᱢᱤ ᱫᱟᱲᱮᱭᱟᱜᱼᱟ᱾ ᱚᱸᱰᱮ ᱡᱟᱦᱟᱸᱭ ᱠᱚ ᱢᱤᱫᱴᱟᱝ ᱵᱷᱟᱹᱜᱤ ᱱᱟᱯᱟᱭ ᱪᱷᱟᱹᱛᱤᱠ ᱡᱟᱹᱛᱤ ᱦᱚᱸ ᱡᱟᱦᱟᱸᱭ ᱡᱮ ᱚᱸᱰᱮ ᱡᱟᱦᱮᱨ ᱵᱩᱴᱟᱹ ᱨᱮᱱ ᱵᱚᱸᱜᱟᱭ ᱪᱟᱯᱟᱫ ᱜᱤᱰᱤ ᱟᱠᱟᱫ ᱠᱚᱣᱟ, ᱩᱱᱤ ᱫᱚ ᱢᱤᱫᱴᱟᱝ ᱵᱷᱟᱹᱜᱤ ᱢᱟᱹᱱᱢᱤ ᱫᱚ ᱚᱸᱰᱮ ᱫᱚ ᱫᱤᱠᱩ ᱦᱩᱭ ᱞᱮᱱ ᱨᱮ, ᱫᱤᱠᱩᱭ ᱛᱟᱦᱮᱸ ᱞᱮᱱ ᱨᱮᱦᱚᱸ, ᱠᱤᱱᱛᱩ ᱵᱷᱟᱹᱜᱤ ᱢᱟᱹᱱᱢᱤ ᱫᱚ ᱩᱱᱤ ᱫᱚ ᱵᱟᱭ ᱪᱟᱯᱟᱫ ᱜᱤᱰᱤ ᱟᱠᱟᱫ ᱠᱚᱣᱟ, ᱤᱧ ᱞᱟᱹᱭᱟᱫ ᱵᱤᱱᱟ᱾ ᱜᱚᱝᱠᱮ, ᱡᱟᱦᱟᱸ ᱧᱮᱞ ᱧᱟᱢᱚᱜ ᱠᱟᱱᱟ, ᱜᱮᱝ ᱟᱛᱮ ᱠᱚ ᱦᱤᱡᱩᱜ ᱠᱟᱱ ᱫᱚ, ᱢᱟᱱᱮ ᱟᱹᱛᱩ ᱨᱮᱱ ᱦᱚᱲ᱾ ᱯᱨᱚᱛᱤᱴᱤ, ᱩᱱᱠᱩ ᱫᱚ ᱵᱷᱟᱹᱜᱤ ᱢᱟᱹᱱᱢᱤ ᱫᱚᱠᱚ ᱵᱟᱝ ᱠᱟᱱᱟ᱾ ᱵᱷᱟᱹᱜᱤ ᱢᱟᱹᱱᱢᱤ ᱫᱚ ᱵᱚᱸᱜᱟ ᱵᱩᱨᱩ ᱫᱚ ᱡᱟᱦᱟᱸᱭ ᱨᱮᱱ ᱡᱟᱦᱟᱱᱤᱡ ᱠᱟᱱ ᱜᱮ, ᱟᱨ ᱢᱤᱫᱴᱮᱱ ᱡᱟᱦᱟᱸ ᱡᱤᱱᱤᱥ, ᱜᱚᱝᱠᱮ, ᱜᱚᱝᱠᱮ, ᱟᱨ ᱢᱤᱫᱴᱮᱱ ᱠᱟᱛᱷᱟ ᱞᱤᱧ ᱞᱟᱹᱭ ᱟᱵᱮᱱ ᱜᱮ, ᱢᱟᱱᱮ ᱯᱟᱹᱦᱤᱞ ᱫᱚᱠᱚ ᱢᱮᱱ ᱛᱟᱦᱮᱸᱫ ᱡᱮ ᱵᱩᱡᱽ ᱟᱨ ᱵᱟᱭ ᱵᱩᱡᱽ, ᱵᱷᱟᱜᱮ ᱢᱟᱹᱱᱢᱤ ᱠᱟᱱ ᱵᱟᱹᱲᱤᱡ ᱢᱟᱹᱱᱢᱤ ᱠᱟᱱ, ᱚᱠᱚᱭ ᱦᱚᱲ ᱦᱚᱸ ᱵᱟᱝ ᱠᱚ ᱥᱩᱨ ᱥᱩᱨ ᱫᱟᱲᱮᱭᱟᱜ ᱠᱟᱱ ᱛᱟᱦᱮᱸᱫ᱾ ᱵᱟᱹᱲᱤᱡ ᱢᱟᱹᱱᱢᱤ ᱛᱚ ᱟᱨᱚ ᱵᱮᱥᱤ ᱠᱚ ᱫᱟᱹᱲᱮᱫ ᱛᱟᱦᱮᱸᱫ, 10,000 ᱯᱷᱩᱴ ᱞᱟᱦᱟ ᱛᱟᱭᱚᱢ ᱨᱮᱠᱚ ᱛᱟᱦᱮᱱᱟ, ᱥᱟᱺᱜᱤᱧ ᱨᱮᱠᱚ ᱛᱟᱦᱮᱱᱟ, ᱚᱱᱠᱟ ᱞᱮᱠᱟ ᱠᱚ ᱛᱟᱦᱮᱱ ᱠᱟᱱ ᱛᱟᱦᱮᱸᱫ ᱯᱟᱹᱦᱤᱞ ᱫᱚ᱾ ᱱᱤᱛᱚᱜ ᱪᱮᱫ ᱥᱟᱦᱚᱥ ᱛᱮᱠᱚ ᱥᱩᱨ ᱥᱩᱯᱩᱨ ᱠᱚ ᱪᱟᱞᱟᱣ ᱫᱟᱲᱮᱭᱟᱜ ᱠᱟᱱᱟ? ᱦᱮᱸ, ᱵᱷᱟᱜᱮ ᱢᱟᱹᱱᱢᱤ ᱦᱩᱭᱩᱜ, ᱵᱟᱹᱲᱤᱡ ᱢᱟᱹᱱᱢᱤ ᱦᱩᱭᱩᱜ, ᱪᱤᱠᱟᱹᱛᱮ ᱱᱤᱛᱚᱜ ᱩᱱᱟᱹᱜ ᱥᱟᱦᱚᱥ ᱠᱟᱛᱮ ᱠᱚ ᱪᱟᱞᱟᱣ ᱫᱟᱲᱮᱭᱟᱜ ᱠᱟᱱᱟ, ᱡᱟᱦᱮᱨ ᱠᱚ ᱨᱟᱹᱯᱩᱫ ᱫᱟᱲᱮᱭᱟᱜ ᱠᱟᱱᱟ? ᱞᱟᱦᱟ ᱛᱮᱫᱚ, ᱯᱟᱹᱦᱤᱞ ᱫᱚ ᱚᱱᱟ ᱠᱟᱛᱷᱟ ᱵᱚᱱ ᱟᱸᱡᱚᱢ ᱵᱟᱲᱟ ᱟᱠᱟᱫᱟ ᱥᱮ ᱵᱟᱝ? ᱞᱟᱦᱟᱛᱮ ᱫᱤᱠᱩ ᱪᱷᱟᱹᱛᱤᱠ ᱫᱚᱢᱮ ᱠᱚ ᱵᱚᱛᱚᱨ ᱟᱵᱚᱱ ᱠᱟᱱ ᱛᱟᱦᱮᱸᱫ, ᱥᱟᱱᱛᱟᱲ ᱢᱟᱱᱮ ᱟᱹᱰᱤ ᱢᱟᱱᱮ ᱫᱟᱲᱮᱭᱟᱱ ᱦᱚᱲ ᱵᱚᱱ ᱛᱟᱦᱮᱸ ᱠᱟᱱᱟ᱾ ᱚᱱᱠᱟᱱᱟᱜ ᱠᱟᱛᱷᱟ ᱵᱚᱱ ᱟᱸᱡᱚᱢ ᱵᱟᱲᱟ ᱟᱠᱟᱫᱟ ᱥᱮ ᱵᱟᱝ? ᱠᱚ ᱞᱟᱹᱭᱟᱠᱚ, ᱟᱸᱡᱚᱢ ᱵᱟᱲᱟ ᱟᱠᱟᱫ ᱞᱤᱧ ᱡᱮ ᱵᱟᱝ ᱟᱸᱡᱚᱢ ᱚᱱᱠᱟᱱ ᱠᱳᱱᱳ ᱠᱟᱛᱷᱟ ᱫᱚ ᱠᱳᱱᱳ ᱫᱤᱱ ᱟᱵᱮᱱ ᱡᱟᱦᱟᱸ ᱠᱚᱨᱮ ᱵᱮᱱ ᱟᱸᱡᱚᱢ ᱵᱟᱲᱟ ᱟᱠᱟᱫᱟ ᱡᱮ ᱫᱤᱠᱩ ᱪᱷᱟᱹᱛᱤᱠ ᱟᱵᱚᱣᱟᱜ ᱥᱚᱨᱦᱟᱭ ᱨᱮ ᱵᱟᱦᱟ ᱨᱮᱠᱚ ᱦᱮᱡ ᱟᱠᱟᱱᱟ ᱠᱚ? ᱮᱱᱮᱡ ᱥᱮᱨᱮᱧ ᱛᱟᱠᱚ᱾ ᱚᱱᱟ ᱨᱮᱱ ᱫᱟᱹᱭᱤ ᱫᱚ ᱚᱠᱚᱭ ᱠᱟᱱᱟ ᱵᱚᱱ? ᱮᱠᱢᱟᱛᱨᱚ ᱟᱵᱚ ᱜᱮᱛᱚ᱾ ᱱᱤᱛᱚᱜ ᱛᱟᱦᱚᱞᱮ ᱪᱤᱠᱟᱹᱛᱮ ᱱᱚᱣᱟ ᱥᱚᱢᱵᱷᱚᱵᱚᱜ ᱠᱟᱱᱟ? ᱩᱱᱠᱩ ᱠᱚ ᱦᱮᱡ ᱫᱟᱲᱮᱭᱟᱜ ᱠᱟᱱᱟ? ᱱᱤᱛᱚᱜ ᱚᱱᱮ ᱡᱮ ᱵᱟᱦᱟ ᱨᱮ ᱥᱚᱨᱦᱟᱭ ᱨᱮ ᱚᱱᱟ ᱨᱮᱱ ᱫᱟᱹᱭᱤ ᱫᱚ ᱮᱠᱢᱟᱛᱨᱚ ᱟᱵᱚ ᱠᱟᱱᱟ ᱵᱚᱱ᱾ ᱥᱟᱱᱛᱟᱲ ᱠᱟᱱᱟ ᱵᱚᱱ ᱚᱱᱟ ᱨᱮᱱ ᱫᱟᱹᱭᱤ ᱫᱚ᱾ ᱱᱤᱛᱚᱜ ᱪᱤᱠᱟᱹ ᱛᱮᱠᱚ ᱦᱮᱡ ᱫᱟᱲᱮᱭᱟᱜ ᱠᱟᱱᱟ ᱜᱚᱝᱠᱮ? ᱯᱟᱹᱦᱤᱞ ᱛᱚ ᱩᱱᱤ ᱫᱚ ᱢᱮᱱᱮᱫ ᱠᱤᱱ, ᱟᱢ ᱡᱩᱫᱤ ᱟᱢᱮᱢ ᱱᱮᱣᱛᱟᱭᱮᱭᱟ, ᱵᱟᱭ ᱦᱤᱡᱩᱜᱼᱟ? ᱱᱤᱛᱚᱜ ᱪᱤᱠᱟᱹ ᱛᱮᱠᱚ ᱦᱮᱡ ᱫᱟᱲᱮᱭᱟᱜ ᱠᱟᱱᱟ? ᱪᱮᱫ ᱥᱟᱦᱚᱥ ᱛᱮ? ᱟᱵᱚ ᱠᱤ ᱥᱟᱹᱨᱤ ᱥᱚᱴᱷᱤᱠ ᱵᱷᱟᱵᱛᱮ ᱵᱚᱸᱜᱟ ᱵᱩᱨᱩ ᱵᱟᱝᱵᱚᱱ ᱠᱚᱨᱟᱣ ᱫᱟᱲᱮᱭᱟᱜ ᱠᱟᱱᱟ? ᱵᱚᱸᱜᱟ ᱵᱩᱨᱩ ᱫᱚᱵᱚᱱ ᱠᱚᱨᱟᱣ ᱠᱟᱛᱮ ᱨᱮ ᱡᱟᱦᱟᱸᱭ ᱵᱟᱹᱲᱤᱡ ᱢᱟᱹᱱᱢᱤ ᱫᱚ ᱟᱵᱮᱱ, ᱟᱹᱞᱤᱧ ᱡᱩᱫᱤ ᱵᱟᱹᱲᱤᱡ ᱞᱤᱧ ᱤᱭᱟᱹᱭᱟ ᱟᱨ ᱵᱚᱸᱜᱟ ᱱᱟ ᱵᱩᱨᱩ ᱡᱚᱛᱚ ᱞᱤᱧ ᱪᱟᱯᱟᱜ ᱪᱷᱤᱱᱤ ᱪᱷᱩᱱᱛᱤ ᱠᱚᱣᱟ᱾ ᱮᱨᱯᱚᱨᱮ ᱯᱚᱨᱮᱛᱮ ᱟᱹᱞᱤᱧᱟᱜ ᱪᱮᱫ ᱦᱩᱭᱩᱜᱼᱟ ᱵᱟᱝ ᱦᱩᱭᱩᱜᱼᱟ ᱚᱱᱟ ᱫᱚ ᱯᱚᱨᱮ ᱨᱮᱱᱟᱜ ᱜᱟᱞᱢᱟᱨᱟᱣ᱾ ᱟᱨ ᱢᱤᱫᱴᱮᱡ ᱡᱟᱦᱟᱸ ᱠᱟᱛᱷᱟ ᱦᱩᱭᱩᱜ ᱠᱟᱱᱟ ᱜᱚᱝᱠᱮ, ᱟᱵᱚᱨᱮᱱ ᱡᱟᱦᱟᱸ ᱨᱮ ᱵᱚᱸᱜᱟ ᱵᱩᱨᱩ ᱠᱚ ᱛᱟᱦᱮᱱᱟ, ᱚᱸᱰᱮ ᱡᱩᱫᱤ ᱡᱟᱦᱟᱸᱭ ᱵᱟᱹᱲᱤᱡ ᱦᱚᱲ ᱡᱟᱦᱟᱱᱟᱜ ᱪᱚ ᱡᱟᱦᱟᱸ ᱪᱤᱠᱟᱹᱭᱟ, ᱛᱟᱦᱚᱞᱮ ᱩᱱᱤᱭᱟᱜ ᱫᱚ ᱡᱟᱦᱟᱱᱟᱜ ᱵᱟᱝ ᱡᱟᱦᱟᱱᱟᱜ ᱵᱟᱹᱲᱤᱡ ᱠᱤᱪᱷᱩ ᱦᱩᱭᱩᱜ ᱛᱟᱭᱟ᱾ ᱪᱮᱫᱟᱜ ᱟᱹᱞᱤᱧ ᱱᱚᱣᱟ ᱠᱟᱛᱷᱟ ᱞᱤᱧ ᱢᱮᱱᱫᱟ? ᱟᱵᱚ ᱡᱟᱦᱟᱸᱭ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ, ᱡᱟᱦᱟᱸᱭ ᱟᱵᱚᱨᱮᱱ ᱚᱞᱪᱤᱠᱤ ᱡᱟᱦᱟᱸᱭ ᱵᱮᱱᱟᱣ ᱛᱮᱭᱟᱨ ᱠᱟᱜ ᱵᱚᱱ, ᱩᱱᱠᱤᱱ ᱡᱚᱠᱷᱚᱱ ᱵᱤᱫᱩ ᱵᱟᱵᱟ ᱪᱟᱸᱫᱟᱱ ᱟᱭᱳ ᱠᱤᱱ ᱧᱟᱢ ᱞᱮᱫ ᱠᱤᱱᱟᱹ, ᱛᱚ ᱩᱱ ᱚᱠᱛᱚ ᱜᱟᱭᱟᱱ ᱠᱚᱭ ᱚᱞ ᱞᱮᱫ ᱛᱟᱦᱮᱸᱫ, ᱦᱮᱸᱥᱮ? ᱜᱟᱭᱟᱱ ᱠᱚᱭ ᱚᱞ ᱞᱮᱫᱟ, ᱛᱟᱦᱞᱮ ᱜᱟᱭᱟᱱ ᱠᱚ ᱩᱫᱩᱜ ᱵᱟᱲᱟᱭᱮᱫ ᱛᱟᱦᱮᱸᱫ ᱩᱱ ᱚᱠᱛᱚ᱾ ᱛᱟᱨᱯᱚᱨ ᱩᱱᱤ ᱡᱚᱠᱷᱚᱱ ᱵᱚᱸᱜᱟ ᱛᱟᱞᱟᱭᱮᱱᱟ, ᱚᱱᱟ ᱯᱚᱨᱮ ᱟᱨᱚ ᱮᱴᱟᱜ ᱦᱚᱲ ᱠᱚ ᱚᱱᱟ ᱵᱤᱫᱩ ᱵᱟᱵᱟ ᱪᱟᱸᱫᱟᱱ ᱟᱭᱳ ᱵᱷᱮᱥ ᱩᱱᱠᱤᱱᱟᱜ ᱨᱩᱯ ᱦᱟᱛᱟᱣ ᱠᱟᱛᱮ ᱚᱱᱠᱟ ᱞᱮᱠᱟ ᱠᱚ ᱱᱟᱴᱚᱠ ᱵᱟᱲᱟᱭᱮᱫ ᱛᱟᱦᱮᱸᱫ ᱠᱚ ᱯᱚᱨᱮᱛᱮ᱾ ᱜᱩᱨᱩ ᱜᱚᱢᱠᱮ ᱵᱚᱸᱜᱟ ᱛᱟᱞᱟ ᱯᱚᱨ᱾ ᱛᱟᱦᱞᱮ ᱩᱱ ᱚᱠᱛᱚ ᱪᱮᱫ ᱪᱤᱠᱟᱹ ᱞᱮᱱᱟ? ᱢᱟᱭᱟᱝ ᱜᱮᱠᱚ ᱵᱚᱢᱤ ᱞᱮᱫ ᱛᱟᱦᱮᱸᱫ ᱩᱱᱠᱩ ᱦᱚᱲ ᱠᱚ, ᱢᱟᱱᱮ ᱟᱹᱰᱤ ᱚᱥᱩᱵᱤᱫᱷᱟ ᱨᱮᱠᱚ ᱧᱩᱨᱩ ᱞᱮᱱᱟ, ᱦᱮᱸ ᱥᱮ ᱵᱟᱝ? ᱛᱟᱦᱞᱮ ᱚᱱᱟ ᱠᱷᱮᱛᱨᱮ ᱛᱟᱦᱞᱮ ᱢᱟᱱᱮ ᱵᱚᱸᱜᱟ ᱵᱩᱨᱩ ᱥᱚᱸᱜᱮ ᱛᱮ ᱨᱮᱡᱟᱞᱴ ᱠᱚ ᱮᱢᱟᱜ ᱠᱚᱣᱟ ᱡᱮ ᱱᱚᱣᱟ ᱫᱚ ᱴᱷᱤᱠ ᱵᱟᱝ ᱯᱮ ᱠᱚᱨᱟᱣ ᱮᱫᱟ ᱢᱮᱱᱛᱮ᱾ ᱛᱟᱦᱚᱞᱮ ᱱᱚᱣᱟ ᱠᱷᱮᱛᱨᱮ ᱟᱵᱚ ᱡᱟᱦᱮᱨ ᱨᱮ ᱡᱚᱠᱷᱚᱱ ᱫᱤᱠᱩ ᱪᱷᱟᱹᱛᱤᱠ ᱠᱚ ᱦᱮᱡ ᱫᱟᱲᱮᱭᱟᱜ ᱠᱟᱱᱟ, ᱵᱟᱹᱲᱤᱡ ᱦᱚᱲ ᱠᱚ, ᱩᱱ ᱥᱚᱢᱚᱭ ᱫᱚ ᱚᱱᱟ ᱠᱷᱮᱛᱨᱮ ᱪᱮᱫᱟᱜ ᱵᱟᱝ ᱦᱩᱭᱩᱜ ᱠᱟᱱᱟ ᱱᱚᱣᱟ ᱡᱤᱱᱤᱥᱴᱟ, ᱵᱟᱝ ᱠᱚ ᱠᱚᱨᱟᱣ ᱫᱟᱲᱮᱭᱟᱜ ᱠᱟᱱᱟ ᱵᱚᱸᱜᱟ ᱵᱩᱨᱩ? ᱮᱨᱯᱚᱨᱮ ᱚᱸᱰᱮ, ᱮᱨᱯᱚᱨᱮ ᱫᱤᱠᱩ ᱪᱷᱟᱹᱛᱤᱠ ᱠᱚ ᱵᱟᱹᱲᱤᱡ ᱠᱮᱫᱟ᱾ ᱛᱟᱦᱚᱞᱮ ᱟᱹᱞᱤᱧ ᱫᱚ ᱱᱚᱰᱮ ᱞᱤᱧ ᱢᱮᱱᱟ, ᱚᱸᱰᱮ ᱱᱤᱛᱚᱜ ᱠᱟᱹᱡ ᱠᱞᱤᱭᱟᱨ ᱞᱤᱧ ᱵᱩᱡᱽ ᱫᱟᱲᱮ ᱠᱟᱫᱟ᱾ ᱢᱟᱱᱮ ᱡᱮ ᱟᱵᱚᱣᱟᱜ ᱡᱟᱦᱮᱨ ᱛᱷᱟᱱ ᱫᱚ ᱫᱤᱠᱩ ᱪᱷᱟᱹᱛᱤᱠ ᱠᱚ ᱵᱟᱹᱲᱤᱡ ᱠᱟᱫᱟ, ᱚᱱᱟ ᱠᱷᱟᱹᱛᱤᱨ ᱜᱮ ᱱᱤᱛᱚᱜ ᱠᱚ ᱵᱚᱞᱚ ᱫᱟᱲᱮᱭᱟᱜ ᱠᱟᱱᱟ, ᱥᱮ ᱪᱮᱫ? ᱟᱹᱞᱤᱧ ᱵᱟᱝ, ᱵᱟᱹᱲᱤᱡ ᱫᱚ ᱵᱟᱝ, ᱟᱹᱞᱤᱧ ᱪᱮᱫ ᱞᱤᱧ ᱞᱟᱹᱭᱫᱟ, ᱟᱵᱚᱨᱮᱱ ᱡᱟᱦᱮᱨ ᱵᱚᱸᱜᱟ ᱨᱮ, ᱡᱟᱦᱮᱨ ᱛᱷᱟᱱ ᱨᱮ ᱪᱟᱞᱟᱣ ᱠᱟᱛᱮ ᱫᱤᱠᱩ ᱪᱷᱟᱹᱛᱤᱠ ᱠᱚ ᱟᱵᱚᱨᱮᱱ ᱥᱟᱱᱛᱟᱲ ᱥᱚᱢᱟᱡᱽ ᱨᱮᱱ ᱵᱚᱸᱜᱟ ᱠᱚ ᱪᱟᱯᱟᱫ ᱜᱤᱰᱤ ᱠᱟᱜ ᱠᱚᱣᱟ ᱟᱨ ᱚᱸᱰᱮ ᱦᱚᱱᱩᱢᱟᱱ ᱢᱩᱨᱛᱤ ᱚᱸᱰᱮ ᱠᱚ ᱛᱷᱟᱯᱚᱱ ᱠᱮᱜᱼᱟ᱾ ᱛᱟᱦᱞᱮ ᱟᱵᱚᱨᱮᱱ ᱡᱟᱦᱮᱨ ᱵᱚᱸᱜᱟ ᱫᱚ ᱛᱟᱦᱞᱮ ᱚᱸᱰᱮ ᱫᱚ ᱡᱟᱹᱯᱤᱫ ᱠᱟᱛᱮ ᱮ ᱛᱟᱦᱮᱸ ᱞᱮᱱᱟ ᱥᱮ ᱪᱤᱠᱟ ᱠᱟᱛᱮ? ᱟᱹᱞᱤᱧ ᱫᱚ ᱱᱚᱜᱼᱚ ᱱᱚᱣᱟ ᱞᱤᱧ ᱢᱮᱱ ᱦᱚᱪᱚᱭᱮᱫᱟ᱾ ᱚᱱᱟ ᱜᱮᱛᱚ ᱠᱩᱠᱞᱤ ᱫᱚ ᱜᱚᱝᱠᱮ, ᱚᱱᱟ ᱜᱮᱛᱚ ᱟᱹᱞᱤᱧ ᱫᱚ ᱢᱮᱢᱮᱱ ᱥᱟᱱᱟᱭᱮᱫ ᱞᱤᱧᱟ, ᱚᱱᱟᱴᱟᱜ ᱜᱮ ᱢᱮᱱ ᱡᱤᱱᱤᱥᱴᱟ ᱫᱚ᱾ ᱱᱤᱛᱚᱜ ᱵᱮᱱ ᱵᱩᱡᱽ ᱫᱟᱲᱮ ᱠᱟᱫᱟ ᱜᱚᱝᱠᱮ, ᱠᱞᱤᱭᱟᱨ ᱵᱷᱟᱵ ᱛᱮ᱾ ᱦᱮᱸ, ᱱᱤᱛᱚᱜ ᱱᱚᱰᱮ ᱟᱵᱮᱱᱟᱜ ᱠᱟᱛᱷᱟ ᱞᱤᱧ ᱠᱞᱤᱭᱟᱨ ᱞᱮᱜᱮ, ᱟᱵᱮᱱᱟᱜ ᱠᱟᱛᱷᱟ ᱞᱤᱧ ᱠᱞᱤᱭᱟᱨ ᱞᱮᱜᱮ, ᱴᱷᱤᱠ ᱜᱮᱭᱟ? ᱟᱵᱮᱱ ᱱᱚᱰᱮ ᱜᱮᱵᱮᱱ ᱵᱩᱡᱽ ᱦᱚᱪᱚ ᱠᱮᱫᱟ ᱡᱮ ᱱᱚᱣᱟ ᱠᱟᱛᱷᱟ ᱵᱮᱱ ᱞᱟᱹᱭ ᱦᱚᱪᱚ ᱠᱮᱫᱟ ᱡᱮ ᱟᱵᱚᱨᱮᱱ ᱵᱚᱸᱜᱟ ᱵᱩᱨᱩ ᱟᱨ ᱫᱤᱠᱩ ᱪᱷᱟᱹᱛᱤᱠ ᱨᱮᱱ ᱵᱚᱸᱜᱟ ᱵᱩᱨᱩ ᱫᱚᱠᱚ ᱵᱷᱮᱜᱟᱨ ᱜᱮᱭᱟ᱾ ᱠᱟᱨᱚᱱ ᱫᱚ ᱪᱮᱫᱟᱜ ᱞᱤᱧ ᱞᱟᱹᱭ ᱦᱚᱪᱚᱭᱮᱫᱟ? ᱟᱵᱮᱱᱟᱜ ᱠᱟᱛᱷᱟ ᱨᱮᱵᱮᱱ ᱨᱚᱲ ᱮᱫᱟ, ᱠᱤᱱᱛᱩ ᱵᱟᱵᱮᱱ ᱵᱩᱡᱽ ᱫᱟᱲᱮᱭᱟᱜ ᱠᱟᱱᱟ ᱠᱞᱤᱭᱟᱨ ᱵᱷᱟᱵ ᱛᱮ ᱪᱮᱫ ᱵᱮᱱ ᱞᱟᱹᱭ ᱮᱫᱟ᱾ ᱴᱷᱤᱠ ᱜᱮᱭᱟ, ᱟᱹᱞᱤᱧ ᱞᱤᱧ ᱠᱞᱤᱭᱟᱨ ᱟᱵᱮᱱ ᱠᱟᱱᱟ᱾ ᱠᱟᱛᱷᱟ ᱵᱮᱱ ᱞᱟᱹᱭ ᱮᱫᱟ ᱡᱮ ᱫᱤᱠᱩ ᱪᱷᱟᱹᱛᱤᱠ ᱨᱮᱱ ᱵᱚᱸᱜᱟ ᱵᱩᱨᱩ ᱡᱚᱠᱷᱚᱱ ᱱᱚᱰᱮ ᱠᱚ ᱛᱷᱟᱯᱚᱱᱮᱫ ᱠᱚᱣᱟ, ᱟᱵᱚ ᱥᱟᱱᱛᱟᱲ ᱨᱮᱱ ᱵᱚᱸᱜᱟ ᱵᱩᱨᱩ ᱫᱚ ᱪᱮᱫ ᱠᱚ ᱪᱤᱠᱟᱹᱭᱮᱫ ᱛᱮ? ᱥᱩᱫᱷᱩ ᱠᱚᱭᱚᱜ ᱠᱟᱫᱟ ᱠᱤ, ᱦᱮᱸ ᱥᱮ? ᱛᱚ ᱱᱚᱣᱟ ᱠᱟᱛᱷᱟ ᱡᱚᱠᱷᱚᱱ ᱵᱮᱱ ᱞᱟᱹᱭ ᱮᱫᱟ ᱡᱮ ᱛᱚᱠᱷᱚᱱ ᱜᱮ ᱵᱩᱡᱩᱜ ᱠᱟᱱᱟ ᱡᱮ ᱥᱟᱱᱛᱟᱲ ᱨᱮᱱ ᱵᱚᱸᱜᱟ ᱵᱩᱨᱩ ᱫᱚᱠᱚ ᱵᱷᱮᱜᱟᱨ ᱜᱮᱭᱟ, ᱫᱤᱠᱩ ᱪᱷᱟᱹᱛᱤᱠ ᱨᱮᱱ ᱵᱚᱸᱜᱟ ᱵᱩᱨᱩ ᱠᱚ ᱵᱷᱮᱜᱟᱨ ᱜᱮᱭᱟ᱾ ᱢᱟᱱᱮ ᱩᱱᱠᱩ ᱫᱚ ᱢᱤᱫ ᱫᱚ ᱵᱟᱝ ᱠᱟᱱᱟ ᱠᱚ, ᱟᱞᱟᱫᱟ ᱜᱮᱭᱟ ᱠᱚ, ᱦᱮᱸ ᱥᱮ? ᱦᱮᱸ ᱥᱮ ᱵᱟᱝ? ᱱᱚᱣᱟ ᱜᱮ ᱠᱞᱤᱭᱟᱨ ᱮᱱᱟ ᱱᱤᱛᱚᱜ, ᱵᱚᱱ ᱵᱩᱡᱽ ᱫᱟᱲᱮᱭᱟᱫᱟ ᱱᱤᱛᱚᱜ᱾ ᱟᱵᱮᱱᱟᱜ ᱠᱟᱛᱷᱟ ᱜᱮ ᱟᱹᱞᱤᱧ ᱞᱤᱧ ᱛᱩᱞᱟᱹᱣ ᱨᱟᱠᱟᱵ ᱠᱮᱫᱟ ᱱᱚᱣᱟ ᱠᱟᱛᱷᱟ, ᱵᱟᱝ, ᱵᱟᱝ, ᱴᱷᱤᱠ ᱜᱮᱭᱟ? ᱟᱹᱞᱤᱧ ᱫᱚ ᱪᱮᱫ ᱞᱤᱧ ᱞᱟᱹᱭ ᱦᱚᱪᱚᱭᱮᱫᱟ, ᱢᱮᱱᱫᱟᱞᱤᱧ ᱫᱤᱠᱩ ᱪᱷᱟᱹᱛᱤᱠ ᱚᱸᱰᱮ ᱠᱚ ᱩᱱᱤ ᱵᱚᱸᱜᱟ ᱠᱚ ᱤᱭᱟᱹ ᱟᱫᱮᱭᱟ, ᱠᱤᱱᱛᱩ ᱩᱱᱤ ᱡᱟᱦᱟᱸᱭ ᱤᱭᱟᱹ ᱦᱚᱲ ᱫᱚ, ᱵᱟᱹᱲᱤᱡ ᱦᱚᱲ ᱩᱱᱤ ᱤᱭᱟᱹ ᱠᱮᱫᱟ, ᱠᱤᱱᱛᱩ ᱟᱹᱞᱤᱧ ᱫᱚᱞᱤᱧ ᱢᱚᱱᱮᱭᱟ ᱡᱮ ᱡᱚᱛᱚ ᱜᱮ ᱟᱵᱚ ᱚᱸᱰᱮ ᱩᱱᱤᱭᱟᱜ ᱫᱮᱵᱟ ᱥᱮᱵᱟ ᱫᱚ ᱚᱸᱰᱮ ᱫᱚ ᱵᱟᱝ ᱫᱚᱨᱠᱟᱨ ᱛᱟᱵᱚᱱᱟ᱾ ᱩᱱᱤ ᱡᱮ ᱡᱟᱦᱟᱸᱭ ᱠᱚ ᱵᱚᱸᱜᱟ ᱠᱚ ᱚᱸᱰᱮ ᱠᱚ ᱛᱷᱟᱯᱚᱱ ᱠᱮᱫᱮᱭᱟ, ᱩᱱᱤ ᱫᱚ ᱚᱸᱰᱮ ᱫᱚ ᱵᱟᱝ ᱫᱚᱨᱠᱟᱨ ᱠᱟᱱ ᱛᱟᱵᱚᱱ ᱟᱵᱚᱣᱟᱜ ᱫᱚ᱾ ᱡᱟᱦᱟᱸ ᱴᱷᱮᱡ ᱫᱚᱨᱠᱟᱨᱟᱭ, ᱡᱟᱦᱟᱸᱭ ᱪᱮᱫ ᱞᱮᱠᱟᱱ ᱦᱚᱲ ᱠᱚ, ᱵᱮᱠᱛᱤᱜᱚᱛᱚ ᱛᱮ ᱚᱠᱚᱭ ᱦᱚᱸ ᱡᱟᱦᱮᱨ ᱵᱩᱴᱟᱹ ᱨᱮ ᱡᱩᱫᱤ ᱠᱟᱹᱞᱤ ᱜᱮ ᱡᱩᱫᱤ ᱦᱚᱸᱭ ᱟᱵᱚ ᱠᱟᱱ ᱜᱮᱭᱟ, ᱡᱩᱫᱤ ᱫᱩᱨᱜᱟᱹ ᱦᱚᱸᱭ ᱟᱵᱚ ᱠᱟᱱ ᱜᱮᱭᱟ, ᱠᱤᱱᱛᱩ ᱡᱟᱦᱮᱨ ᱵᱩᱴᱟᱹ ᱨᱮᱫᱚ ᱩᱱᱠᱩ ᱥᱚᱢᱵᱚᱱᱫᱷᱮ ᱫᱚ ᱚᱸᱰᱮ ᱫᱚ ᱵᱟᱭ ᱵᱚᱱ ᱵᱚᱸᱜᱟᱭᱟ ᱥᱟᱱᱛᱟᱲ ᱫᱚ᱾ ᱛᱟᱦᱞᱮ ᱮᱴᱟᱜ ᱡᱟᱭᱜᱟ ᱨᱮ ᱦᱚᱭᱛᱳ ᱵᱤᱵᱷᱤᱱᱱᱚ ᱡᱟᱭᱜᱟ ᱨᱮᱱ ᱦᱚᱲ ᱠᱚ ᱵᱚᱸᱜᱟᱭ ᱫᱟᱠᱚ ᱟᱯᱚᱱ ᱟᱯᱚᱱ ᱵᱮᱠᱛᱤᱜᱚᱛᱚ ᱚᱱᱟ ᱫᱚ᱾ ᱢᱮᱱᱫᱟᱭ, "ᱤᱧ ᱫᱚ ᱩᱢᱩᱠ ᱵᱚᱸᱜᱟᱧ ᱧᱟᱢ ᱟᱠᱟᱫᱮᱭᱟ, ᱥᱚᱯᱱᱚ ᱛᱮᱭ ᱮᱢ ᱟᱠᱟᱫᱤᱧᱟ", ᱚᱱᱠᱟ ᱠᱚ ᱵᱚᱸᱜᱟᱭᱮᱫᱟ᱾ ᱚᱱᱟ ᱛᱮᱜᱮ ᱛᱚ ᱢᱤᱫᱴᱮᱱ ᱯᱨᱚᱛᱷᱚᱢ ᱨᱮᱜᱮ ᱞᱤᱧ, ᱡᱮᱢᱚᱱ ᱫᱤᱠᱩ ᱠᱚ ᱞᱟᱹᱭᱫᱟ ᱡᱮ, "ᱢᱟᱱᱞᱮ ᱥᱤᱵ ᱱᱟ ᱢᱟᱱᱞᱮ ᱯᱟᱛᱷᱚᱨ", ᱫᱷᱤᱨᱤ ᱦᱚᱸᱛᱚ ᱟᱵᱚ ᱵᱚᱱ ᱵᱚᱸᱜᱟᱣᱟᱜ ᱠᱟᱱᱟ, ᱡᱟᱦᱮᱨ ᱵᱩᱴᱟᱹ ᱨᱮ ᱫᱷᱤᱨᱤ ᱵᱟᱵᱚᱱ ᱵᱚᱸᱜᱟᱣᱟᱜ ᱠᱟᱱᱟ᱾ ᱟᱨ ᱢᱤᱫᱴᱮᱡ ᱠᱟᱛᱷᱟᱧ ᱞᱟᱹᱭ ᱞᱮᱜᱮ ᱜᱚᱝᱠᱮ, ᱱᱚᱰᱮ ᱠᱞᱤᱭᱟᱨᱚᱜᱼᱟ ᱡᱚᱛᱚ ᱠᱤᱪᱷᱩ ᱜᱮ᱾ ᱟᱵᱮᱱ ᱵᱮᱱ ᱢᱮᱱᱫᱟ ᱡᱮ ᱫᱤᱠᱩ ᱡᱟᱹᱛᱤ ᱨᱮᱱ ᱵᱚᱸᱜᱟ ᱵᱩᱨᱩ ᱟᱨ ᱥᱟᱱᱛᱟᱲ ᱨᱮᱱ ᱵᱚᱸᱜᱟ ᱵᱩᱨᱩ ᱫᱚᱠᱚ ᱢᱤᱫ ᱜᱮᱭᱟ, ᱴᱷᱤᱠ ᱜᱮᱭᱟ, ᱚᱱᱟ ᱞᱤᱧ ᱢᱟᱱᱟᱣ ᱠᱟᱫᱟ᱾ ᱛᱟᱦᱞᱮ ᱫᱩᱨᱜᱟᱹ ᱯᱩᱡᱟᱹ ᱡᱚᱠᱷᱚᱱ ᱦᱤᱡᱩᱜᱼᱟ, ᱛᱚᱠᱷᱚᱱ ᱵᱚᱱ ᱧᱮᱞᱟ ᱡᱮ ᱢᱤᱫᱴᱮᱱ ᱦᱚᱲ ᱠᱚ ᱠᱷᱮᱪᱟᱣ ᱠᱟᱫᱮᱭᱟ, ᱡᱟᱦᱟᱸᱭ ᱢᱚᱦᱤᱥᱟᱥᱩᱨ ᱠᱟᱱᱟᱭ᱾ ᱦᱮᱸ᱾ ᱦᱮᱸᱫᱮ ᱜᱮᱭᱟᱭ, ᱩᱵ ᱠᱚ ᱜᱤᱲᱪᱤ ᱯᱤᱴᱤ ᱜᱮᱛᱟᱭᱟ, ᱢᱩᱪ ᱦᱮᱱᱟᱜ ᱛᱟᱭᱟ, ᱫᱟᱹᱲᱤ ᱦᱮᱱᱟᱜ ᱛᱟᱭᱟ᱾ ᱦᱮᱸ ᱥᱮ ᱵᱟᱝ? ᱛᱟᱦᱞᱮ ᱢᱟᱱᱮ ᱥᱟᱱᱛᱟᱲ ᱞᱮᱠᱟ ᱜᱮ ᱧᱮᱞᱚᱜᱼᱟᱭ᱾ ᱩᱱᱤ ᱥᱟᱱᱛᱟᱲ ᱠᱟᱱᱟᱭ ᱥᱮ ᱥᱟᱱᱛᱟᱲ ᱨᱮᱱ ᱨᱟᱡᱟᱭ ᱛᱟᱦᱮᱸ ᱠᱟᱱᱟ ᱥᱮ ᱩᱱᱤ ᱫᱚ ᱢᱚᱦᱤᱥᱟᱥᱩᱨ ᱫᱚ ᱪᱤᱞᱤ ᱠᱟᱱᱟᱭ ᱩᱱᱤ ᱫᱚ? ᱫᱤᱠᱩ ᱯᱟᱥᱴᱟ ᱥᱮᱫ ᱫᱚ ᱮᱴᱟᱜ ᱨᱚᱠᱚᱢ ᱠᱚ ᱩᱱᱤ ᱫᱚᱠᱚ ᱢᱮᱛᱟᱭ ᱠᱟᱱᱟ, ᱟᱨ ᱟᱵᱚ ᱠᱤᱪᱷᱩ ᱵᱚᱸᱜᱟ ᱵᱩᱨᱩ ᱚᱱᱮ ᱡᱟᱦᱟᱸᱭ ᱫᱚ ᱠᱟᱨᱟᱢ ᱜᱟᱞᱢᱟᱨᱟᱣ ᱦᱟᱹᱵᱤ ᱡᱟᱹᱵᱤ ᱠᱷᱚᱡ ᱫᱚᱠᱚ ᱩᱱᱤ ᱫᱚᱠᱚ ᱢᱮᱛᱟᱭ ᱠᱟᱱ ᱛᱟᱵᱚᱱᱟ ᱟᱵᱚᱨᱮᱱ ᱥᱟᱱᱛᱟᱲ ᱨᱮᱱ ᱢᱤᱫᱴᱟᱝ ᱞᱟᱹᱴᱩ, ᱢᱟᱱᱮ, ᱤᱭᱟᱹ ᱠᱟᱱᱟᱭ ᱟᱨᱠᱤ᱾ ᱦᱩᱫᱩᱲ ᱫᱩᱨᱜᱟᱹ᱾ ᱦᱩᱫᱩᱲ ᱫᱩᱨᱜᱟᱹ᱾ ᱛᱟᱦᱞᱮ ᱜᱚᱝᱠᱮ ᱱᱚᱰᱮ ᱢᱤᱫᱴᱮᱱ ᱠᱚᱥᱪᱮᱱ ᱨᱟᱠᱟᱵᱚᱜ ᱠᱟᱱᱟ, ᱟᱵᱚᱨᱮᱱ ᱡᱮᱦᱮᱛᱩ ᱵᱚᱸᱜᱟ ᱵᱩᱨᱩ ᱠᱟᱱᱟ ᱠᱚ, ᱫᱤᱠᱩ ᱡᱟᱹᱛᱤ ᱨᱮᱱ ᱡᱟᱦᱟᱸᱭ ᱵᱚᱸᱜᱟ ᱵᱩᱨᱩ, ᱩᱱᱠᱩ ᱜᱮ ᱡᱩᱫᱤ ᱟᱵᱚᱨᱮᱱ ᱵᱚᱸᱜᱟ ᱵᱩᱨᱩ ᱠᱟᱱᱟ ᱠᱚ, ᱛᱟᱦᱞᱮ ᱟᱵᱚᱨᱮᱱ ᱡᱟᱦᱟᱸᱭ ᱦᱩᱫᱩᱲ ᱫᱩᱨᱜᱟᱹ ᱥᱮ ᱨᱟᱡᱟ ᱡᱟᱦᱟᱸᱭ ᱛᱟᱦᱮᱸ ᱠᱟᱱᱟ, ᱩᱱᱤ ᱪᱮᱫᱟᱜ ᱠᱚ ᱠᱷᱮᱪᱟᱣ ᱠᱟᱫᱮᱭᱟ? ᱟᱵᱚᱨᱮᱱ ᱵᱚᱸᱜᱟ ᱵᱩᱨᱩ ᱜᱮ ᱪᱮᱫᱟᱜ ᱟᱵᱚᱨᱮᱱ ᱠᱚ ᱠᱷᱮᱪᱟᱣ ᱠᱟᱫᱮᱭᱟ? ᱪᱮᱫᱟᱜ? ᱚᱱᱟ ᱥᱟᱱᱛᱟᱲ ᱫᱚ ᱱᱚᱝᱠᱟ ᱛᱮᱠᱚ ᱜᱚᱡ ᱪᱟᱵᱟ ᱵᱚᱱᱟ ᱠᱚ ᱛᱚ ᱟᱵᱚ ᱦᱚᱸ ᱛᱟᱦᱞᱮ᱾ ᱩᱱᱠᱩ ᱱᱚᱣᱟ ᱠᱷᱮᱛᱨᱮ ᱪᱮᱫ ᱵᱮᱱ ᱞᱟᱹᱭᱟ? ᱫᱤᱠᱩ ᱫᱚ ᱱᱚᱣᱟ ᱠᱟᱛᱷᱟ ᱠᱚ ᱵᱮᱠᱠᱷᱟᱭᱟ, ᱩᱱᱤ ᱚᱱᱟ ᱞᱟᱹᱭ ᱛᱮᱫᱚ ᱫᱤᱠᱩ ᱫᱚ ᱮᱴᱟᱜ ᱨᱚᱠᱚᱢ ᱠᱚ ᱵᱮᱠᱠᱷᱟᱭᱟ᱾ ᱵᱩᱡᱽ ᱫᱟᱵᱮᱱ? ᱢᱮᱱᱟᱠᱚ, ᱫᱤᱠᱩᱣᱟᱜ ᱵᱮᱠᱠᱷᱟ ᱞᱤᱧ ᱟᱸᱡᱚᱢ ᱟᱠᱟᱫ ᱛᱟᱠᱚᱣᱟ᱾ ᱢᱮᱱᱟᱠᱚ ᱡᱮ ᱩᱱᱤ ᱫᱚ ᱢᱤᱫᱴᱟᱝ ᱮᱢᱚᱱ, ᱢᱟᱱᱮ ᱥᱚᱠᱛᱤᱥᱟᱞᱤ, ᱢᱟᱱᱮ ᱤᱭᱟᱹᱭ ᱛᱟᱦᱮᱸ ᱠᱟᱱᱟ᱾ ᱢᱟᱱᱮ ᱩᱱᱤ ᱫᱚ ᱜᱚᱡ ᱨᱮᱱᱟᱜ ᱠᱳᱱᱳ ᱚᱠᱚᱭᱟᱜ ᱠᱷᱚᱢᱚᱛᱟ ᱜᱮ ᱵᱟᱹᱱᱩᱜᱼᱟ᱾ ᱢᱟᱱᱮ ᱢᱩ ᱦᱚᱨ ᱛᱮ ᱤᱭᱟᱹ ᱵᱟᱝ, ᱢᱚᱦᱤᱥᱟᱥᱩᱨ, ᱢᱟᱱᱮ ᱠᱟᱰᱟ ᱵᱟᱝ ᱢᱩ ᱦᱚᱨ ᱛᱮ ᱵᱚᱞᱚᱜ ᱠᱟᱱ ᱛᱟᱦᱮᱸ ᱠᱟᱱᱟ ᱩᱱᱤᱭᱟᱜ ᱦᱚᱲᱢᱚ ᱨᱮ, ᱛᱟᱦᱞᱮ ᱛᱤᱱᱟᱹᱜ ᱩᱱᱤᱭᱟᱜ ᱯᱟᱣᱟᱨ ᱥᱮ ᱥᱚᱠᱛᱤ ᱛᱟᱦᱮᱸ ᱠᱟᱱ ᱛᱟᱭᱟ᱾ ᱟᱫᱚ ᱞᱟᱦᱟ ᱡᱚᱱᱢᱚ ᱨᱮᱠᱚ ᱞᱟᱹᱭᱟ ᱡᱮ ᱩᱱᱤ ᱫᱚ, ᱩᱱᱟᱹᱜ ᱱᱤᱨᱫᱤᱥᱴᱚ ᱵᱟᱹᱧ ᱫᱤᱥᱟᱹᱭᱮᱫᱟ, ᱞᱟᱦᱟ ᱡᱚᱱᱢᱚ ᱨᱮᱠᱚ ᱞᱟᱹᱭᱟ ᱡᱮ ᱩᱱᱤ ᱫᱚᱠᱚ ᱢᱮᱛᱟᱫᱮ ᱛᱟᱦᱮᱸ ᱠᱟᱱᱟ, ᱟᱢ ᱫᱚ ᱠᱩᱲᱤ ᱦᱚᱯᱚᱱᱟᱜ ᱛᱤ ᱛᱮ ᱜᱩᱡᱩᱜ ᱦᱩᱭᱩᱜ ᱛᱟᱢᱟ, ᱠᱚᱲᱟ ᱦᱚᱯᱚᱱ ᱫᱚ ᱩᱱᱤ ᱫᱚ ᱵᱟᱝ ᱜᱮᱠᱚ ᱜᱚᱡ ᱫᱟᱲᱮᱭᱟᱭᱟ, ᱮᱢᱚᱱ ᱯᱩᱨᱩᱥ ᱵᱟᱝ ᱠᱚ ᱡᱚᱱᱢᱚ ᱟᱠᱟᱱᱟ ᱡᱮ ᱩᱱᱤ ᱠᱚ ᱜᱚᱡ ᱫᱟᱲᱮᱭᱟᱭᱟ᱾ ᱟᱫᱚ ᱞᱟᱦᱟ ᱡᱚᱱᱢᱚ ᱨᱮ ᱩᱱᱤ ᱫᱚᱠᱚ ᱢᱮᱛᱟᱫᱮ ᱛᱟᱦᱮᱸ ᱠᱟᱱᱟ ᱡᱮ ᱟᱢ ᱫᱚ ᱠᱩᱲᱤ ᱦᱚᱯᱚᱱᱟᱜ ᱛᱤ ᱛᱮ ᱜᱩᱡᱩᱜ ᱦᱩᱭᱩᱜ ᱛᱟᱢᱟ᱾ ᱚᱱᱟ ᱠᱟᱛᱷᱟ ᱫᱤᱠᱩ ᱫᱚᱠᱚ ᱞᱟᱹᱭᱟ᱾ ᱟᱫᱚ ᱚᱠᱚᱭᱟᱜ ᱥᱚᱴᱷᱤᱠ, ᱚᱠᱚᱭᱟᱜ ᱵᱮᱴᱷᱤᱠ? ᱢᱮᱱᱫᱟ ᱠᱚᱲᱟ ᱦᱚᱯᱚᱱ ᱫᱚ ᱢᱟᱱᱮ ᱩᱱᱤ ᱫᱚ ᱵᱤᱨ ᱯᱩᱨᱩᱥ ᱠᱟᱱᱟᱭ, ᱩᱱᱤ ᱫᱚ ᱢᱟᱱᱮ ᱚᱠᱚᱭ ᱦᱚᱸ ᱩᱱᱤ ᱫᱚ ᱜᱚᱡ ᱨᱮᱱᱟᱜ ᱠᱷᱚᱢᱚᱛᱟ ᱫᱚ ᱵᱟᱹᱱᱩᱜ ᱟᱠᱟᱫᱼᱟ᱾ ᱩᱱᱟᱹᱜ ᱤᱭᱟᱹ ᱛᱟᱭ ᱩᱱᱤ, ᱢᱟᱱᱮ ᱥᱟᱦᱮᱸ ᱟᱭᱟᱝ ᱢᱩ ᱦᱚᱨ ᱛᱮ ᱤᱭᱟᱹ ᱠᱟᱰᱟᱣᱟᱜ ᱦᱚᱲᱢᱚ ᱨᱮ, ᱛᱟᱦᱞᱮ ᱛᱤᱱᱟᱹᱜ ᱩᱱᱤᱭᱟᱜ ᱥᱚᱠᱛᱤ ᱛᱟᱭ᱾ ᱦᱮᱸ ᱜᱚᱝᱠᱮ, ᱛᱟᱦᱞᱮ ᱱᱚᱣᱟ ᱞᱟᱦᱟᱛᱮ ᱦᱮᱸ ᱜᱚᱝᱠᱮ᱾ ᱩᱱᱤ ᱠᱟᱰᱟᱭ ᱢᱟᱜ ᱜᱚᱡ ᱟᱠᱟᱫᱮᱭᱟ, ᱠᱟᱰᱟ ᱡᱚᱠᱷᱚᱱ ᱦᱚᱴᱚᱜ ᱨᱮ, ᱫᱤᱠᱩ ᱠᱚ ᱞᱟᱹᱭᱫᱟ ᱡᱮ ᱦᱚᱴᱚᱜ ᱮ ᱡᱚᱠᱷᱚᱱᱮ ᱪᱷᱮᱫ ᱟᱠᱟᱫ ᱛᱟᱭᱟ, ᱚᱸᱰᱮ ᱩᱱᱤ ᱦᱩᱫᱩᱲ ᱫᱩᱨᱜᱟᱹᱭ, ᱢᱚᱦᱤᱥᱟᱥᱩᱨᱮ ᱩᱰᱩᱠ ᱟᱠᱟᱱᱟ᱾ ᱦᱮᱸ ᱜᱚᱝᱠᱮ, ᱠᱟᱛᱷᱟ ᱟᱸᱡᱚᱢ ᱵᱮᱱ ᱜᱚᱝᱠᱮ, ᱦᱮᱸ, ᱵᱩᱡᱽ ᱫᱟᱲᱮ ᱠᱟᱣᱫᱟᱞᱤᱧ᱾ ᱡᱟᱦᱟᱸ ᱡᱤᱱᱤᱥ ᱦᱩᱭᱩᱜ ᱠᱟᱱᱟ, ᱩᱱᱤ ᱫᱚ ᱟᱵᱚ ᱥᱟᱱᱛᱟᱲ ᱨᱮ ᱡᱟᱦᱟᱸᱭ ᱛᱟᱦᱮᱸ ᱠᱟᱱᱟ ᱥᱮ ᱩᱱᱤ ᱫᱚ ᱪᱤᱞᱤ ᱛᱟᱦᱮᱸ ᱠᱟᱱᱟ, ᱚᱱᱟ ᱟᱹᱞᱤᱧ ᱠᱩᱠᱞᱤ ᱞᱤᱧ ᱫᱚᱦᱚᱭᱮᱫᱟ ᱟᱵᱮᱱ ᱴᱷᱮᱱ᱾ ᱟᱹᱞᱤᱧ ᱫᱚᱞᱤᱧ ᱱᱤᱡᱮ ᱵᱮᱠᱛᱤᱜᱚᱛᱚ ᱛᱮᱫᱚ ᱟᱹᱞᱤᱧ ᱫᱚ ᱵᱟᱹᱞᱤᱧ ᱞᱟᱹᱭ ᱫᱟᱲᱮᱭᱟᱜᱼᱟ, ᱠᱤᱱᱛᱩ ᱚᱱᱮ ᱡᱚᱠᱷᱚᱱ ᱠᱤᱪᱷᱩ ᱟᱵᱚᱨᱮᱱ ᱢᱟᱱᱮ ᱦᱟᱯᱲᱟᱢ ᱠᱚᱴᱷᱮᱱ ᱟᱸᱡᱚᱢ ᱪᱟᱞ ᱠᱟᱛᱷᱟ ᱥᱮ ᱪᱮᱫ ᱪᱟᱞ ᱠᱟᱛᱷᱟ, ᱩᱱᱠᱩ ᱵᱤᱵᱷᱤᱱᱱᱚ ᱤᱭᱩᱴᱩᱵ ᱠᱚᱨᱮ ᱜᱮᱞᱤᱧ ᱧᱮᱞ ᱟᱠᱟᱫ ᱠᱚ ᱞᱟᱹᱭᱮᱫᱼᱟ ᱡᱮ ᱦᱩᱫᱩᱲ ᱫᱩᱨᱜᱟᱹ ᱫᱚ ᱟᱵᱚᱨᱮᱱ ᱠᱟᱱᱟᱭ᱾ ᱟᱨ ᱚᱱᱟ ᱞᱟᱦᱟ ᱫᱚ ᱟᱹᱞᱤᱧ ᱫᱚ ᱩᱱᱟᱹᱜ ᱫᱚ ᱵᱟᱲᱟᱭ ᱱᱚᱞᱮᱡᱽ ᱵᱟᱹᱱᱩᱜ ᱟᱠᱟᱫ ᱛᱟᱹᱞᱤᱧᱟ, ᱯᱷᱟᱞᱛᱩ ᱟᱵᱮᱱ ᱮᱲᱮ ᱠᱟᱛᱷᱟ ᱞᱟᱹᱭ ᱠᱟᱛᱮ ᱫᱚ ᱠᱳᱱᱳ ᱞᱟᱵᱷ ᱵᱟᱹᱱᱩᱜᱼᱟ᱾ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ ᱜᱚᱝᱠᱮ, ᱫᱤᱠᱩ ᱪᱷᱟᱹᱛᱤᱠ ᱞᱟᱹᱭ ᱫᱟᱠᱚ ᱡᱮ ᱫᱚᱢᱮ ᱫᱟᱲᱮᱭᱟᱱ ᱦᱚᱲᱮ ᱛᱟᱦᱮᱸ ᱠᱟᱱᱟ, ᱦᱟᱱᱠᱟᱱ ᱱᱟᱝᱠᱟᱱ ᱵᱚᱦᱩ ᱠᱤᱪᱷᱩ ᱠᱚ ᱢᱮᱱ ᱫᱟᱠᱚ, ᱠᱤᱱᱛᱩ ᱩᱱᱠᱩ ᱠᱤ ᱥᱟᱹᱨᱤ ᱠᱟᱛᱷᱟ ᱠᱚ ᱢᱮᱱᱟ ᱡᱮ ᱱᱩᱠᱩ ᱫᱚ ᱟᱯᱮ ᱟᱹᱫᱤᱵᱟᱹᱥᱤ ᱥᱟᱱᱛᱟᱲ ᱨᱮᱱ ᱨᱟᱡᱟ ᱛᱟᱦᱮᱸ ᱠᱟᱱᱟ? ᱚᱱᱟ ᱟᱠᱚᱣᱟᱜ ᱠᱟᱛᱷᱟ ᱟᱠᱚ ᱠᱚ ᱢᱮᱱᱟ ᱠᱤ? ᱵᱟᱝ, ᱵᱟᱝ, ᱚᱱᱟ ᱫᱚ ᱟᱠᱚᱣᱟᱜ ᱫᱚ ᱛᱤᱥ ᱨᱮᱦᱚᱸ ᱮᱴᱟᱜ ᱦᱚᱲᱟᱜ ᱫᱚ ᱩᱱᱠᱩ ᱫᱚ ᱵᱟᱠᱚ, ᱥᱚᱴᱷᱤᱠ ᱡᱤᱱᱤᱥ ᱫᱚ ᱵᱟᱠᱚ ᱞᱟᱹᱭᱟ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱵᱟᱝ ᱠᱚ ᱞᱟᱹᱭᱟ, ᱠᱟᱨᱚᱱ ᱫᱚ ᱦᱩᱭᱩᱜ ᱠᱟᱱᱟ ᱟᱠᱚᱣᱟᱜ ᱠᱟᱹᱭᱡᱟᱹ ᱠᱷᱟᱹᱯᱟᱹᱨᱤ ᱛᱟᱯᱟᱢ ᱦᱩᱭ ᱫᱟᱲᱮᱭᱟᱜᱼᱟ ᱟᱨᱚ, ᱦᱮᱸ ᱥᱮ? ᱚᱱᱟ ᱠᱷᱟᱹᱛᱤᱨ ᱵᱟᱝ ᱠᱚ ᱢᱮᱱᱟ, ᱱᱚᱣᱟ ᱜᱮᱛᱚ ᱵᱩᱡᱷᱟᱹᱜ ᱠᱟᱱᱟ, ᱦᱮᱸ ᱥᱮ ᱵᱟᱝ? ᱠᱤᱱᱛᱩ ᱟᱵᱚ ᱵᱚᱱ ᱧᱮᱞ ᱠᱟᱜ ᱜᱮᱭᱟ, ᱫᱩᱨᱜᱟᱹ ᱯᱩᱡᱟᱹ ᱡᱚᱠᱷᱚᱱ ᱦᱩᱭᱩᱜᱼᱟ, ᱦᱮᱸᱫᱮ ᱜᱮᱠᱚ ᱵᱮᱱᱟᱣ ᱠᱟᱭᱟ ᱢᱚᱦᱤᱥᱟᱥᱩᱨ ᱫᱚ᱾ ᱛᱟᱦᱞᱮ ᱚᱱᱟ ᱠᱷᱮᱛᱨᱮ ᱪᱮᱫ ᱠᱚ ᱞᱟᱹᱭ ᱦᱚᱪᱚ, ᱪᱮᱫ ᱠᱚ ᱮᱠᱡᱟᱢᱯᱮᱞ ᱠᱚ ᱩᱫᱩᱜ ᱥᱟᱱᱟᱭᱮᱫ ᱠᱚᱣᱟ ᱩᱱᱠᱩ? ᱪᱮᱫ ᱩᱫᱩᱜ ᱥᱟᱱᱟᱭᱮᱫ ᱠᱚᱣᱟ? ᱪᱮᱫ ᱥᱟᱱᱛᱟᱲ ᱜᱮ ᱛᱟᱦᱮᱸ ᱠᱟᱱᱟᱭ, ᱟᱹᱫᱤᱵᱟᱹᱥᱤ ᱜᱮ ᱛᱟᱦᱮᱸ ᱠᱟᱱᱟᱭ, ᱩᱵ ᱜᱤᱲᱪᱤ ᱯᱤᱴᱤ ᱦᱮᱸᱫᱮ ᱜᱮ, ᱚᱱᱟ ᱠᱷᱟᱹᱛᱤᱨ ᱪᱮᱫ ᱵᱤᱱ ᱞᱟᱹᱭᱟ? ᱚᱱᱟ ᱥᱚᱢᱵᱚᱱᱫᱷᱮ ᱫᱚ ᱩᱱᱟᱹᱜ ᱜᱟᱱ ᱱᱚᱞᱮᱡᱽ ᱵᱟᱹᱱᱩᱜ ᱟᱠᱟᱫ ᱛᱟᱹᱞᱤᱧᱟ ᱜᱚᱢᱠᱮ, ᱯᱷᱟᱞᱛᱩ ᱮᱲᱮ ᱠᱟᱛᱷᱟ ᱞᱟᱹᱭ ᱠᱟᱛᱮ ᱫᱚ ᱠᱳᱱᱳ᱾ ᱟᱨ ᱢᱤᱫᱴᱟᱝ ᱜᱟᱞᱢᱟᱨᱟᱣ ᱞᱤᱧ ᱞᱟᱹᱭᱮᱜᱼᱟ᱾ ᱛᱟᱦᱞᱮ ᱱᱚᱰᱮ ᱟᱹᱞᱤᱧ ᱞᱤᱧ ᱠᱞᱤᱭᱟᱨ ᱞᱮᱜᱮ᱾ ᱛᱟᱦᱞᱮ ᱱᱚᱰᱮ ᱟᱵᱮᱱ ᱵᱟᱵᱮᱱ ᱵᱩᱡᱽ, ᱵᱟᱵᱮᱱ ᱞᱟᱹᱭ ᱫᱟᱲᱮᱭᱟᱫᱟ, ᱮᱱᱥᱟᱨ ᱵᱟᱵᱮᱱ ᱮᱢ ᱫᱟᱲᱮᱭᱟᱫᱟ᱾ ᱱᱚᱣᱟ ᱟᱵᱮᱱ ᱡᱚᱛᱚ ᱠᱤᱪᱷᱩ ᱞᱤᱧ ᱵᱩᱡᱷᱟᱹᱣ ᱠᱮᱫ ᱵᱮᱱᱟ, ᱛᱟᱨ ᱢᱚᱫᱽᱫᱷᱮ ᱵᱟᱵᱮᱱ ᱞᱟᱹᱭ ᱫᱟᱲᱮᱭᱟᱫᱟ᱾ ᱛᱟᱦᱞᱮ ᱟᱫᱚ ᱪᱮᱫ ᱞᱤᱧ ᱞᱟᱹᱭᱟ? ᱟᱹᱞᱤᱧ ᱫᱚ ᱪᱮᱫ ᱞᱤᱧ ᱞᱟᱹᱭᱫᱟ? ᱦᱟᱯᱲᱟᱢ ᱠᱚ ᱟᱵᱮᱱᱟᱜ ᱩᱭᱦᱟᱹᱨ ᱛᱮ ᱪᱮᱫ ᱮ ᱢᱮᱱᱫᱟ? ᱟᱵᱮᱱᱟᱜ ᱩᱭᱦᱟᱹᱨ ᱛᱮ? ᱟᱹᱞᱤᱧ ᱫᱚᱞᱤᱧ ᱢᱮᱱᱫᱟ ᱡᱮ ᱦᱮᱸ, ᱟᱵᱚᱨᱮᱱ ᱛᱟᱦᱞᱮ ᱠᱟᱱᱟᱭ᱾ ᱟᱵᱚᱨᱮᱱ ᱡᱩᱫᱤ ᱠᱟᱱᱟᱭ, ᱚᱸᱰᱮ ᱛᱟᱦᱞᱮ ᱚᱸᱰᱮ ᱟᱹᱞᱤᱧ ᱫᱚ ᱵᱟᱹᱞᱤᱧ ᱢᱮᱱᱟ, ᱵᱟᱹᱞᱤᱧ ᱚᱥᱤᱠᱟᱹᱨᱚᱜᱼᱟ ᱡᱮ ᱩᱱᱤ ᱫᱚ ᱵᱟᱝ ᱠᱟᱱᱟ ᱟᱵᱚᱨᱮᱱ᱾ ᱜᱚᱝᱠᱮ, ᱟᱨ ᱚᱸᱰᱮ ᱠᱟᱛᱷᱟ ᱞᱤᱧ ᱞᱟᱹᱭ ᱞᱮᱜᱮ, ᱛᱟᱦᱞᱮ ᱚᱸᱰᱮ ᱠᱟᱛᱷᱟ ᱞᱤᱧ ᱞᱟᱹᱭ ᱞᱮᱜᱮ, ᱚᱸᱰᱮ ᱯᱚᱭᱮᱱᱴ ᱞᱟᱝ ᱞᱟᱹᱭ ᱞᱮᱜᱮ᱾ ᱡᱚᱠᱷᱚᱱ ᱵᱤᱱ ᱞᱟᱹᱭᱫᱟ ᱡᱮ ᱟᱵᱚᱨᱮᱱ ᱥᱟᱱᱛᱟᱲ ᱠᱚ ᱠᱷᱮᱪᱟᱣ ᱠᱟᱫᱮᱭᱟ, ᱦᱮᱸ ᱥᱮ, ᱥᱟᱱᱛᱟᱲ ᱡᱩᱫᱤ ᱠᱚ ᱠᱷᱮᱪᱟᱣ ᱠᱟᱫᱮᱭᱟ, ᱥᱟᱱᱛᱟᱲ ᱨᱟᱡᱟ ᱡᱩᱫᱤ ᱠᱚ ᱠᱷᱮᱪᱟᱣ ᱠᱟᱫᱮᱭᱟ, ᱛᱟᱦᱞᱮ ᱩᱱᱤ ᱡᱟᱦᱟᱸᱭ ᱠᱷᱮᱪᱟ ᱛᱤᱱᱤᱡ ᱦᱚᱲ ᱫᱚ, ᱩᱱᱤ ᱫᱚ ᱡᱟᱦᱟᱸᱭ ᱛᱟᱦᱮᱸ ᱠᱟᱱᱟᱭ ᱵᱚᱸᱜᱟ ᱵᱩᱨᱩ, ᱩᱱᱤ ᱵᱚᱸᱜᱟ ᱵᱩᱨᱩ ᱛᱟᱦᱞᱮ ᱟᱵᱚᱨᱮᱱ ᱫᱚ ᱪᱤᱠᱟᱹᱛᱮ ᱦᱮᱡ ᱦᱩᱭᱱᱟᱭ? ᱥᱟᱱᱛᱟᱲ ᱵᱚᱸᱜᱟ ᱵᱩᱨᱩ ᱛᱟᱦᱞᱮ ᱩᱱᱤ ᱫᱚ ᱪᱤᱠᱟᱹᱛᱮ ᱦᱩᱭᱱᱟᱭ ᱛᱟᱦᱞᱮ? ᱥᱟᱱᱛᱟᱲ ᱵᱚᱸᱜᱟ ᱵᱩᱨᱩ ᱠᱟᱱᱟᱭ ᱥᱮ ᱵᱟᱝ ᱠᱟᱱᱟᱭ? ᱛᱟᱦᱞᱮ ᱚᱱᱟ ᱠᱚᱥᱪᱮᱱ ᱱᱚᱰᱮ ᱡᱟᱜᱟᱜ ᱠᱟᱱᱟ᱾ ᱪᱮᱫ ᱵᱮᱱ ᱞᱟᱹᱭᱟ ᱱᱚᱰᱮ? ᱥᱟᱱᱛᱟᱲ ᱵᱚᱸᱜᱟ ᱵᱩᱨᱩ ᱠᱟᱱ ᱜᱮᱭᱟᱭ ᱥᱮ ᱫᱤᱠᱩ ᱡᱟᱹᱛᱤ ᱨᱮᱱ? ᱮᱨᱯᱚᱨᱮ ᱚᱱᱟ ᱫᱚ ᱚᱠᱟᱴᱟᱝ ᱟᱵᱚ ᱨᱮᱱᱟᱜ ᱥᱟᱱᱛᱟᱲ ᱩᱱᱤ ᱫᱚ ᱵᱚᱸᱜᱟ ᱵᱩᱨᱩ ᱱᱚᱰᱮ ᱫᱚ ᱟᱹᱠᱤᱱ ᱪᱮᱫ ᱦᱚᱛᱮᱡ ᱛᱮ ᱚᱠᱚᱭ ᱚᱱᱟ ᱵᱷᱟᱭ ᱩᱱᱟᱹᱜ ᱥᱚᱴᱷᱤᱠ ᱚᱠᱚᱭᱮ ᱞᱟᱹᱭ ᱫᱟᱲᱮᱭᱟᱜᱼᱟ ᱡᱮ ᱩᱱᱤ ᱡᱮ ᱟᱵᱚᱨᱮᱱ ᱥᱟᱱᱛᱟᱲᱮ ᱜᱚᱡ ᱟᱠᱟᱫᱮᱭᱟ, ᱟᱫᱚ ᱩᱱᱠᱩ ᱪᱮᱫ ᱰᱤᱴᱮᱞᱥ, ᱚᱱᱟ ᱫᱚ ᱠᱟᱞᱯᱚᱱᱤᱠ ᱞᱮᱠᱟᱱᱟᱜ ᱜᱚᱞᱯᱚ ᱠᱟᱱᱟ ᱥᱮ ᱥᱟᱹᱨᱤ ᱵᱟᱥᱛᱚᱵ ᱚᱱᱟ ᱠᱚ ᱤᱭᱟᱹ ᱠᱟᱜᱼᱟ? ᱟᱵᱚᱨᱮᱱ ᱠᱚ ᱢᱮᱱᱫᱟ ᱡᱮ ᱩᱱᱤ ᱦᱩᱫᱩᱲ ᱫᱩᱨᱜᱟᱹ ᱫᱚ ᱟᱵᱚᱨᱮᱱ ᱠᱟᱱᱟᱭ᱾ ᱚᱱᱠᱟ ᱠᱟᱛᱮ ᱚᱠᱚᱭ ᱫᱚᱭ ᱞᱟᱹᱭᱮᱜᱼᱟ ᱡᱮ ᱵᱩᱥᱩᱵ ᱨᱮᱱ ᱯᱚᱨᱮ ᱛᱮᱠᱚ ᱵᱮᱱᱟᱣ ᱠᱮᱫᱮᱭᱟ, ᱩᱱᱤ ᱥᱟᱞᱟᱜ ᱵᱷᱟᱞᱚᱵᱟᱥᱟ, ᱫᱩᱞᱟᱹᱲ ᱛᱟᱦᱮᱸ ᱞᱮᱱ ᱛᱟᱭᱟ᱾ ᱤᱭᱟᱹ ᱠᱚᱨᱮ ᱚᱱᱟ ᱫᱚ ᱛᱤᱱᱟᱹᱜ ᱴᱟ ᱥᱚᱴᱷᱤᱠᱟ ᱥᱮ ᱛᱤᱱᱟᱹᱜ ᱵᱮᱴᱷᱤᱠᱟ, ᱚᱱᱟ ᱦᱚᱸᱛᱚ ᱱᱤᱝᱠᱟᱱ ᱦᱚᱲ ᱫᱚ ᱰᱟᱣᱩᱴ ᱨᱮᱜᱮ ᱢᱮᱱᱟᱜᱼᱟ ᱥᱮ᱾ ᱜᱚᱝᱠᱮ, ᱟᱹᱞᱤᱧ ᱪᱮᱫ ᱞᱤᱧ ᱞᱟᱹᱭᱟ, ᱛᱟᱦᱞᱮ ᱱᱚᱣᱟ ᱡᱤᱱᱤᱥᱴᱟ ᱡᱟᱦᱟᱸ ᱠᱟᱹᱦᱱᱤ ᱠᱟᱱᱟ ᱥᱮ ᱵᱟᱥᱛᱚᱵ ᱠᱟᱱᱟ ᱥᱮ ᱨᱤᱭᱮᱞᱤᱴᱤ ᱜᱷᱚᱴᱚᱱᱟ ᱠᱟᱱᱟ, ᱱᱚᱣᱟ ᱟᱵᱚ ᱯᱟᱸᱡᱟ ᱨᱮᱱᱟᱜ ᱫᱚᱨᱠᱟᱨ ᱢᱮᱱᱟᱜᱼᱟ ᱥᱮ ᱵᱟᱹᱱᱩᱜᱼᱟ? ᱵᱟᱲᱟᱭ ᱨᱮᱱᱟᱜ ᱫᱚᱨᱠᱟᱨ ᱢᱮᱱᱟᱜᱼᱟ ᱥᱮ ᱵᱟᱹᱱᱩᱜᱼᱟ? ᱡᱟᱦᱟᱸᱭ ᱠᱚ ᱵᱟᱲᱟᱭᱟ ᱩᱱᱠᱩ ᱴᱷᱮᱱ ᱵᱟᱲᱟᱭ ᱨᱮᱱᱟᱜ ᱫᱚᱨᱠᱟᱨ ᱢᱮᱱᱟᱜᱼᱟ, ᱡᱟᱦᱟᱸᱭ ᱵᱟᱭ ᱵᱟᱲᱟᱭᱟ ᱩᱱᱤ ᱴᱷᱮᱱ ᱫᱚ ᱪᱤᱠᱟ ᱠᱟᱛᱮ ᱵᱮᱱ ᱧᱟᱢᱟ? ᱴᱷᱤᱠ, ᱱᱚᱣᱟ ᱢᱟᱱᱮ ᱵᱟᱲᱟᱭ ᱨᱮᱱᱟᱜ ᱫᱚᱨᱠᱟᱨ ᱢᱮᱱᱟᱜᱼᱟ, ᱥᱟᱹᱨᱤᱭᱟᱜ ᱦᱮᱸ, ᱚᱠᱟ ᱠᱟᱱᱟ ᱚᱱᱟ ᱠᱚᱨᱮᱱᱟᱜ ᱫᱚ ᱵᱟᱲᱟᱭ ᱨᱮᱱᱟᱜ ᱚᱵᱚᱥᱥᱳᱭ ᱫᱚᱨᱠᱟᱨ ᱢᱮᱱᱟᱜᱼᱟ᱾ ᱛᱟᱦᱞᱮ ᱫᱤᱥᱚᱢ ᱦᱚᱲ ᱯᱟᱸᱡᱟᱭ ᱛᱟᱵᱚᱱ ᱯᱮ, ᱚᱠᱟ ᱥᱟᱹᱨᱤ ᱠᱟᱱᱟ, ᱚᱠᱟ ᱜᱟᱞᱟᱛ ᱠᱟᱱᱟ᱾ ᱜᱚᱝᱠᱮ ᱞᱟᱹᱭ ᱠᱮᱫ ᱛᱟᱵᱚᱱᱟᱭ ᱟᱹᱰᱤ ᱠᱤᱪᱷᱩ ᱠᱟᱛᱷᱟ ᱜᱮ, ᱦᱮᱸ, ᱦᱮᱸ᱾ ᱟᱨ ᱢᱤᱫᱴᱟᱝ ᱠᱟᱛᱷᱟ, ᱡᱮᱢᱚᱱ ᱢᱤᱫᱴᱟᱝ ᱜᱟᱞᱢᱟᱨᱟᱣ ᱤᱧ ᱞᱟᱹᱭᱫᱟ᱾ ᱟᱞᱮ ᱠᱩᱞᱦᱤ ᱜᱮ ᱛᱟᱞᱮ ᱢᱤᱫᱴᱟᱝ ᱫᱚ ᱠᱩᱞᱦᱤ ᱜᱮ ᱥᱤᱢᱟᱹ ᱛᱟᱞᱮ, ᱵᱩᱡᱽ ᱫᱟᱢ? ᱢᱤᱫ ᱥᱟᱜ ᱯᱟᱥᱴᱟ ᱫᱚᱞᱮ ᱦᱩᱭᱩᱜ ᱠᱟᱱᱟ ᱪᱷᱟᱛᱱᱟ ᱛᱷᱟᱱᱟ, ᱟᱨ ᱢᱤᱫ ᱥᱟᱜ ᱯᱟᱥᱴᱟ ᱫᱚᱞᱮ ᱦᱩᱭᱩᱜ ᱠᱟᱱᱟ ᱤᱱᱫᱽᱯᱩᱨ ᱛᱷᱟᱱᱟ᱾ ᱵᱩᱡᱷᱟᱹᱣ ᱫᱟᱵᱮᱱ? ᱟᱫᱚ ᱤᱱᱫᱽᱯᱩᱨ ᱛᱷᱟᱱᱟ ᱡᱟᱦᱟᱸ ᱯᱟᱲᱟᱜ ᱠᱟᱱᱟ, ᱟᱹᱰᱤ ᱥᱮᱫᱟᱭ ᱠᱷᱚᱱ ᱢᱤᱫᱴᱟᱝ ᱠᱟᱹᱴᱤᱡ ᱢᱟᱹᱴᱤᱡ ᱢᱟᱱᱮ ᱰᱩᱝᱨᱤ ᱢᱮᱱᱟᱜᱼᱟ, ᱵᱩᱡᱷᱟᱹᱣ ᱫᱟᱵᱮᱱ? ᱟᱫᱚ ᱚᱱᱟ ᱰᱩᱝᱨᱤ ᱪᱚᱴ ᱨᱮ ᱥᱮᱫᱟᱭ ᱦᱟᱯᱲᱟᱢ ᱵᱤᱫᱟᱹᱞ ᱠᱷᱚᱱ ᱠᱚ ᱵᱚᱸᱜᱟᱭᱟ᱾ ᱟᱫᱚ ᱮᱠᱢᱟᱛᱨᱚ ᱡᱚᱠᱷᱚᱱ ᱵᱟᱦᱟ ᱦᱩᱭᱩᱜᱼᱟ, ᱩᱱ ᱥᱚᱢᱚᱭ ᱜᱮᱠᱚ ᱵᱚᱸᱜᱟᱭᱟ᱾ ᱟᱫᱚ ᱵᱚᱸᱜᱟᱣᱟᱜ ᱧᱩᱛᱩᱢ ᱫᱚ ᱪᱮᱫ ᱠᱟᱱᱟ ᱵᱟᱝ ᱠᱟᱱᱟ, ᱚᱱᱟ ᱫᱚ, ᱠᱟᱨᱚᱱ ᱟᱹᱞᱤᱧ ᱫᱚᱞᱤᱧ ᱦᱤᱡᱩᱜ ᱠᱟᱱᱟ ᱪᱷᱟᱛᱱᱟ ᱛᱷᱟᱱᱟ, ᱟᱨ ᱢᱟᱱᱮ ᱠᱩᱞᱦᱤ ᱫᱚ ᱞᱟᱹᱴᱩ ᱜᱮᱛᱟᱞᱮᱭᱟ, ᱴᱷᱤᱠ ᱟᱪᱷᱮ᱾ ᱟᱫᱚ ᱩᱱᱠᱩ ᱫᱚ ᱚᱱᱛᱮ ᱠᱚ, ᱢᱟᱱᱮ ᱵᱟᱦᱟ ᱥᱚᱨᱦᱟᱭ ᱨᱮᱫᱚ ᱢᱤᱫ ᱫᱤᱱ ᱦᱤᱞᱳᱜ ᱞᱮ ᱵᱚᱸᱜᱟᱜ ᱨᱮᱦᱚᱸ, ᱟᱞᱮ ᱮᱴᱟᱜ ᱥᱮᱫ ᱞᱮ ᱵᱚᱸᱜᱟᱭᱟ, ᱟᱞᱮᱭᱟᱜ ᱡᱟᱦᱮᱨ ᱨᱮᱞᱮ ᱵᱚᱸᱜᱟᱭᱟ, ᱟᱨ ᱩᱱᱠᱩ ᱦᱚᱸ ᱩᱱᱠᱩᱣᱟᱜ ᱡᱟᱦᱮᱨ ᱨᱮᱠᱚ ᱵᱚᱸᱜᱟᱜᱼᱟ᱾ ᱟᱫᱚ ᱚᱱᱟ ᱰᱩᱝᱨᱤ ᱪᱚᱴ ᱨᱮ ᱡᱟᱦᱮᱨ, ᱤᱭᱟᱹ ᱥᱚᱢᱚᱭ ᱫᱚᱠᱚ ᱵᱚᱸᱜᱟᱜᱼᱟ᱾ ᱚᱱᱟ ᱡᱟᱦᱮᱨ ᱨᱮ ᱠᱚ ᱵᱚᱸᱜᱟᱭᱟ, ᱯᱞᱟᱥ ᱚᱱᱟ ᱰᱩᱝᱨᱤ ᱪᱚᱴ ᱨᱮ ᱯᱨᱚᱛᱤ ᱥᱮᱨᱢᱟ ᱯᱟᱴᱷᱟ ᱠᱚ ᱵᱚᱸᱜᱟᱭᱮᱭᱟ᱾ ᱟᱫᱚ ᱵᱚᱸᱜᱟᱭ ᱠᱷᱟᱡ ᱫᱚ, ᱠᱤᱱᱛᱩ ᱟᱞᱮ ᱫᱚ ᱧᱩᱛᱩᱢ ᱠᱚᱫᱚ ᱵᱟᱞᱮ ᱵᱟᱲᱟᱭᱟ, ᱩᱱᱤ ᱵᱚᱸᱜᱟᱣᱟᱜ ᱫᱚ ᱧᱩᱛᱩᱢ ᱫᱚ ᱪᱮᱫ ᱠᱟᱱᱟ᱾ ᱟᱫᱚ ᱢᱟᱱᱮ ᱠᱩᱞᱦᱤ ᱜᱮᱛᱚ ᱥᱤᱢᱟᱹ ᱥᱮ᱾ ᱡᱚᱛᱚ ᱜᱮ ᱢᱟᱱᱮ ᱤᱭᱟᱹ ᱜᱮᱭᱟᱞᱮ᱾ ᱟᱫᱚ ᱡᱚᱠᱷᱚᱱ ᱞᱮ ᱵᱚᱸᱜᱟ ᱵᱩᱨᱩᱜᱼᱟ, ᱩᱱ ᱥᱚᱢᱚᱭ ᱛᱮᱫ ᱫᱚ ᱟᱞᱮ ᱦᱚᱸ ᱟᱞᱮ ᱯᱟᱥᱴᱟ ᱨᱮᱞᱮ ᱵᱚᱸᱜᱟᱜᱼᱟ, ᱟᱠᱚ ᱦᱚᱸ ᱟᱠᱚ ᱯᱟᱥᱴᱟ ᱠᱚ ᱵᱚᱸᱜᱟᱜᱼᱟ, ᱚᱱᱮ ᱚᱱᱠᱟᱱᱟᱜ ᱵᱮᱯᱟᱨ ᱟᱨᱠᱤ᱾ ᱱᱟᱯᱟᱭ ᱠᱟᱛᱷᱟ ᱜᱚᱝᱠᱮ ᱱᱚᱣᱟ ᱫᱚ᱾ ᱟᱫᱚ ᱠᱷᱟᱡ ᱫᱚ ᱱᱚᱣᱟ ᱫᱚ ᱜᱷᱚᱴᱚᱱᱟ ᱛᱮᱫ ᱫᱚ ᱜᱷᱚᱴᱟᱣ ᱟᱠᱟᱱᱟ ᱯᱨᱟᱭ 26-27 ᱵᱚᱪᱷᱚᱨ ᱞᱟᱦᱟ ᱨᱮᱱᱟᱜ ᱜᱟᱞᱢᱟᱨᱟᱣ ᱤᱧ ᱞᱟᱹᱭ ᱮᱫᱟ᱾ ᱦᱮᱸ ᱜᱚᱝᱠᱮ, ᱟᱫᱚ ᱢᱟᱱᱮ ᱚᱠᱛᱚ ᱵᱮᱥᱤ ᱵᱟᱹᱱᱩᱜ ᱛᱟᱹᱞᱤᱧᱟ, ᱯᱷᱳᱱ ᱟᱹᱞᱤᱧ ᱠᱟᱱᱟ ᱠᱚ, ᱟᱨᱚ ᱦᱟᱸᱜ ᱚᱱᱠᱟ ᱟᱨᱚ ᱠᱚ ᱯᱷᱳᱱ ᱟᱹᱞᱤᱧ ᱠᱟᱱᱟ, ᱩᱱᱠᱩ ᱥᱟᱞᱟᱜ ᱟᱨᱚ ᱜᱟᱯᱟᱞᱢᱟᱨᱟᱣ ᱦᱩᱭᱩᱜᱼᱟ᱾ ᱢᱩᱪᱟᱹᱫ ᱪᱟᱵᱟ, ᱜᱟᱞᱢᱟᱨᱟᱣ ᱢᱩᱪᱟᱹᱫ ᱪᱟᱵᱟ ᱞᱮᱜᱮ, ᱛᱟᱨᱯᱚᱨᱮ ᱦᱟᱸᱜ ᱟᱢ ᱠᱩᱞᱤᱧ ᱢᱮ᱾ ᱟᱫᱚ ᱵᱚᱸᱜᱟᱭᱟᱠᱚ, ᱟᱞᱮ ᱦᱚᱸᱞᱮ ᱵᱚᱸᱜᱟᱭᱟ᱾ ᱛᱟᱨᱯᱚᱨᱮ ᱢᱤᱫᱴᱟᱝ ᱜᱚᱜᱚ ᱦᱚᱲ ᱠᱟᱱᱟᱭ, ᱫᱤᱠᱩ ᱠᱟᱱᱟᱭ᱾ ᱢᱚᱴᱟᱢᱩᱴᱤ ᱯᱨᱟᱭ 10-11 ᱠᱤᱞᱳᱢᱤᱴᱟᱨ ᱯᱷᱟᱨᱟᱠ ᱨᱮᱱ ᱠᱟᱱᱟᱭ᱾ ᱟᱫᱚ ᱩᱱᱤ ᱥᱮᱛᱟᱜ ᱨᱮᱜᱮ ᱦᱮᱡ ᱟᱠᱟᱱᱟᱭ ᱟᱞᱮ ᱟᱹᱛᱩ ᱛᱮ, ᱮᱠᱫᱚᱢ ᱢᱚᱴᱟᱢᱩᱴᱤ 7ᱴᱟ ᱛᱮ ᱵᱚᱞᱚ ᱟᱠᱟᱱᱟ ᱟᱞᱮ ᱟᱹᱛᱩ᱾ ᱵᱚᱞᱚ ᱠᱟᱛᱮ ᱮ ᱞᱟᱹᱭᱫᱟ ᱡᱮ ᱩᱢᱩᱠ ᱦᱚᱲᱟᱜ, ᱢᱟᱱᱮ ᱚᱱᱟ ᱨᱮᱱ ᱡᱟᱦᱟᱸᱭ ᱠᱟᱱᱟᱭ, ᱢᱟᱱᱮ ᱱᱟᱭᱠᱮ, ᱩᱱᱤᱭᱟᱜ ᱚᱲᱟᱜ ᱚᱠᱟ ᱴᱷᱮᱡ ᱛᱟᱭ? ᱩᱱᱤ, ᱢᱟᱱᱮ ᱚᱱᱟ ᱡᱟᱦᱟᱸᱭ ᱰᱩᱝᱨᱤ ᱨᱮ ᱵᱚᱸᱜᱟᱭ, ᱩᱱᱤᱭᱟᱜ ᱱᱟᱭᱠᱮᱭᱟᱜ ᱚᱲᱟᱜ ᱮ ᱦᱮᱡ ᱠᱟᱛᱮ ᱠᱷᱚᱡ ᱦᱟᱛᱟᱣ ᱮᱫᱟ, ᱩᱢᱩᱠ ᱦᱚᱲᱟᱜ ᱧᱩᱛᱩᱢ ᱮ ᱦᱚᱸᱭ ᱞᱟᱹᱭᱫᱟ ᱩᱱᱤ ᱦᱚᱲ, ᱜᱚᱜᱚ ᱦᱚᱲ ᱠᱟᱱᱟᱭ᱾ ᱢᱮᱱᱫᱟᱭ, "ᱩᱢᱩᱠ ᱦᱚᱲ ᱚᱠᱟ ᱴᱷᱮᱡ ᱚᱲᱟᱜ ᱛᱟᱭ?" ᱟᱫᱚᱭ ᱢᱮᱱᱫᱟ, "ᱩᱢᱩᱠ ᱡᱟᱭᱜᱟ ᱨᱮ᱾" ᱟᱫᱚ ᱠᱚ ᱠᱩᱞᱤᱭᱮ ᱠᱟᱱᱟ, "ᱪᱮᱫ ᱵᱮᱯᱟᱨᱮᱢ ᱦᱮᱡ ᱟᱠᱟᱱᱟ?" ᱢᱮᱱᱫᱟᱭ, "ᱟᱯᱮ ᱨᱮᱱ ᱰᱩᱝᱨᱤ ᱨᱮᱱ ᱵᱚᱸᱜᱟ ᱤᱧ ᱛᱤᱦᱤᱧᱚᱜ ᱞᱟᱹᱭ ᱠᱟᱣᱫᱤᱧᱟᱹ, ᱚᱱᱟ ᱦᱚᱛᱮᱡ ᱛᱤᱧ ᱦᱮᱡ ᱟᱠᱟᱱᱟ᱾" "ᱪᱮᱫ ᱮ ᱞᱟᱹᱭ ᱠᱟᱣᱟᱫ ᱢᱮᱭᱟ?" ᱢᱮᱱᱫᱟᱭ, "ᱦᱮᱸ, ᱤᱧ ᱨᱮᱱ ᱠᱩᱲᱤ ᱜᱤᱫᱽᱨᱟᱹ ᱵᱤᱵᱷᱤᱱᱱᱚ ᱡᱟᱭᱜᱟ ᱠᱷᱚᱡ ᱵᱟᱯᱞᱟ ᱧᱮᱧᱮᱞ ᱠᱚ ᱦᱤᱡᱩᱜ ᱠᱟᱱᱟ, ᱵᱟᱠᱚ ᱠᱩᱥᱤᱜ ᱠᱟᱱᱟ, ᱚᱱᱟ ᱮᱴᱠᱮᱴᱚᱬᱮ ᱩᱱᱤ ᱵᱚᱸᱜᱟᱭ ᱞᱟᱹᱭ ᱠᱟᱣᱫᱤᱧᱟ ᱡᱮ ᱤᱧ ᱧᱩᱛᱩᱢ ᱛᱮ ᱟᱢ ᱡᱟᱦᱟᱸ ᱛᱤᱱᱟᱹᱜ ᱜᱮ ᱟᱢᱟᱝ ᱡᱩᱴᱟᱹᱜ ᱛᱟᱢᱟ, ᱤᱧ ᱵᱚᱸᱜᱟᱭ ᱧᱩᱛᱩᱢ ᱛᱮ ᱚᱱᱟ ᱯᱚᱭᱥᱟ ᱤᱫᱤ ᱦᱚᱴᱚ ᱠᱟᱢ᱾ ᱴᱟᱭᱤᱢ ᱨᱮ ᱪᱷᱟᱲᱟ ᱛᱚ ᱚᱱᱟ ᱫᱚ ᱵᱚᱸᱜᱟ ᱵᱩᱨᱩ ᱵᱟᱝ ᱦᱩᱭᱩᱜᱼᱟ᱾ ᱚᱠᱚᱭᱮᱢ ᱮᱢᱟᱭᱟ, ᱚᱱᱟ ᱯᱚᱭᱥᱟ ᱚᱠᱚᱭᱮᱢ ᱮᱢᱟᱭᱟ, ᱚᱱᱟ ᱦᱚᱸ ᱯᱚᱨᱡᱚᱱᱛᱚ ᱩᱱᱤ ᱵᱚᱸᱜᱟᱭ ᱞᱟᱹᱭ ᱟᱠᱟᱫᱼᱟ ᱡᱮ ᱩᱢᱩᱠ ᱧᱩᱛᱩᱢᱟᱱ ᱦᱚᱲ ᱩᱢᱩᱠ ᱡᱟᱭᱜᱟ ᱠᱷᱚᱡ ᱠᱤᱢᱤᱱᱮ ᱟᱹᱜᱩ ᱟᱠᱟᱫᱮᱭᱟ, ᱩᱱᱤ ᱡᱟᱦᱟᱸᱭ ᱠᱤᱢᱤᱱᱮ ᱟᱹᱜᱩ ᱟᱠᱟᱫᱮᱭᱟ, ᱩᱱᱤ ᱚᱱᱟ ᱯᱚᱭᱥᱟ ᱮᱢᱟᱭᱟᱭᱮ᱾ ᱛᱟᱦᱞᱮ ᱩᱱᱤ ᱡᱩᱫᱤ ᱚᱱᱟ ᱯᱚᱭᱥᱟᱢ ᱮᱢᱟᱭᱟ, ᱛᱟᱦᱞᱮ ᱩᱱᱤ ᱦᱚᱲ ᱤᱧ ᱡᱚᱠᱷᱚᱱ ᱯᱩᱡᱟᱹ ᱦᱩᱭᱩᱜ ᱛᱤᱧᱟᱹ, ᱚᱱᱟ ᱯᱚᱭᱥᱟ ᱤᱧᱟᱹᱜ ᱚᱱᱟ ᱯᱩᱡᱟᱹ ᱨᱮ ᱞᱟᱜᱟᱜᱼᱟ᱾ ᱛᱟᱦᱞᱮ ᱩᱱᱠᱤᱱ ᱦᱚᱲᱮ ᱯᱟᱸᱡᱟ ᱩᱰᱩᱠ ᱠᱮᱫ ᱠᱤᱱᱟᱹ ᱩᱱᱤ ᱜᱚᱜᱚ ᱦᱚᱲ, ᱪᱮᱫ ᱵᱮᱯᱟᱨ? ᱟᱫᱚ ᱩᱱᱤ ᱵᱚᱸᱜᱟᱭ ᱞᱟᱹᱭ ᱠᱟᱣᱫᱮᱭᱟ, ᱤᱧᱟᱹᱝ ᱧᱩᱛᱩᱢ ᱛᱮ ᱟᱢ ᱡᱟᱦᱟᱸ ᱛᱤᱱᱟᱹᱜ ᱜᱮᱢ ᱫᱚᱦᱚ ᱦᱚᱴᱚ ᱠᱟᱜᱼᱟ, ᱛᱟᱨᱯᱚᱨᱮ ᱜᱮ ᱟᱢᱨᱮᱱ ᱠᱩᱲᱤ ᱜᱤᱫᱽᱨᱟᱹᱣᱟᱜ ᱥᱟᱨ ᱥᱟᱹᱜᱩᱱᱚᱜᱼᱟ ᱠᱚ, ᱠᱩᱥᱤᱜ ᱟᱠᱚ, ᱵᱟᱯᱞᱟ ᱦᱩᱭᱩᱜ ᱛᱟᱭᱟ᱾ ᱛᱟᱦᱞᱮ ᱮᱨᱯᱚᱨᱮ ᱠᱚ ᱠᱩᱞᱤᱭᱮ ᱠᱟᱱᱟ ᱩᱱᱤ ᱜᱚᱜᱚ ᱦᱚᱲ, ᱛᱟᱦᱞᱮ ᱵᱚᱸᱜᱟᱣᱟᱜ ᱪᱤᱞᱤ ᱵᱚᱸᱜᱟ ᱠᱟᱱᱟᱭ? ᱞᱟᱹᱭ ᱠᱮᱜᱼᱟ ᱡᱮ ᱱᱩᱭ ᱩᱱᱤ ᱚᱢᱩᱠ ᱡᱟᱭᱜᱟ ᱨᱮᱱᱟᱜ ᱚᱢᱩᱠ ᱟᱛᱳ ᱨᱮᱱ ᱚᱢᱩᱠ ᱫᱷᱤᱨᱤ ᱪᱚᱴ ᱨᱮ, ᱞᱟᱹᱭ ᱯᱩᱨᱟᱹ ᱰᱤᱴᱮᱞᱥ ᱞᱟᱹᱭ ᱠᱟᱣᱫᱮᱭᱟ᱾ ᱚᱢᱩᱠ ᱡᱟᱭᱜᱟ ᱨᱮ, ᱚᱢᱩᱠ ᱫᱷᱤᱨᱤ ᱪᱚᱴ ᱨᱮ ᱤᱧ ᱢᱤᱱᱟᱹᱧ ᱟᱠᱟᱫᱤᱧ, ᱚᱢᱩᱠ ᱫᱟᱨᱮ ᱵᱩᱴᱟᱹ ᱨᱮ ᱤᱧ ᱢᱤᱱᱟᱹᱧ ᱟᱠᱟᱫᱤᱧ᱾ ᱩᱱᱤ ᱵᱚᱸᱜᱟ ᱫᱚ ᱟᱵᱚ, ᱛᱟᱦᱞᱮ ᱠᱟᱹᱞᱤᱦᱟᱹᱲᱤ ᱵᱤᱥᱟᱭ ᱫᱚ ᱥᱟᱱᱛᱟᱲ ᱧᱩᱛᱩᱢ ᱦᱩᱭᱱᱟ ᱥᱮ ᱫᱤᱠᱩ ᱧᱩᱛᱩᱢ ᱦᱩᱭᱱᱟ? ᱟᱵᱮᱱ ᱞᱤᱧ ᱠᱩᱞᱤᱭᱮᱫ ᱵᱮᱱᱟ ᱥᱮ ᱫᱤᱥᱚᱢ ᱦᱚᱲᱤᱧ ᱠᱩᱞᱤᱭᱮᱫ ᱠᱚᱣᱟ? ᱚᱱᱟ ᱫᱚ ᱫᱤᱥᱚᱢ ᱦᱚᱲ ᱠᱚ ᱢᱮᱱ ᱛᱟᱵᱚᱱᱟ᱾ ᱚᱱᱮ ᱚᱱᱠᱟᱱᱟᱜ ᱵᱤᱛᱛᱟᱱᱛᱚ ᱜᱷᱚᱴᱚᱱᱟ ᱜᱷᱚᱴᱟᱣ ᱟᱠᱟᱱᱟ ᱟᱞᱮ ᱟᱛᱳ ᱨᱮ᱾ ᱱᱚᱣᱟ ᱫᱚ ᱜᱷᱚᱴᱚᱱᱟ ᱫᱚ ᱞᱤᱧ ᱞᱟᱹᱭᱫᱟ 26-27 ᱵᱚᱪᱷᱚᱨ ᱞᱟᱦᱟ ᱨᱮᱱᱟᱜ᱾ ᱚᱱᱟ ᱠᱷᱟᱹᱛᱤᱨ ᱛᱮᱞᱤᱧ ᱞᱟᱹᱭᱟ ᱡᱮ ᱡᱟᱹᱱᱤᱡ ᱠᱷᱟᱡ ᱫᱚ ᱟᱵᱚᱨᱮᱱ ᱫᱤᱠᱩ ᱨᱮᱱ ᱟᱨ ᱟᱵᱚᱨᱮᱱ ᱵᱚᱸᱜᱟ ᱵᱩᱨᱩ ᱫᱚᱠᱚ ᱢᱤᱫ ᱜᱮᱭᱟ᱾ ᱚᱱᱟ ᱠᱚ ᱟᱸᱡᱚᱢ ᱵᱟᱲᱟ ᱠᱟᱛᱮ᱾ ᱟᱫᱚ ᱚᱠᱚᱭ ᱢᱮᱱᱟᱭ, ᱟᱹᱞᱤᱧᱟᱜ ᱵᱮᱠᱛᱤᱜᱚᱛᱚ ᱚᱱᱟ ᱛᱚ, ᱟᱹᱞᱤᱧ ᱫᱚ ᱵᱟᱹᱞᱤᱧ ᱢᱮᱱᱟ ᱡᱮ, ᱮᱨᱯᱚᱨᱮ ᱫᱤᱥᱚᱢ ᱦᱚᱲ ᱠᱚ ᱚᱱᱟ ᱫᱚᱠᱚ ᱤᱭᱟᱹᱭᱟ, ᱛᱚᱵᱮ ᱟᱹᱞᱤᱧᱟᱜ ᱫᱚ ᱠᱳᱱᱳ, ᱢᱟᱱᱮ, ᱱᱚᱣᱟ ᱫᱚ ᱤᱭᱟᱹ ᱜᱮ ᱵᱟᱹᱱᱩᱜ ᱟᱠᱟᱫ ᱛᱟᱹᱞᱤᱧᱟ᱾ ᱢᱟᱱᱮ, ᱟᱹᱞᱤᱧ ᱵᱮᱠᱛᱤᱜᱚᱛᱚ ᱨᱮᱫᱚ ᱠᱳᱱᱳ ᱠᱤᱱᱛᱩ ᱜᱮ ᱵᱟᱹᱱᱩᱜ ᱟᱠᱟᱫᱼᱟ ᱡᱮ ᱵᱟᱝ ᱠᱚ ᱡᱩᱫᱟᱹᱣ ᱟᱠᱚ, ᱠᱳᱱᱳ ᱠᱤᱱᱛᱩ ᱜᱮ ᱵᱟᱹᱱᱩᱜᱼᱟ᱾ ᱢᱤᱫ ᱜᱮᱭᱟ ᱠᱚ᱾ ᱫᱤᱥᱚᱢ ᱦᱚᱲ ᱫᱚ ᱚᱱᱟ ᱫᱚᱠᱚ ᱤᱭᱟᱹᱭᱟ ᱩᱱᱠᱩ᱾ ᱦᱮᱸ ᱛᱚ ᱜᱚᱝᱠᱮ, ᱟᱫᱚ ᱟᱹᱰᱤ ᱜᱷᱟᱹᱲᱤᱡ ᱚᱠᱛᱚ ᱠᱚ ᱦᱩᱭᱮᱱ ᱛᱟᱞᱟᱝᱟ, ᱟᱫᱚ ᱦᱮᱸ, ᱦᱮᱸ᱾ ᱟᱫᱚ ᱚᱱᱮ ᱜᱤᱧ ᱜᱟᱞᱢᱟᱨᱟᱣ ᱚᱠᱛᱚ ᱡᱚᱠᱷᱚᱱ ᱞᱟᱝ ᱧᱟᱢᱟ ᱛᱚᱠᱷᱚᱱ ᱞᱟᱝ ᱜᱟᱯᱟᱞᱢᱟᱨᱟᱜᱼᱟ᱾ ᱜᱚᱜᱚ ᱦᱚᱲ, ᱮᱨᱯᱚᱨᱮ, ᱯᱚᱨᱮᱛᱮ ᱱᱟᱥᱮᱱᱟᱜ ᱦᱟᱲᱟ ᱦᱩᱲᱩ ᱨᱤᱯᱳᱨᱴ ᱤᱧ ᱟᱫᱚᱭ ᱢᱮᱱᱫᱟ, ᱟᱫᱚ ᱠᱚ ᱠᱩᱞᱤ ᱵᱟᱲᱟᱭᱮᱫ ᱠᱚᱣᱟᱧ, ᱥᱟᱹᱨᱤ ᱜᱮ ᱱᱩᱭ ᱵᱚᱸᱜᱟᱣᱟᱜ ᱧᱩᱛᱩᱢ ᱱᱚᱣᱟ ᱛᱟᱭ? ᱟᱫᱚ ᱩᱱᱤ ᱡᱟᱦᱟᱸᱭ ᱱᱟᱭᱠᱮ ᱠᱟᱱᱟᱭ, ᱩᱱᱤ ᱫᱚ ᱵᱟᱹᱧ ᱠᱩᱞᱤ ᱵᱟᱲᱟ ᱟᱠᱟᱫᱮᱭᱟ᱾ ᱟᱠᱚ ᱥᱮᱫ ᱯᱟᱦᱴᱟ ᱠᱚᱨᱮᱱ ᱤᱧ ᱠᱩᱞᱤᱭᱮᱫ ᱠᱚᱣᱟᱧ, ᱟᱹᱞᱤᱧ ᱞᱤᱧ ᱠᱩᱞᱤᱭᱮᱫ ᱠᱚᱣᱟ, ᱟᱪᱪᱷᱟ, ᱱᱩᱭ ᱟᱯᱮ ᱨᱮᱱ, ᱤᱭᱟᱹ ᱨᱮᱱ, ᱰᱩᱝᱨᱤ ᱨᱮᱱ ᱵᱚᱸᱜᱟᱣᱟᱜ ᱧᱩᱛᱩᱢ ᱫᱚ ᱱᱚᱣᱟ ᱠᱟᱱ ᱛᱟᱭᱟ? ᱟᱫᱚ ᱠᱚ ᱢᱮᱱᱫᱟ, ᱩᱠᱩᱨ, ᱟᱞᱮ ᱨᱮᱱ ᱱᱟᱭᱠᱮ ᱫᱚ ᱚᱱᱠᱟᱱ ᱠᱳᱱᱳ ᱠᱟᱛᱷᱟ ᱫᱚ ᱵᱟᱭ ᱞᱟᱹᱭ ᱵᱟᱲᱟ ᱟᱠᱟᱫᱼᱟ᱾ ᱢᱟ ᱟᱫᱚ ᱚᱠᱟᱴᱟᱝ ᱴᱷᱤᱠ ᱵᱮᱱ ᱤᱭᱟᱹᱭᱟ ᱟᱨ ᱚᱠᱟᱴᱟᱝ ᱫᱚ ᱵᱮᱴᱷᱤᱠ? ᱟᱫᱚ ᱮᱨᱯᱚᱨᱮ ᱱᱟᱭᱠᱮ ᱫᱚ ᱪᱤᱞᱤ ᱧᱩᱛᱩᱢ ᱛᱮᱭ ᱵᱚᱸᱜᱟᱣᱟᱭᱟ ᱵᱷᱟᱹᱭ, ᱚᱱᱟ ᱫᱚ ᱟᱹᱞᱤᱧ ᱫᱚ ᱵᱟᱹᱞᱤᱧ ᱵᱟᱲᱟᱭᱟ᱾ ᱠᱤᱱᱛᱩ ᱱᱚᱣᱟ ᱠᱟᱛᱷᱟ ᱫᱚ ᱟᱞᱮ ᱟᱛᱳ ᱨᱮᱱ ᱡᱚᱛᱚ ᱦᱚᱲ ᱠᱚ ᱵᱩᱡᱽ ᱠᱮᱫᱟ, ᱞᱟᱹᱭᱟᱫ ᱠᱚᱣᱟᱭ ᱩᱱᱤ ᱜᱚᱜᱚ ᱦᱚᱲ ᱡᱮ ᱱᱚᱣᱟ ᱡᱟᱭᱜᱟ ᱨᱮᱱ ᱩᱢᱩᱠ ᱫᱟᱨᱮ ᱵᱩᱴᱟᱹ ᱨᱮ, ᱩᱢᱩᱠ ᱫᱷᱤᱨᱤ ᱪᱚᱴ ᱨᱮ ᱩᱢᱩᱠ ᱢᱤᱱᱟᱹᱧ ᱟᱠᱟᱫᱤᱧᱟ᱾ ᱡᱮ, ᱱᱚᱣᱟ ᱠᱚ ᱵᱷᱤᱰᱤᱭᱳ ᱠᱚ ᱤᱭᱟᱹ ᱟᱲᱟᱜ ᱜᱟᱱᱚᱜᱼᱟ ᱛᱚ ᱱᱚᱣᱟ? ᱟᱫᱚ ᱚᱠᱟ ᱦᱚᱸᱜᱼᱚᱭ ᱡᱟᱦᱟᱸ ᱞᱟᱝ ᱨᱚᱯᱚᱲᱮᱱ, ᱦᱮᱸ, ᱦᱮᱸ, ᱦᱮᱸ᱾ ᱱᱚᱣᱟ ᱫᱚᱵᱮᱱ ᱟᱲᱟᱜ ᱫᱟᱲᱮᱭᱟᱜᱼᱟ᱾ ᱦᱮᱸ ᱛᱚ, ᱟᱭᱢᱟ ᱟᱭᱢᱟ ᱥᱟᱨᱦᱟᱣ ᱜᱚᱝᱠᱮ, ᱟᱹᱰᱤ ᱜᱷᱟᱹᱲᱤᱡ ᱜᱟᱞᱢᱟᱨᱟᱣ ᱦᱩᱭᱱᱟ, ᱦᱮᱸ ᱥᱮ? ᱟᱨ ᱟᱹᱰᱤ ᱜᱟᱱ ᱠᱟᱛᱷᱟ ᱠᱚᱵᱮᱱ ᱢᱮᱱ ᱠᱮᱫ ᱜᱮᱭᱟ, ᱟᱹᱰᱤ ᱜᱮ ᱱᱟᱯᱟᱭ ᱵᱩᱡᱽ ᱮᱱᱟ᱾ ᱱᱚᱝᱠᱟ ᱜᱮ ᱟᱨᱚ ᱚᱠᱛᱚ ᱠᱚᱵᱚᱱ ᱧᱟᱢ ᱞᱮᱠᱷᱟᱱ ᱯᱷᱳᱱ ᱵᱮᱱ ᱦᱟᱸᱜ᱾ ᱟᱨᱚ ᱞᱤᱧ ᱡᱚᱯᱲᱟᱜᱼᱟ᱾ ᱦᱮᱸ᱾ ᱦᱮᱸ ᱛᱚ, ᱛᱟᱦᱞᱮ ᱟᱭᱢᱟ ᱟᱭᱢᱟ ᱥᱟᱨᱦᱟᱣ ᱜᱚᱝᱠᱮ, ᱥᱟᱱᱟᱢ ᱫᱤᱥᱚᱢ ᱦᱚᱲ ᱠᱚ ᱞᱮᱥᱟᱲᱦᱮᱫ ᱜᱮ ᱜᱚᱰ ᱡᱚᱦᱟᱨ, ᱟᱨ ᱟᱵᱮᱱ ᱦᱚᱸ ᱞᱮᱥᱟᱲᱦᱮᱫ ᱜᱮ ᱜᱚᱰ ᱡᱚᱦᱟᱨ, ᱟᱨ ᱟᱭᱢᱟ ᱟᱭᱢᱟ ᱥᱟᱨᱦᱟᱣ᱾ ᱦᱮᱸ, ᱦᱮᱸ, ᱦᱮᱸ᱾ ᱴᱷᱤᱠ ᱜᱮᱭᱟ, ᱛᱟᱦᱞᱮ ᱫᱚᱦᱚᱭ ᱫᱟᱞᱤᱧ, ᱦᱮᱸ? ᱦᱮᱸ, ᱦᱮᱸ᱾ ᱦᱮᱸ, ᱡᱚᱦᱟᱨ ᱜᱮ᱾ ᱡᱚᱦᱟᱨ ᱜᱮ᱾ ᱦᱮᱸ᱾